ᱥᱟᱱᱟᱢ ᱠᱚᱴᱷᱮᱱ ᱜᱮ ᱞᱟᱥᱟᱲᱦᱮᱫ ᱜᱮ ᱜᱚᱰ ᱡᱚᱦᱟᱨ᱾ ᱛᱚ ᱯᱳᱭᱞᱳ ᱨᱤᱧ ᱢᱮᱱᱟ, ᱡᱟᱦᱟᱱᱟᱜ ᱵᱷᱩᱞ ᱨᱮᱫᱚ ᱯᱮ ᱤᱠᱟᱹᱧᱟ ᱥᱟᱱᱟᱢ ᱠᱚᱜᱮ᱾ ᱟᱨ ᱤᱧ ᱫᱚ ᱵᱚᱸᱜᱟ ᱵᱩᱨᱩ ᱦᱚᱧ ᱯᱟᱹᱛᱭᱟᱹᱣ ᱠᱚᱣᱟ ᱟᱨ ᱥᱟᱭᱮᱱᱴᱤᱥᱴ ᱦᱚᱧ ᱯᱟᱹᱛᱭᱟᱹᱣ ᱠᱚᱣᱟ, ᱵᱟᱱᱟᱨ ᱜᱤᱧ ᱯᱟᱹᱛᱭᱟᱹᱣ ᱠᱚᱣᱟ᱾ ᱠᱤᱱᱛᱩ ᱡᱚᱛᱚ ᱦᱚᱲ ᱴᱷᱮᱱ ᱜᱮ ᱵᱷᱟᱞᱮᱭᱟᱜ ᱦᱚᱸ ᱛᱟᱦᱮᱱᱟ, ᱵᱟᱹᱲᱤᱡᱟᱜ ᱦᱚᱸ ᱛᱟᱦᱮᱱᱟ, ᱠᱤᱱᱛᱩ ᱵᱟᱹᱲᱤᱡᱟᱜ ᱥᱟᱦᱟ ᱠᱟᱛᱮᱫ ᱵᱷᱟᱞᱮᱭᱟᱜ ᱵᱚᱱ ᱧᱮᱞᱟ᱾ ᱛᱚ ᱚᱱᱠᱟᱜᱮ ᱫᱤᱥᱚᱢ ᱢᱟᱹᱱᱢᱤ ᱵᱤᱪᱟᱹᱨ ᱛᱟᱵᱚᱱ ᱯᱮ ᱚᱠᱟᱴᱟᱜ ᱵᱷᱩᱞ ᱚᱠᱟᱴᱟᱜ ᱴᱷᱤᱠ᱾ ᱛᱚ ᱪᱚᱞᱚ ᱵᱷᱤᱰᱤᱭᱳ ᱵᱚᱱ ᱥᱴᱟᱨᱴ ᱠᱟᱜ ᱞᱮᱜᱮ᱾ ᱟᱨ ᱡᱟᱦᱟᱱᱟᱜ ᱟᱹᱲᱤᱥ ᱵᱟᱹᱲᱤᱥ ᱫᱚ ᱟᱞᱚᱯᱮ ᱠᱚᱢᱮᱱᱴ ᱛᱟᱵᱚᱱᱟ᱾ ᱡᱟᱦᱟᱱᱟᱜ ᱠᱚᱥᱪᱮᱱ ᱡᱩᱫᱤ ᱛᱟᱦᱮᱱᱟ, ᱠᱚᱢᱮᱱᱴ ᱛᱟᱞᱟ ᱛᱮᱯᱮ ᱢᱮᱱᱟ, ᱟᱨ ᱡᱟᱦᱟᱱᱟᱜ ᱢᱮᱱ ᱛᱮᱱᱟᱜ ᱛᱟᱦᱮᱱ ᱠᱷᱟᱱ ᱚᱱᱟ ᱦᱚᱸᱯᱮ ᱢᱮᱱᱟ, ᱴᱷᱤᱠ ᱜᱮᱭᱟ? ᱡᱚᱦᱟᱨ ᱜᱮ ᱜᱚᱢᱠᱮ᱾ ᱡᱚᱦᱟᱨ, ᱡᱚᱦᱟᱨ᱾ ᱦᱮᱸ ᱛᱚ, ᱵᱟᱸᱠᱩᱲᱟ ᱠᱷᱚᱱᱟᱜ ᱞᱤᱧ ᱢᱮᱱᱫᱟ᱾ ᱦᱳᱭ, ᱦᱳᱭ᱾ ᱦᱮᱸ, ᱢᱮᱱᱫᱟᱞᱤᱧ ᱵᱮᱥᱛᱚ ᱨᱮ ᱢᱮᱱᱟᱜ ᱵᱤᱱᱟ ᱱᱤᱛᱚᱜ? ᱵᱟᱝ᱾ ᱯᱷᱨᱤ ᱜᱮ ᱢᱮᱱᱟᱜ ᱵᱤᱱᱟ ᱛᱚ? ᱦᱳᱭ, ᱦᱳᱭ᱾ ᱢᱟᱱᱮ ᱠᱤᱪᱷᱩ ᱠᱚᱥᱪᱮᱱ ᱠᱚᱞᱤᱧ ᱚᱞ ᱞᱮᱫ ᱛᱟᱦᱮᱸᱫ ᱩᱱ ᱦᱤᱞᱳᱜ, ᱛᱟᱦᱚᱞᱮ ᱟᱫᱚ ᱥᱚᱢᱚᱭ ᱠᱚ ᱵᱟᱹᱞᱤᱧ ᱧᱟᱢ ᱠᱟᱫᱟ᱾ ᱟᱪᱪᱷᱟ, ᱟᱪᱪᱷᱟ᱾ ᱛᱟᱦᱚᱞᱮ ᱠᱤᱪᱷᱩ ᱠᱚᱥᱪᱮᱱ ᱞᱤᱧ ᱠᱩᱞᱤ ᱵᱤᱱᱟ, ᱛᱟᱦᱚᱞᱮ ᱞᱟᱹᱭ ᱵᱮᱱ, ᱴᱷᱤᱠ ᱜᱮᱭᱟ? ᱦᱳᱭ, ᱦᱳᱭ᱾ ᱦᱮᱸ ᱛᱚ᱾ ᱟᱵᱮᱱ ᱫᱚ ᱵᱚᱸᱜᱟ ᱵᱩᱨᱩ ᱟᱢ ᱵᱮᱱ ᱯᱟᱹᱛᱭᱟᱹᱣ ᱠᱚᱣᱟ ᱥᱮ? ᱦᱮᱞᱳ᱾ ᱵᱚᱸᱜᱟ ᱵᱩᱨᱩ? ᱦᱮᱸ᱾ ᱵᱟᱝ ᱤᱧ ᱯᱟᱹᱛᱭᱟᱹᱣ ᱟᱠᱚᱣᱟ᱾ ᱦᱮᱸ, ᱚᱱᱟ ᱜᱮᱞᱤᱧ ᱠᱩᱞᱤᱭᱮᱫ ᱵᱮᱱᱟ ᱦᱟᱯᱮ᱾ ᱟᱪᱪᱷᱟ᱾ ᱵᱚᱸᱜᱟ ᱵᱩᱨᱩ ᱫᱚ ᱟᱢ ᱵᱮᱱ ᱯᱟᱹᱛᱭᱟᱹᱣ ᱠᱚᱣᱟ ᱛᱚ, ᱦᱮᱸ ᱥᱮ ᱵᱟᱝ? ᱯᱟᱹᱛᱭᱟᱹᱣ ᱫᱚ ᱵᱟᱝ, ᱵᱚᱸᱜᱟ ᱵᱩᱨᱩ ᱵᱟᱠᱚ ᱵᱟᱲᱟᱭ ᱠᱟᱱᱟ, ᱚᱱᱟᱛᱮ ᱵᱟᱝ ᱢᱟᱱᱟᱣ ᱵᱟᱛᱟᱣ ᱠᱚ ᱦᱩᱭᱩᱜ ᱜᱮᱭᱟ᱾ ᱯᱟᱹᱛᱭᱟᱹᱣ ᱫᱚ ᱵᱟᱝ᱾ ᱛᱚ ᱴᱷᱤᱠ ᱜᱮᱭᱟ, ᱴᱷᱤᱠ ᱜᱮᱭᱟ, ᱚᱱᱟ ᱫᱚᱧ ᱵᱩᱡᱽ ᱫᱟᱲᱮᱭᱟᱫᱟ᱾ ᱡᱮᱦᱮᱛᱩ ᱵᱚᱸᱜᱟ ᱵᱩᱨᱩ ᱵᱟᱠᱚ ᱧᱮᱞᱚᱜᱼᱟ᱾ ᱦᱳᱭ᱾ ᱦᱮᱸ, ᱛᱚ ᱢᱟᱱᱮ, ᱛᱟᱦᱚᱞᱮ ᱫᱤᱥᱚᱢ ᱢᱟᱹᱱᱢᱤ ᱠᱚ ᱢᱟᱱᱮ ᱪᱮᱫ ᱞᱟᱹᱭ ᱥᱟᱱᱟᱭᱮᱫ ᱵᱮᱱᱟ? ᱛᱟᱦᱚᱞᱮ ᱪᱮᱫ ᱢᱟᱱᱮ, ᱪᱮᱫ ᱵᱩᱡᱷᱟᱹᱣ ᱦᱚᱪᱚ ᱥᱟᱱᱟᱭᱮᱫ ᱵᱮᱱᱟ? ᱫᱤᱥᱚᱢ ᱢᱟᱹᱱᱢᱤ ᱠᱚᱢᱟ ᱪᱮᱫ ᱮᱢ ᱢᱮᱛᱟ ᱠᱚᱣᱟ, ᱩᱱᱠᱩ ᱢᱟ ᱢᱟᱱᱟᱣ ᱵᱟᱛᱟᱣᱮᱫ ᱜᱮᱭᱟ ᱠᱚ, ᱯᱟᱹᱛᱭᱟᱹᱣ ᱨᱮᱜᱮ ᱢᱮᱱᱟᱜ ᱠᱚᱣᱟ, ᱵᱚᱸᱜᱟ ᱯᱟᱹᱛᱭᱟᱹᱣ ᱨᱮ᱾ ᱦᱮᱸ᱾ ᱟᱨ ᱯᱟᱹᱛᱭᱟᱹᱣ ᱜᱮ ᱟᱸᱫᱷᱟ ᱯᱟᱹᱛᱭᱟᱹᱣ ᱨᱮᱱᱟᱜ ᱨᱮᱦᱮᱫ ᱠᱟᱱᱟ᱾ ᱦᱮᱸ᱾ ᱡᱟᱦᱟᱸ ᱛᱤᱱᱨᱮ ᱵᱟᱲᱟᱭᱚᱜᱼᱟ, ᱩᱱ ᱨᱮᱫᱚ ᱯᱟᱹᱛᱭᱟᱹᱣ ᱨᱮᱱᱟᱜ ᱞᱟᱹᱠᱛᱤ ᱵᱟᱹᱱᱩᱜᱼᱟ᱾ ᱛᱚ ᱡᱟᱦᱟᱸ ᱛᱤᱱᱟᱹᱜ ᱜᱷᱟᱹᱲᱤᱡ ᱛᱮᱦᱮᱧ ᱫᱤᱥᱚᱢ ᱦᱚᱲ ᱠᱚ ᱵᱚᱸᱜᱟ ᱵᱩᱨᱩᱜ ᱠᱟᱱᱟ ᱠᱚ, ᱱᱩᱠᱩ ᱫᱚ ᱯᱟᱹᱛᱭᱟᱹᱣ ᱠᱷᱟᱹᱛᱤᱨ ᱛᱮᱜᱮ, ᱵᱟᱲᱟᱭ ᱠᱟᱛᱮ ᱫᱚ ᱵᱟᱝ᱾ ᱢᱮᱫ ᱡᱟᱹᱯᱤᱫ ᱯᱟᱹᱛᱭᱟᱹᱣ ᱠᱷᱟᱹᱛᱤᱨ ᱛᱮᱜᱮ ᱠᱚ ᱵᱚᱸᱜᱟ ᱵᱩᱨᱩᱜ ᱠᱟᱱᱟ᱾ ᱡᱮ ᱦᱤᱞᱳᱜ ᱟᱵᱚᱨᱮᱱ ᱫᱤᱥᱚᱢ ᱦᱚᱲ ᱠᱚ ᱢᱮᱫ ᱡᱟᱹᱯᱤᱫ ᱠᱟᱛᱮ ᱫᱚ ᱵᱟᱝᱟ, ᱵᱟᱲᱟᱭ ᱠᱟᱛᱮ ᱠᱚ ᱵᱚᱸᱜᱟ ᱵᱩᱨᱩᱜᱼᱟ ᱥᱮ, ᱮᱱᱦᱤᱞᱳᱜ ᱫᱚ ᱵᱚᱸᱜᱟ ᱵᱩᱨᱩ ᱜᱮ ᱵᱟᱠᱚ ᱵᱚᱸᱜᱟ ᱵᱩᱨᱩᱜᱼᱟ᱾ ᱟᱠᱚ ᱟᱠᱚ ᱛᱮᱜᱮ ᱚᱱᱟ ᱵᱚᱸᱜᱟ ᱵᱩᱨᱩᱜ ᱠᱟᱱᱟ ᱠᱚ, ᱚᱱᱟ ᱫᱚ ᱯᱟᱹᱛᱭᱟᱹᱣ ᱠᱷᱟᱹᱛᱤᱨ ᱜᱮ ᱥᱮ, ᱟᱥᱛᱷᱟ ᱪᱮᱛᱟᱱ, ᱯᱟᱹᱛᱭᱟᱹᱣ ᱪᱮᱛᱟᱱ, ᱦᱮᱸ, ᱢᱟᱱᱟᱣ ᱵᱟᱛᱟᱣ ᱠᱷᱟᱹᱛᱤᱨ, ᱦᱮᱸ, ᱢᱟᱱᱟᱣ ᱵᱟᱨᱚᱱ ᱠᱷᱟᱹᱛᱤᱨ, ᱱᱚᱜᱼᱚᱭ ᱱᱚᱣᱟ ᱜᱮᱥᱮ᱾ ᱡᱮ ᱦᱤᱞᱳᱜ ᱠᱚ ᱵᱟᱲᱟᱭ ᱠᱮᱜᱼᱟ ᱵᱟᱝ ᱥᱟᱹᱨᱤ ᱠᱟᱛᱷᱟ, ᱮᱱ ᱦᱤᱞᱳᱜ ᱫᱚ ᱟᱫᱚ ᱟᱠᱚ ᱜᱮ ᱵᱟᱠᱚ ᱵᱚᱸᱜᱟ ᱵᱩᱨᱩ, ᱞᱟᱹᱞᱟᱹᱭ ᱞᱟᱹᱠᱛᱤ ᱵᱟᱹᱱᱩᱜᱼᱟ ᱫᱤᱥᱚᱢ ᱦᱚᱲ ᱡᱮ ᱵᱚᱸᱜᱟᱜ ᱟᱵᱚ ᱵᱟᱵᱚ ᱵᱚᱸᱜᱟᱜᱼᱟ, ᱞᱟᱹᱭ ᱨᱮᱱᱟᱜ ᱜᱮ ᱞᱟᱹᱠᱛᱤ ᱵᱟᱹᱱᱩᱜᱼᱟ᱾ ᱟᱵᱚᱣᱟᱜ ᱞᱟᱹᱭ ᱩᱱᱠᱩ ᱠᱚ ᱟᱸᱡᱚᱢᱟ, ᱚᱱᱟ ᱦᱚᱸᱛᱚ ᱵᱟᱝ ᱠᱟᱱᱟ ᱪᱮ? ᱦᱮᱸ ᱛᱚ᱾ ᱪᱮᱫᱟᱜ ᱮ ᱟᱸᱡᱚᱢᱟᱭ? ᱟᱵᱚ ᱫᱚ ᱚᱠᱚᱭ ᱠᱟᱱᱟ ᱵᱚ? ᱦᱮᱸ᱾ ᱟᱵᱚ ᱢᱟ ᱯᱨᱚᱥᱟᱥᱚᱱ ᱦᱚᱸ ᱵᱟᱝ ᱠᱟᱱᱟ ᱵᱚ, ᱦᱮᱸ ᱥᱮ? ᱟᱵᱚ ᱢᱟ ᱡᱟᱦᱟᱱᱤᱡ ᱢᱤᱱᱤᱥᱴᱟᱨ ᱠᱚᱦᱚᱸ ᱵᱟᱝ ᱠᱟᱱᱟ ᱵᱚ, ᱟᱵᱚ ᱢᱟ ᱟᱹᱭᱤᱱ ᱠᱟᱹᱱᱩᱱ ᱦᱚᱸ ᱵᱟᱝ ᱠᱟᱱᱟ ᱵᱚᱱ᱾ ᱦᱮᱸ᱾ ᱛᱚ ᱟᱵᱚᱣᱟᱜ ᱠᱟᱛᱷᱟ ᱮᱴᱞᱤᱥᱴ ᱪᱮᱫᱟᱜ ᱠᱚ ᱟᱸᱡᱚᱢᱟ? ᱛᱚ ᱟᱵᱚ ᱯᱟᱦᱴᱟ ᱥᱮᱫ ᱱᱚᱣᱟ ᱵᱚ ᱞᱟᱹᱭ ᱫᱟᱲᱮᱭᱟᱜᱼᱟ ᱡᱮ ᱵᱚᱸᱜᱟ ᱵᱩᱨᱩ ᱫᱚ ᱯᱟᱹᱛᱭᱟᱹᱣ ᱠᱟᱛᱷᱟ ᱠᱟᱱᱟ, ᱟᱨ ᱯᱟᱹᱛᱭᱟᱹᱣ ᱫᱚ ᱟᱸᱫᱷᱟ ᱯᱟᱹᱛᱭᱟᱹᱣ ᱨᱮᱱᱟᱜ ᱮᱛᱚᱦᱚᱵ ᱠᱟᱱᱟ᱾ ᱡᱟᱦᱟᱸ ᱛᱤᱱ ᱨᱮᱜᱮ ᱦᱚᱲ ᱠᱚ ᱵᱟᱲᱟᱭᱟ, ᱩᱱ ᱨᱮᱫᱚ ᱯᱟᱹᱛᱭᱟᱹᱣ ᱨᱮᱱᱟᱜ ᱞᱟᱹᱠᱛᱤ ᱵᱟᱹᱱᱩᱜᱼᱟ᱾ ᱵᱟᱝ ᱵᱟᱲᱟᱭ ᱠᱷᱟᱹᱛᱤᱨ ᱛᱮᱜᱮ ᱦᱚᱲ ᱵᱚ ᱵᱚᱸᱜᱟ ᱵᱩᱨᱩᱜ ᱠᱟᱱᱟ᱾ ᱡᱟᱦᱟᱸ ᱛᱤᱱ ᱨᱮᱵᱚ ᱵᱟᱲᱟᱭ ᱠᱮᱜᱼᱟ ᱥᱟᱹᱨᱤ ᱠᱟᱛᱷᱟ, ᱛᱚ ᱵᱚᱸᱜᱟ ᱵᱩᱨᱩ ᱨᱮᱱᱟᱜ ᱞᱟᱹᱠᱛᱤ ᱜᱮ ᱵᱟᱵᱚ ᱢᱚᱱᱮᱭᱟ, ᱵᱟᱝ ᱛᱟᱦᱮᱱᱟ᱾ ᱵᱟᱵᱚ ᱢᱚᱱᱮᱭᱟ ᱫᱚ ᱵᱟᱝ, ᱵᱟᱝ ᱜᱮ ᱛᱟᱦᱮᱱᱟ, ᱞᱟᱹᱠᱛᱤ ᱜᱮ ᱵᱟᱹᱱᱩᱜᱼᱟ᱾ ᱦᱮᱸ ᱛᱚ᱾ ᱦᱳᱭ ᱜᱚᱢᱠᱮ, ᱞᱟᱦᱟ ᱥᱮᱫ᱾ ᱦᱮᱸ, ᱴᱷᱤᱠ ᱜᱮᱭᱟ᱾ ᱟᱹᱰᱤ ᱠᱷᱟᱴᱚ ᱠᱷᱟᱴᱚᱧ ᱞᱟᱹᱭᱮᱫ ᱛᱟᱞᱟᱝᱟ, ᱡᱮᱦᱮᱛᱩ ᱦᱮᱸ, ᱠᱷᱟᱴᱚ ᱠᱷᱟᱴᱚ ᱞᱟᱹᱭ ᱵᱮᱱ, ᱚᱱᱟᱜᱮ ᱵᱮᱥᱚᱜᱼᱟ᱾ ᱠᱷᱟᱪᱮ ᱜᱮᱞᱤᱧ ᱚᱞ ᱠᱟᱫᱟ ᱛᱚ᱾ ᱦᱳᱭ᱾ ᱛᱟᱦᱚᱞᱮ ᱚᱠᱟ ᱞᱮᱠᱟ ᱥᱟᱱᱛᱟᱲ ᱢᱟᱹᱱᱢᱤ ᱵᱚᱱ, ᱚᱠᱟ ᱞᱮᱠᱟ ᱵᱚᱱ ᱛᱟᱲᱟᱢ ᱞᱮᱠᱷᱟᱱ ᱵᱮᱥᱚᱜᱼᱟ? ᱥᱮᱪᱮᱫ ᱰᱟᱦᱟᱨ ᱛᱮᱵᱚ ᱛᱟᱲᱟᱢ ᱢᱟ ᱟᱨ ᱵᱟᱲᱟᱭ ᱨᱮᱱᱟᱜ ᱵᱚ ᱨᱤᱠᱟᱹᱭ ᱢᱟ᱾ ᱥᱟᱭᱮᱱᱴᱤᱯᱷᱤᱠ ᱠᱩᱠᱞᱤᱜ ᱢᱟᱵᱚᱱ᱾ ᱡᱟᱦᱟᱱᱟᱜ ᱜᱮ ᱯᱩᱛᱷᱤ ᱨᱮ ᱚᱞ ᱜᱚᱜ ᱟᱠᱟᱱᱟ, ᱚᱱᱟᱜᱮ ᱥᱟᱹᱨᱤ ᱢᱮᱱᱛᱮ ᱱᱚᱣᱟ ᱫᱚ ᱵᱟᱵᱚ ᱦᱩᱫᱤᱥᱚᱜ ᱢᱟ᱾ ᱚᱱᱟ ᱠᱟᱛᱷᱟ ᱪᱮᱛᱟᱱ ᱨᱮ ᱵᱮᱠᱠᱷᱟᱭ ᱢᱟᱵᱚᱱ, ᱵᱤᱥᱞᱮᱥᱚᱱ ᱢᱟᱵᱚᱱ, ᱛᱩᱞᱟᱹ ᱡᱚᱠᱷᱟᱭ ᱢᱟᱵᱚᱱ᱾ ᱴᱷᱤᱠ᱾ ᱤᱱᱟᱹ ᱛᱟᱭᱚᱢ ᱚᱱᱟ ᱛᱤᱱᱟᱹᱜ ᱠᱟᱛᱷᱟ ᱥᱟᱹᱨᱤᱭᱟ ᱮᱲᱮᱭᱟ, ᱱᱚᱣᱟ ᱜᱩᱱᱟᱹᱱ ᱟᱹᱪᱩᱨ ᱠᱟᱛᱮᱱ ᱥᱟᱹᱨᱤᱭᱟᱜ ᱛᱚᱞᱟᱥ ᱠᱟᱛᱮ ᱵᱚ ᱟᱯᱱᱟᱨ ᱢᱟ᱾ ᱴᱷᱤᱠ᱾ ᱢᱮᱫ ᱡᱟᱹᱯᱤᱫ ᱠᱟᱛᱮ ᱫᱚ ᱵᱟᱝ᱾ ᱦᱮᱸ᱾ ᱮᱱᱠᱷᱟᱱ ᱜᱮ ᱟᱵᱚ ᱦᱚᱲ ᱥᱤᱫᱷᱟᱹ ᱰᱟᱦᱟᱨ ᱛᱮᱵᱚ ᱛᱟᱲᱟᱢ ᱫᱟᱲᱮᱭᱟᱜᱼᱟ᱾ ᱦᱳᱭ᱾ ᱟᱨ ᱵᱟᱝᱠᱷᱟᱱ ᱱᱚᱝᱠᱟ ᱜᱮ ᱛᱩᱯᱩᱜ ᱛᱟᱯᱟᱢ, ᱦᱮᱸ ᱥᱮ, ᱛᱟᱦᱮᱱᱟ, ᱦᱤᱥᱟᱹ ᱥᱩᱭᱟᱹ ᱛᱟᱦᱮᱱᱟ᱾ ᱛᱟᱯᱟᱢ ᱠᱟᱛᱮ ᱞᱟᱵᱷ ᱵᱟᱹᱱᱩᱜᱼᱟ ᱛᱚ᱾ ᱦᱳᱭ, ᱦᱳᱭ᱾ ᱦᱮᱸ᱾ ᱛᱟᱨᱯᱚᱨᱮ ᱛᱨᱤᱛᱤᱭᱚ ᱯᱚᱭᱮᱱᱴ ᱨᱮᱞᱤᱧ ᱢᱮᱱᱫᱟ᱾ ᱢᱟᱹᱱᱢᱤ ᱟᱜᱮ ᱠᱚ ᱵᱮᱱᱟᱣ ᱞᱮᱱᱟ ᱥᱮ ᱥᱟᱭᱮᱱᱴᱤᱥᱴ ᱟᱜᱮ ᱠᱚ ᱵᱮᱱᱟᱣ ᱞᱮᱱᱟ? ᱱᱚᱣᱟ ᱟᱹᱰᱤᱜᱟᱱ ᱟᱹᱰᱤ ᱱᱟᱯᱟᱭ ᱠᱩᱠᱞᱤ ᱫᱚᱢ ᱫᱚᱦᱚ ᱟᱠᱟᱫ ᱛᱟᱵᱚᱱᱟ᱾ ᱱᱚᱜᱼᱚᱭ ᱱᱚᱣᱟ ᱜᱮ ᱦᱚᱲ ᱵᱟᱠᱚ ᱵᱩᱡᱷᱟᱹᱣ ᱞᱟᱹᱜᱤᱫᱚᱜ ᱠᱟᱱᱟ, ᱢᱮᱱ ᱠᱟᱛᱷᱟ ᱫᱚ᱾ ᱦᱮᱸ᱾ ᱢᱟᱱᱮ ᱥᱟᱭᱮᱱᱥ ᱫᱚ ᱢᱤᱫᱴᱮᱱ ᱢᱚᱴᱨᱟ ᱞᱮᱠᱟ ᱠᱚ ᱢᱚᱱᱮᱭᱮᱭᱟ ᱠᱚ᱾ ᱦᱮᱸ᱾ ᱟᱨ ᱢᱟᱹᱱᱢᱤ ᱫᱚ ᱢᱤᱫᱴᱮᱱ, ᱪᱮᱫ ᱞᱮᱠᱟᱧ ᱞᱟᱹᱭᱟ, ᱢᱟᱱᱮ ᱢᱟᱹᱱᱢᱤ ᱫᱚ ᱟᱞᱟᱜᱽ ᱢᱤᱫᱴᱮᱱ ᱵᱷᱮᱜᱟᱨ ᱵᱚ ᱢᱚᱱᱮᱭᱮᱭᱟ᱾ ᱵᱟᱝ ᱠᱟᱱᱟ᱾ ᱥᱟᱭᱮᱱᱥ ᱢᱟᱨᱟᱝᱟ ᱥᱮ ᱢᱟᱹᱱᱢᱤ ᱠᱚ ᱢᱟᱨᱟᱝᱟ ᱥᱮ ᱥᱟᱭᱮᱱᱥ ᱢᱟᱲᱟᱝᱟ ᱥᱮ ᱢᱟᱹᱱᱢᱤ ᱵᱚ ᱢᱟᱲᱟᱝᱟ? ᱢᱟᱹᱱᱢᱤ ᱨᱮᱜᱮ ᱥᱟᱭᱮᱱᱥ ᱨᱮᱱᱟᱜ ᱫᱤᱥ ᱦᱩᱫᱤᱥ ᱦᱮᱡ ᱠᱟᱱᱟ᱾ ᱥᱟᱭᱮᱱᱥ ᱫᱚ ᱡᱟᱦᱟᱱᱟᱜ ᱢᱚᱴᱨᱟ ᱫᱚ ᱵᱟᱝ ᱠᱟᱱᱟ᱾ ᱢᱟᱹᱱᱢᱤᱭᱟᱜ ᱦᱩᱫᱤᱥ ᱠᱟᱱᱟ᱾ ᱥᱟᱭᱮᱱᱥ ᱫᱚ ᱢᱤᱫ, ᱪᱮᱫ ᱤᱧ ᱢᱮᱱᱟ, ᱢᱤᱫᱴᱮᱱ ᱦᱩᱫᱤᱥ ᱠᱟᱱᱟ, ᱵᱤᱪᱟᱹᱨ ᱠᱟᱱᱟ᱾ ᱥᱟᱭᱮᱱᱥ ᱫᱚ ᱵᱟᱝ ᱵᱷᱮᱜᱟᱨᱟ᱾ ᱛᱟᱨ ᱢᱟᱱᱮ ᱢᱟᱹᱱᱢᱤ ᱜᱮ, ᱢᱟᱹᱱᱢᱤ ᱢᱟᱲᱟᱝ ᱮ ᱦᱩᱭᱩᱜᱼᱟ, ᱛᱚᱵᱮ ᱥᱮ ᱥᱟᱭᱮᱱᱥ ᱨᱮᱱᱟᱜ ᱦᱩᱫᱤᱥ ᱫᱚ ᱦᱤᱡᱩᱜᱼᱟ ᱦᱳ᱾ ᱚᱠᱚᱨ ᱱᱚᱣᱟ ᱥᱟᱭᱮᱱᱥ ᱨᱮᱱᱟᱜ ᱦᱩᱫᱤᱥ ᱮᱴᱟᱜ ᱮᱴᱟᱜ ᱡᱤᱵᱽ ᱡᱤᱭᱟᱹᱞᱤ ᱨᱮ ᱵᱟᱹᱱᱩᱜ ᱫᱚ? ᱢᱟᱹᱱᱢᱤ ᱨᱮᱜᱮ ᱪᱮᱫᱟᱜ ᱢᱮᱱᱟᱜᱼᱟ? ᱪᱮᱫᱟᱜ ᱥᱮ ᱟᱵᱚᱣᱟᱜ ᱵᱨᱮᱱ ᱮᱴᱟᱜ ᱮᱴᱟᱜ ᱡᱤᱵᱽ ᱡᱤᱭᱟᱹᱞᱤ ᱠᱷᱚᱱ ᱰᱮᱵᱷᱞᱚᱯ ᱧᱚᱜ ᱜᱮᱭᱟ᱾ ᱟᱵᱚ ᱪᱤᱱᱛᱟᱹ ᱫᱟᱲᱮᱭᱟᱜᱼᱟ ᱵᱚ, ᱟᱵᱚ ᱥᱚᱪᱮᱛᱚᱱᱚᱛᱟ ᱢᱮᱱᱟᱜ ᱛᱟᱵᱚᱱᱟ᱾ ᱥᱚᱪᱮᱛᱚᱱ ᱵᱷᱟᱵᱮ ᱢᱤᱫᱴᱮᱱ ᱱᱚᱱ ᱟᱨ ᱢᱤᱫᱴᱮᱱ ᱟᱱᱱᱚᱱ, ᱵᱟᱨᱭᱟ ᱯᱷᱟᱨᱟᱠ ᱢᱮᱱᱟᱜᱼᱟ, ᱚᱜᱽᱜᱮᱱᱚᱛᱟ ᱟᱨ ᱜᱮᱭᱟᱱᱚᱛᱟ᱾ ᱛᱚ ᱟᱵᱚ ᱫᱚ ᱩᱱᱠᱩ ᱜᱮᱭᱟᱱᱚᱛᱟ ᱦᱚᱲ ᱨᱮᱵᱚ ᱯᱟᱲᱟᱜᱼᱟ, ᱚᱜᱽᱜᱮᱱᱚᱛᱟ ᱦᱚᱲ ᱨᱮᱫᱚ ᱵᱟᱝᱟ᱾ ᱟᱵᱚ ᱫᱚ ᱯᱞᱟᱱᱤᱝ ᱫᱟᱲᱮᱭᱟᱜᱼᱟ ᱵᱚ, ᱪᱤᱱᱛᱟᱹ ᱫᱟᱲᱮᱭᱟᱜᱼᱟ ᱵᱚ, ᱛᱩᱞᱟᱹ ᱡᱚᱠᱷᱟ ᱫᱟᱲᱮᱭᱟᱜᱼᱟ ᱵᱚ, ᱦᱮᱸ ᱥᱮ? ᱱᱚᱣᱟ ᱨᱮ ᱡᱟᱦᱟᱸᱭ ᱟᱥᱟᱱ ᱟᱠᱟᱫ ᱵᱚᱱᱟ, ᱚᱱᱟ ᱫᱚ ᱦᱩᱭᱩᱜ ᱠᱟᱱᱟ ᱥᱟᱭᱮᱱᱴᱤᱯᱷᱤᱠ ᱴᱮᱢᱯᱟᱨᱢᱮᱱᱴ, ᱞᱟᱹᱭ ᱫᱚ ᱥᱟᱬᱮᱥ ᱨᱮᱱᱟᱜ ᱫᱤᱥ ᱦᱩᱫᱤᱥ᱾ ᱛᱚ ᱚᱯᱷᱤᱥᱤᱭᱟᱞᱤ ᱢᱟᱹᱱᱢᱤ ᱛᱟᱭᱚᱢ, ᱢᱟᱹᱱᱢᱤ ᱡᱟᱦᱟᱸ ᱛᱤᱨᱮ ᱮᱴᱠᱮᱴᱚᱬᱮ ᱠᱚ ᱧᱩᱨ ᱟᱠᱟᱱᱟ, ᱦᱮᱸ ᱥᱮ, ᱛᱚ ᱩᱱ ᱨᱮᱜᱮ ᱚᱱᱟ ᱟᱥᱟᱱ, ᱚᱱᱟ ᱠᱷᱚᱱ ᱵᱟᱧᱪᱟᱜ ᱨᱮᱱᱟᱜ ᱢᱤᱫᱴᱮᱱ ᱛᱳᱲ ᱠᱚ ᱯᱟᱸᱡᱟ ᱧᱟᱢ ᱟᱠᱟᱫᱼᱟ, ᱢᱮᱱᱫᱚ ᱢᱤᱫᱴᱮᱱ ᱩᱯᱟᱹᱭ ᱠᱚ ᱯᱟᱸᱡᱟ ᱧᱟᱢ ᱟᱠᱟᱫᱼᱟ᱾ ᱚᱱᱟ ᱩᱯᱟᱹᱭ ᱨᱮᱱᱟᱜ ᱧᱩᱛᱩᱢ ᱠᱟᱱ ᱜᱮᱭᱟ ᱥᱟᱭᱮᱱᱴᱤᱯᱷᱤᱠ ᱴᱮᱢᱯᱟᱨᱢᱮᱱᱴ ᱫᱚ᱾ ᱟᱸᱴᱟᱜ ᱠᱟᱹᱢᱤ ᱟᱥᱟᱱ ᱟᱠᱟᱫᱼᱟᱭ᱾ ᱛᱤᱦᱤᱧ ᱱᱚᱜᱼᱚᱭ ᱡᱮ ᱟᱞᱟᱝ ᱱᱤᱛᱚᱜ ᱞᱟᱝ ᱨᱚᱯᱚᱲ ᱠᱟᱱᱟ, ᱟᱞᱟᱝ ᱡᱮ ᱛᱤᱦᱤᱧ ᱧᱟᱯᱟᱢ ᱠᱟᱛᱮ ᱞᱟᱝ ᱨᱚᱯᱚᱲ ᱫᱟᱲᱮ ᱠᱮᱭᱟ, ᱮᱱᱠᱷᱟᱱ ᱚᱠᱛᱚ ᱞᱟᱜᱟᱣ ᱠᱚᱜᱼᱟ, ᱟᱢ ᱚᱱᱛᱮ ᱠᱷᱚᱱᱮᱢ ᱦᱮᱡ ᱠᱚᱜᱼᱟ, ᱵᱟᱝᱠᱷᱟᱱ ᱤᱧ ᱪᱟᱞᱟᱣ ᱠᱚᱜᱼᱟ᱾ ᱱᱚᱜᱼᱚᱭ ᱡᱮ ᱱᱤᱛᱚᱜ ᱯᱷᱳᱱ ᱛᱮᱞᱟᱝ ᱨᱚᱯᱚᱲ ᱠᱟᱱᱟ, ᱦᱮᱸ ᱥᱮ? ᱛᱚ ᱱᱚᱣᱟ ᱫᱚ ᱪᱮᱫ ᱵᱚ ᱢᱮᱛᱟᱜᱼᱟ? ᱥᱟᱭᱮᱱᱥ ᱨᱮᱱᱟᱜ ᱴᱮᱢᱯᱟᱨᱢᱮᱱᱴ ᱠᱟᱱ ᱜᱮᱭᱟ ᱪᱮ? ᱦᱮᱸ ᱛᱚ᱾ ᱥᱟᱭᱮᱱᱥ ᱱᱚᱣᱟ ᱟᱥᱟᱱ ᱟᱠᱟᱫᱟᱭ ᱥᱮ? ᱛᱚ ᱚᱱᱟᱛᱮ ᱥᱟᱭᱮᱱᱥ ᱟᱨ ᱢᱟᱹᱱᱢᱤ ᱢᱟᱨᱟᱝᱟ ᱛᱟᱭᱚᱢᱟ, ᱱᱚᱣᱟ ᱫᱚ ᱢᱟᱨᱟᱝ ᱠᱟᱛᱷᱟ ᱵᱟᱝ ᱠᱟᱱᱟ᱾ ᱦᱳᱭ, ᱢᱟᱹᱱᱢᱤᱭᱟᱜ ᱦᱩᱫᱤᱥ ᱦᱮᱡ ᱟᱠᱟᱱᱟ ᱟᱹᱰᱤ ᱛᱟᱭᱚᱢ, ᱢᱟᱹᱱᱢᱤ ᱜᱮᱵᱚ ᱢᱟᱨᱟᱝᱟ᱾ ᱤᱱᱟᱹ ᱛᱟᱭᱚᱢ ᱛᱚ ᱥᱟᱬᱮᱥ ᱨᱮᱱᱟᱜ ᱫᱤᱥ ᱦᱩᱫᱤᱥ ᱫᱚ ᱦᱮᱡ ᱟᱠᱟᱱᱟ᱾ ᱦᱳᱭ᱾ ᱴᱷᱤᱠ ᱜᱮᱭᱟ᱾ ᱛᱟᱨᱯᱚᱨᱮ ᱯᱚᱭᱮᱱᱴ ᱦᱩᱭᱩᱜ ᱠᱟᱱᱟ, ᱢᱟᱹᱱᱢᱤᱭᱟᱜ ᱡᱟᱱᱟᱢ ᱠᱷᱚᱱ ᱜᱩᱡᱩᱜ ᱨᱮᱱᱟᱜ ᱡᱟᱦᱟᱸ ᱱᱤᱭᱚᱢ ᱱᱮᱢᱟᱪᱟᱨ ᱠᱚ ᱞᱟᱦᱟ ᱵᱮᱱᱟᱣ ᱠᱟᱱᱟ ᱥᱮ ᱥᱟᱭᱮᱱᱴᱤᱥᱴ ᱟᱜᱮ ᱠᱚ ᱵᱮᱱᱟᱣ ᱠᱟᱱᱟ? ᱥᱮᱢ ᱠᱚᱥᱪᱮᱱ ᱠᱟᱱ ᱜᱮᱭᱟ, ᱛᱚ ᱛᱷᱚᱲᱟ ᱦᱟᱱᱛᱮ ᱱᱟᱛᱮ ᱧᱚᱜ ᱜᱮᱭᱟ᱾ ᱦᱮᱸ, ᱦᱟᱱᱛᱮ ᱱᱟᱛᱮ ᱧᱚᱜ ᱛᱚ ᱜᱮᱭᱟ᱾ ᱟᱢ ᱡᱟᱦᱟᱸᱢ ᱞᱟᱹᱭ ᱠᱮᱜᱼᱟ ᱡᱮ ᱢᱟᱹᱱᱢᱤ ᱠᱚ ᱡᱟᱦᱟᱸ ᱜᱩᱡᱩᱜ ᱠᱷᱚᱱᱟᱜ, ᱢᱟᱱᱮ ᱡᱟᱱᱟᱢ ᱠᱷᱚᱱᱟᱜ ᱜᱩᱡᱩᱜ ᱫᱷᱟᱹᱵᱤᱡ ᱛᱮᱱᱟᱜ ᱡᱟᱦᱟᱸ ᱟᱹᱨᱤᱪᱟᱹᱞᱤ ᱞᱟᱭᱼᱞᱟᱠᱪᱟᱨ ᱵᱚ ᱢᱟᱱᱟᱣ ᱵᱟᱛᱟᱣᱮᱜᱼᱟ᱾ ᱦᱮᱸ᱾ ᱱᱚᱣᱟ ᱫᱚ ᱟᱵᱚ ᱵᱚ ᱵᱮᱱᱟᱣ ᱟᱠᱟᱫᱼᱟ᱾ ᱦᱮᱸ᱾ ᱚᱱᱟ ᱫᱚ ᱢᱟᱹᱱᱢᱤᱭᱟᱜ ᱵᱮᱱᱟᱣ ᱠᱟᱱᱟ, ᱚᱱᱟ ᱫᱚ ᱢᱮᱱ ᱢᱮᱰ ᱠᱟᱱᱟ, ᱚᱱᱟ ᱫᱚ ᱱᱮᱪᱟᱨᱟᱞᱤ ᱫᱚ ᱵᱟᱝ ᱠᱟᱱᱟ ᱦᱟᱸᱜ᱾ ᱟᱨ ᱥᱟᱬᱮᱥ ᱦᱚᱸ ᱟᱵᱚ ᱵᱚ ᱦᱩᱫᱤᱥ ᱟᱵᱚᱣᱟᱜ ᱨᱮ ᱦᱮᱡ ᱟᱠᱟᱱᱟ, ᱱᱚᱣᱟ ᱦᱚᱸ ᱱᱮᱪᱟᱨᱟᱞ ᱫᱚ ᱵᱟᱭ ᱦᱮᱡ ᱟᱠᱟᱱᱟ᱾ ᱢᱮᱱᱠᱷᱟᱱ ᱚᱱᱟ ᱨᱮ ᱱᱚᱣᱟ ᱨᱮ ᱯᱷᱟᱨᱠ ᱢᱮᱱᱟᱜᱼᱟ᱾ ᱟᱵᱚ ᱡᱟᱦᱟᱸ ᱵᱚ ᱢᱟᱱᱟᱣ ᱵᱟᱛᱟᱣᱮᱫ, ᱱᱚᱣᱟ ᱫᱚ ᱟᱵᱚ ᱢᱤᱫᱴᱮᱡ ᱯᱨᱚᱛᱷᱟ ᱞᱮᱠᱟ ᱵᱚ ᱢᱟᱱᱟᱣ ᱵᱟᱛᱟᱣᱮᱫ, ᱠᱟᱞᱯᱚᱱᱤᱠ ᱢᱤᱫᱴᱮᱡ ᱵᱚ ᱢᱟᱱᱟᱣ ᱵᱟᱛᱟᱣᱮᱫ᱾ ᱢᱮᱱᱠᱷᱟᱱ ᱥᱟᱬᱮᱥ ᱫᱚ ᱠᱟᱞᱯᱚᱱᱤᱠ ᱫᱚ ᱵᱟᱭ ᱢᱟᱱᱟᱣ ᱵᱟᱛᱟᱣᱟ᱾ ᱥᱟᱬᱮᱥ ᱫᱚ ᱥᱟᱹᱨᱤᱭᱟᱜ ᱮ ᱢᱟᱱᱟᱣ ᱵᱟᱛᱟᱣᱟ, ᱥᱟᱹᱨᱤᱭᱟᱜ ᱮ ᱥᱚᱫᱚᱨᱟ᱾ ᱱᱚᱣᱟ ᱜᱮ ᱯᱷᱟᱨᱟᱠ ᱢᱮᱱᱟᱜᱼᱟ᱾ ᱟᱵᱚ ᱡᱟᱦᱟᱸᱭ ᱦᱚᱲ ᱡᱟᱱᱟᱢ ᱠᱷᱚᱱ ᱜᱩᱡᱩᱜ ᱫᱷᱟᱹᱨᱤᱡ ᱛᱮ ᱡᱟᱦᱟᱱᱟᱜ ᱜᱮ ᱟᱹᱨᱤᱪᱟᱹᱞᱤ ᱵᱚ ᱢᱟᱱᱟᱣ ᱵᱟᱛᱟᱣᱟ, ᱵᱟᱝ ᱜᱚᱝᱠᱮ? ᱵᱚᱭᱦᱟ, ᱱᱚᱣᱟ ᱫᱚ ᱟᱵᱚ ᱜᱮᱵᱚ ᱵᱮᱱᱟᱣ ᱟᱠᱟᱫᱼᱟ᱾ ᱦᱮᱸ ᱛᱚ᱾ ᱱᱚᱣᱟ ᱫᱚ ᱟᱵᱚᱣᱟᱜ ᱵᱮᱱᱟᱣᱟᱜ ᱠᱟᱱᱟ᱾ ᱱᱚᱣᱟ ᱨᱮ ᱡᱩᱫᱤ ᱟᱢᱮᱢ ᱯᱟᱸᱡᱟᱭᱟ ᱪᱮ, ᱱᱚᱣᱟ ᱡᱩᱫᱤ ᱟᱹᱨᱤᱪᱟᱹᱞᱤᱢ ᱯᱟᱸᱡᱟᱭᱟ ᱪᱮ, ᱛᱚ ᱟᱹᱰᱤ ᱜᱟᱱ 99% ᱟᱹᱨᱤᱪᱟᱹᱞᱤᱢ ᱧᱟᱢᱟ, ᱡᱟᱦᱟᱸ ᱫᱚ ᱦᱩᱭᱩᱜ ᱠᱟᱱᱟ ᱟᱸᱫᱷᱟ ᱯᱟᱹᱛᱭᱟᱹᱣ ᱛᱮ ᱯᱮᱨᱮᱡ᱾ ᱱᱚᱣᱟ ᱤᱭᱟᱹ ᱦᱩᱭ ᱫᱟᱲᱮᱭᱟᱜᱼᱟ, ᱢᱟᱱᱮ ᱪᱮᱫ ᱤᱧ ᱞᱟᱹᱭᱟ, ᱢᱟᱱᱮ ᱚᱱᱟ ᱤᱛᱛᱮᱯᱷᱟᱠ ᱦᱩᱭ ᱫᱟᱲᱮᱭᱟᱜᱼᱟ ᱡᱮ ᱢᱤᱫᱴᱮᱱ ᱢᱮᱥᱟᱜ ᱠᱟᱱᱟ ᱯᱟᱪᱮᱫ ᱡᱩᱠᱛᱤ ᱛᱮ᱾ ᱵᱟᱠᱷᱟᱱ 99% ᱟᱹᱨᱤᱪᱟᱹᱞᱤ ᱜᱮ ᱢᱮᱱᱟᱜᱼᱟ ᱟᱸᱫᱷᱟ ᱯᱟᱹᱛᱭᱟᱹᱣ ᱠᱷᱚᱱ ᱡᱟᱱᱟᱢ ᱟᱠᱟᱱᱟ, ᱟᱨ ᱟᱸᱫᱷᱟ ᱯᱟᱹᱛᱭᱟᱹᱣ ᱞᱮᱠᱟ ᱛᱮᱜᱮ ᱢᱟᱱᱟᱣ ᱵᱟᱛᱟᱜ ᱠᱟᱱᱟ᱾ ᱱᱚᱣᱟ ᱵᱟᱝ ᱢᱟᱱᱟᱣ ᱵᱟᱛᱟᱣ ᱞᱮᱠᱷᱟᱱ ᱦᱚᱲ ᱨᱮᱱᱟᱜ ᱪᱮᱫ ᱦᱚᱸ ᱮᱴᱠᱮᱴᱚᱬᱮ ᱵᱟᱝ ᱦᱩᱭᱩᱜᱼᱟ, ᱢᱮᱱᱠᱷᱟᱱ ᱥᱟᱬᱮᱥ ᱡᱩᱫᱤ ᱵᱟᱢ ᱢᱟᱱᱟᱣ ᱵᱟᱛᱟᱣᱟ, ᱛᱚ ᱟᱹᱰᱤ ᱜᱟᱱ ᱮᱴᱠᱮᱴᱚᱬᱮ ᱦᱤᱡᱩᱜᱼᱟ᱾ ᱡᱩᱫᱤ ᱥᱟᱬᱮᱥ ᱨᱤᱞᱮᱴᱮᱰ ᱮᱢ ᱠᱩᱠᱞᱤᱢ ᱫᱚᱦᱚ ᱠᱟᱜᱼᱟ, ᱱᱚᱣᱟ ᱥᱟᱶᱛᱮ ᱠᱟᱹᱴᱤᱡ ᱠᱚᱢᱯᱮᱭᱟᱨ ᱨᱮᱱᱟᱜ ᱠᱩᱠᱞᱤᱢ ᱫᱚᱦᱚᱭᱟ, ᱚᱱᱟ ᱠᱷᱟᱹᱛᱤᱨ ᱱᱚᱝᱠᱟᱧ ᱨᱚᱲᱮᱫᱼᱟ, ᱦᱳᱭ ᱥᱮ? ᱦᱮᱸ, ᱴᱷᱤᱠ ᱜᱮᱭᱟ, ᱴᱷᱤᱠ ᱜᱮᱭᱟ᱾ ᱦᱮᱸ, ᱛᱟᱠᱤ ᱵᱩᱡᱷᱟᱹᱣ ᱨᱮ ᱥᱩᱵᱤᱫᱷᱟᱜ ᱢᱟ᱾ ᱦᱮᱸ᱾ ᱦᱮᱸ, ᱢᱟ᱾ ᱴᱷᱤᱠ ᱜᱮᱭᱟ, ᱛᱟᱨᱯᱚᱨᱮᱧ ᱢᱮᱱᱫᱟ, ᱯᱳᱭᱞᱳ ᱡᱟᱦᱟᱸᱭ ᱥᱟᱭᱮᱱᱴᱤᱥᱴ ᱮ ᱛᱟᱦᱮᱸ ᱠᱟᱱᱟ, ᱩᱱᱤ ᱫᱚ ᱚᱠᱚᱭ ᱛᱟᱦᱮᱸ ᱠᱟᱱᱟ ᱟᱨ ᱚᱠᱟ ᱡᱟᱹᱛᱤ ᱨᱮᱱᱮ ᱛᱟᱦᱮᱸ ᱠᱟᱱᱟ? ᱧᱮᱞ ᱢᱮ, ᱥᱟᱭᱮᱱᱴᱤᱥᱴ ᱨᱮᱱᱟᱜ ᱫᱟᱹᱲ ᱩᱱ ᱠᱷᱚᱱᱟᱜ ᱢᱮᱱᱟᱜᱼᱟ, ᱡᱟᱦᱟᱸ ᱛᱤᱱ ᱨᱮᱫᱚ ᱞᱟᱹᱠᱛᱤ ᱯᱟᱲᱟᱣ ᱠᱟᱱᱟ ᱦᱚᱲᱟᱜ᱾ ᱱᱚᱣᱟ ᱫᱚ ᱵᱟᱝ ᱠᱟᱱᱟ ᱡᱟᱦᱟᱸᱭ ᱫᱚ ᱯᱩᱭᱞᱩ ᱥᱟᱭᱮᱱᱴᱤᱥᱴ ᱡᱟᱱᱟᱢ ᱜᱚᱫ ᱮᱱᱟᱭ, ᱚᱱᱠᱟ ᱫᱚ ᱵᱟᱝ ᱠᱟᱱᱟ᱾ ᱢᱤᱫ ᱚᱠᱛᱚ ᱛᱟᱦᱮᱸ ᱞᱮᱱᱟ ᱡᱮ ᱚᱱᱟ ᱚᱠᱛᱚ ᱨᱮ ᱟᱹᱰᱤ ᱴᱚᱴᱷᱟ ᱴᱚᱴᱷᱟ ᱡᱟᱭᱜᱟ ᱨᱮ, ᱟᱹᱰᱤ ᱡᱟᱭᱜᱟ ᱨᱮ, ᱟᱵᱚ ᱵᱷᱟᱨᱚᱛ ᱫᱤᱥᱚᱢ ᱨᱮᱜᱮ, ᱢᱟᱱᱮ ᱟᱵᱚ ᱱᱚᱣᱟ ᱫᱷᱟᱹᱨᱛᱤ ᱡᱟᱠᱟᱛ ᱨᱮᱜᱮ ᱟᱹᱰᱤ ᱡᱟᱭᱜᱟ ᱨᱮ ᱥᱟᱭᱮᱱᱴᱤᱥᱴ ᱠᱚᱣᱟᱜ ᱡᱟᱦᱟᱸ ᱫᱤᱥ ᱦᱩᱫᱤᱥ ᱛᱟᱦᱮᱸ ᱞᱮᱱᱟ, ᱱᱚᱣᱟ ᱠᱩᱠᱞᱤ ᱠᱚ ᱮᱛᱚᱦᱚᱵ ᱞᱮᱫᱼᱟ᱾ ᱟᱨ ᱠᱩᱠᱞᱤ ᱮᱛᱚᱦᱚᱵ ᱠᱟᱛᱮ ᱟᱹᱰᱤ ᱡᱟᱭᱜᱟ ᱨᱮ ᱢᱤᱫ ᱥᱟᱶᱛᱮ ᱦᱚᱸ ᱞᱟᱹᱭ ᱜᱟᱱᱚᱜᱼᱟ, ᱟᱹᱰᱤ ᱡᱟᱭᱜᱟ ᱨᱮ ᱦᱩᱭ ᱠᱟᱱᱟ᱾ ᱮᱱᱠᱷᱟᱱ ᱚᱠᱚᱭ ᱯᱷᱟᱥᱴ, ᱚᱠᱚᱭ ᱥᱮᱠᱮᱱᱰ, ᱦᱮᱸ ᱥᱮ, ᱱᱚᱣᱟ ᱫᱚ ᱵᱟᱝ ᱠᱟᱱᱟ᱾ ᱟᱨ ᱱᱚᱣᱟ ᱡᱟᱦᱟᱸ ᱟᱸᱫᱷᱟ ᱯᱟᱹᱛᱭᱟᱹᱣ ᱛᱟᱦᱮᱸ ᱞᱮᱱᱟ, ᱩᱱ ᱨᱮᱫᱚ ᱟᱨᱚ ᱡᱟᱹᱥᱛᱤ ᱛᱟᱦᱮᱸ ᱞᱮᱱᱟ᱾ ᱟᱢ ᱡᱩᱫᱤ ᱢᱤᱫᱴᱮᱱ ᱯᱷᱚᱨ ᱮᱠᱡᱟᱢᱯᱮᱞ ᱤᱧ ᱞᱟᱹᱭᱟ, ᱡᱮ ᱩᱱ ᱡᱚᱠᱷᱮᱡ ᱟᱵᱚ ᱵᱚᱱ ᱫᱤᱥᱚᱢ ᱨᱮᱱ ᱦᱚᱲ ᱵᱚᱱ ᱱᱚᱣᱟ ᱵᱚᱱ ᱢᱚᱱᱮᱭᱮᱫ ᱛᱟᱦᱮᱸᱫ ᱡᱮ ᱱᱚᱣᱟ ᱫᱷᱟᱹᱨᱛᱤ ᱫᱚ ᱵᱟᱝᱟ, ᱱᱩᱭ ᱥᱤᱧ ᱪᱟᱸᱫᱚ ᱟᱹᱪᱩᱨᱚᱜ ᱠᱟᱱᱟ᱾ ᱱᱚᱣᱟ ᱠᱟᱛᱷᱟ ᱞᱟᱹᱭ ᱠᱷᱟᱹᱛᱤᱨ ᱛᱮ ᱵᱨᱩᱱᱳ, ᱠᱚᱯᱟᱨᱱᱤᱠᱟᱥ, ᱜᱮᱞᱤᱞᱤᱭᱳ ᱱᱩᱠᱩ ᱠᱚ ᱜᱚᱡ ᱦᱚᱪᱚ ᱟᱠᱟᱱᱟ ᱫᱷᱟᱨᱢᱤᱠ ᱦᱚᱲ ᱴᱷᱮᱱ᱾ ᱪᱮᱫᱟᱜ ᱥᱮ ᱱᱚᱣᱟ ᱠᱟᱛᱷᱟ ᱩᱱᱠᱩᱣᱟᱜ ᱫᱷᱚᱨᱚᱢ ᱯᱩᱛᱷᱤ ᱨᱮ ᱚᱱᱠᱟ ᱚᱞ ᱛᱟᱦᱮᱸ ᱞᱮᱱᱟ᱾ ᱱᱚᱜᱼᱚᱭ ᱡᱮ ᱱᱚᱣᱟ ᱠᱩᱠᱞᱤ, ᱛᱚ ᱱᱚᱣᱟ ᱠᱩᱠᱞᱤ ᱫᱚ ᱦᱚᱲ ᱛᱤᱱᱨᱮ ᱞᱟᱹᱠᱛᱤ ᱯᱟᱲᱟᱣ ᱟᱠᱟᱱᱟ ᱩᱭᱦᱟᱹᱨ ᱦᱩᱫᱤᱥᱚᱜ ᱨᱮᱱᱟᱜ, ᱩᱱ ᱠᱷᱚᱱ ᱜᱮ ᱱᱚᱣᱟ ᱫᱚ ᱢᱮᱱᱟᱜᱼᱟ᱾ ᱚᱱᱟ ᱫᱚ ᱥᱟᱭᱮᱱᱴᱤᱥᱴ ᱚᱠᱚᱭ ᱞᱟᱦᱟᱣᱟᱭ ᱢᱟᱲᱟᱝᱟ, ᱱᱚᱣᱟ ᱫᱚ ᱠᱚᱥᱪᱮᱱ ᱵᱟᱝ ᱠᱟᱱᱟ᱾ ᱴᱷᱤᱠ ᱜᱮᱭᱟ᱾ ᱛᱟᱨᱯᱚᱨᱮ ᱥᱟᱭᱮᱱᱴᱤᱥᱴ ᱦᱚᱲᱟᱜ ᱫᱚ ᱪᱮᱫ ᱛᱟᱠᱚ ᱢᱤᱥᱚᱱ ᱵᱷᱤᱥᱚᱱ, ᱢᱟᱱᱮ ᱢᱟᱹᱱᱢᱤ ᱱᱤᱭᱮ? ᱢᱟᱹᱱᱢᱤ ᱱᱤᱭᱮ ᱠᱚᱞᱞᱟᱱ ᱢᱩᱞᱚᱠ, ᱠᱚᱞᱞᱟᱱ, ᱢᱟᱱᱚᱵ ᱠᱚᱞᱞᱟᱱ᱾ ᱚᱱᱟ ᱡᱩᱫᱤ ᱟᱢ ᱯᱷᱮᱨ ᱢᱟᱹᱱᱢᱤᱭᱟᱜ ᱫᱷᱚᱝᱥᱚ ᱨᱮᱱᱟᱜ ᱠᱟᱹᱢᱤ ᱨᱮᱢ ᱞᱟᱜᱟᱣᱟ, ᱚᱱᱟ ᱫᱚ ᱟᱢᱟᱜ ᱵᱮᱯᱟᱨ ᱠᱟᱱᱟ, ᱤᱧᱟᱹᱜ ᱵᱮᱯᱟᱨ ᱠᱟᱱᱟ᱾ ᱦᱳᱭ᱾ ᱴᱷᱤᱠ ᱜᱮᱭᱟ᱾ ᱟᱹᱰᱤ ᱜᱟᱱ ᱦᱚᱲ ᱱᱚᱣᱟ ᱦᱚᱸᱠᱚ ᱞᱟᱹᱭᱟ ᱪᱮ, ᱡᱮ ᱵᱟᱝ ᱫᱚ ᱠᱟᱛᱷᱟᱭ ᱥᱟᱭᱮᱱᱥ ᱫᱚ ᱚᱵᱷᱤᱥᱟᱯ ᱦᱚᱸ ᱠᱟᱱᱟ ᱟᱨ ᱵᱚᱨᱫᱟᱱ ᱦᱚᱸ ᱠᱟᱱᱟ᱾ ᱚᱱᱟ ᱚᱵᱷᱤᱥᱟᱯ ᱟᱨ ᱵᱚᱨᱫᱟᱱ ᱵᱟᱱᱟᱨ ᱜᱮ ᱟᱸᱫᱷᱟ ᱯᱟᱹᱛᱭᱟᱹᱣ ᱣᱟᱨᱰ ᱠᱟᱱᱟ, ᱵᱟᱱᱟᱨ ᱜᱮ ᱠᱟᱞᱯᱚᱱᱤᱠ ᱠᱟᱛᱷᱟ ᱠᱟᱱᱟ᱾ ᱚᱱᱠᱟᱱᱟᱜ ᱪᱮᱫ ᱦᱚᱸ ᱚᱠᱟ ᱨᱮᱦᱚᱸ ᱚᱞ ᱵᱟᱹᱱᱩᱜ ᱟᱱᱟ᱾ ᱟᱨ ᱡᱩᱫᱤ ᱠᱚ ᱚᱞᱮᱜᱼᱟ ᱠᱚ, ᱛᱚ ᱯᱩᱸᱡᱤᱵᱟᱫᱤ ᱯᱩᱛᱷᱤ ᱠᱚᱨᱮ ᱚᱞᱚᱜᱚᱜ ᱠᱟᱱᱟ᱾ ᱯᱩᱸᱡᱤᱯᱟᱹᱛᱤ ᱯᱩᱛᱷᱤ ᱠᱚᱨᱮ ᱢᱮᱱᱛᱮ ᱫᱚ ᱯᱩᱸᱡᱤᱵᱟᱫᱤ ᱠᱚᱣᱟᱜ ᱥᱮ ᱯᱩᱸᱡᱤᱯᱟᱹᱛᱤ ᱠᱚᱣᱟᱜ ᱯᱩᱛᱷᱤ ᱨᱮᱠᱚ ᱚᱞᱮᱜᱼᱟ ᱠᱚ ᱱᱚᱝᱠᱟᱱᱟᱜ ᱟᱸᱫᱷᱟ ᱯᱟᱹᱛᱭᱟᱹᱣ ᱠᱟᱛᱷᱟ᱾ ᱚᱞ ᱟᱠᱟᱱᱟ, ᱵᱟᱝ ᱚᱞ ᱟᱠᱟᱱᱟ ᱫᱚ ᱵᱟᱝ ᱫᱚ᱾ ᱚᱞ ᱟᱠᱟᱱᱟ᱾ ᱛᱚ ᱩᱱᱠᱩᱣᱟᱜ ᱯᱩᱸᱡᱤᱯᱟᱹᱛᱤᱭᱟᱜ ᱢᱟ ᱱᱚᱣᱟ ᱜᱮ ᱠᱟᱱᱟ ᱡᱮ ᱟᱵᱚᱣᱟᱜ ᱵᱨᱮᱱ ᱠᱚ ᱣᱟᱥ ᱢᱟ, ᱚᱱᱠᱟ ᱟᱸᱫᱷᱟ ᱯᱟᱹᱛᱭᱟᱹᱣ᱾ ᱟᱫᱷᱟ ᱥᱟᱭᱮᱱᱥ ᱟᱨ ᱟᱫᱷᱟ ᱟᱸᱫᱷᱟ ᱯᱟᱹᱛᱭᱟᱹᱣ ᱢᱮᱥᱟ ᱠᱟᱛᱮ ᱟᱢᱟᱜ ᱦᱟᱛᱟᱝ ᱨᱮ ᱪᱟᱞᱟᱜ ᱠᱷᱟᱡ ᱚᱠᱟᱴᱮᱡ ᱜᱮ ᱵᱟᱭ ᱰᱮᱵᱷᱞᱚᱯ ᱫᱟᱲᱮᱭᱟᱜᱼᱟ᱾ ᱵᱟᱝ ᱫᱚ ᱥᱟᱬᱮᱥ ᱮ ᱰᱮᱵᱷᱞᱚᱯᱟ ᱟᱢᱟᱜ ᱦᱟᱛᱟᱝ ᱨᱮ, ᱟᱨ ᱵᱟᱝ ᱫᱚ ᱟᱸᱫᱷᱟ ᱯᱟᱹᱛᱭᱟᱹᱣ ᱰᱮᱵᱷᱞᱚᱯᱟ᱾ ᱢᱟᱱᱮ ᱟᱡᱟᱨ ᱫᱚ ᱛᱟᱦᱮᱱ ᱢᱟ ᱚᱱᱠᱟ ᱜᱮ᱾ ᱴᱷᱤᱠ ᱜᱮᱭᱟ᱾ ᱛᱟᱦᱚᱞᱮ 7 ᱱᱚᱢᱵᱚᱨ ᱯᱚᱭᱮᱱᱴ ᱦᱩᱭᱩᱜ ᱠᱟᱱᱟ, ᱥᱟᱭᱮᱱᱴᱤᱥᱴ ᱦᱚᱲ ᱫᱚ ᱵᱚᱸᱜᱟ ᱵᱩᱨᱩ ᱪᱮᱫᱟᱜ ᱵᱟᱭ ᱯᱟᱹᱛᱭᱟᱹᱣ ᱟᱠᱚ ᱠᱟᱱᱟ? ᱵᱟᱠᱚ ᱧᱟᱢ ᱟᱠᱟᱱᱟ᱾ ᱡᱮ ᱦᱤᱞᱳᱜ ᱠᱚ ᱧᱟᱢᱚᱜᱼᱟ, ᱮᱱᱦᱤᱞᱳᱜ ᱚᱱᱟ ᱨᱮᱱᱟᱜ ᱡᱟᱦᱟᱸ ᱢᱟᱱᱮ ᱥᱯᱮᱥᱟᱞᱤ, ᱢᱟᱱᱮ ᱥᱯᱮᱥᱟᱞ ᱡᱟᱦᱟᱱᱟᱜ ᱢᱤᱫᱴᱮᱱ ᱯᱨᱩᱯᱷ ᱧᱟᱢᱚᱜᱼᱟ, ᱮᱱᱦᱤᱞᱳᱜ ᱰᱤᱠᱞᱟᱨᱮᱥᱚᱱ ᱠᱚ ᱮᱢᱟ ᱠᱚ, ᱵᱚᱸᱜᱟ ᱞᱮ ᱧᱟᱢ ᱠᱟᱜ ᱠᱚᱣᱟ᱾ ᱵᱟᱝᱠᱚ ᱧᱟᱢ ᱠᱟᱜ ᱠᱚᱛᱮ ᱵᱟᱠᱚ ᱢᱟᱱᱟᱣ ᱟᱠᱟᱫᱼᱟ᱾ ᱡᱮ ᱦᱤᱞᱳᱜ ᱠᱚ ᱧᱟᱢᱟ, ᱮᱱᱦᱤᱞᱳᱜ ᱵᱚᱱ ᱢᱟᱱᱟᱣ ᱟᱠᱚ᱾ ᱴᱷᱤᱠ᱾ ᱡᱟᱦᱟᱸ ᱵᱟᱝ ᱧᱮᱞᱚᱜ ᱠᱟᱱ ᱛᱟᱦᱮᱸᱫ, ᱚᱱᱟ ᱦᱚᱸᱠᱚ ᱯᱟᱸᱡᱟ ᱧᱟᱢ ᱠᱟᱜ ᱛᱟᱵᱚᱱ ᱫᱚ᱾ ᱦᱮᱸ ᱛᱚ᱾ ᱚᱸᱰᱮ ᱠᱚ ᱥᱮᱴᱮᱨ ᱟᱠᱟᱱᱟ ᱠᱚ᱾ ᱡᱮ ᱪᱟᱸᱫᱳ ᱵᱚᱸᱜᱟ ᱛᱟᱦᱮᱸ ᱠᱚᱜᱼᱟ, ᱥᱚᱨᱜᱚ ᱱᱚᱨᱚᱠ ᱠᱚ ᱛᱟᱦᱮᱸ ᱠᱚᱜᱼᱟ, ᱚᱸᱰᱮ ᱪᱟᱞᱟᱣ ᱠᱚᱜᱼᱟ ᱠᱚ, ᱦᱚᱲ ᱠᱚ ᱞᱟᱹᱭ ᱠᱮᱭᱟ, ᱰᱤᱥᱠᱚᱵᱷᱟᱨᱤ ᱠᱟᱛᱮ ᱠᱚ ᱩᱫᱩᱜ ᱠᱮᱵᱚᱱᱟ᱾ ᱡᱟᱦᱟᱸ ᱡᱟᱦᱟᱸ ᱨᱮ ᱵᱟᱝ ᱪᱟᱞᱟᱜ ᱡᱟᱭᱜᱟ ᱛᱟᱦᱮᱸ ᱞᱮᱱᱟ, ᱚᱸᱰᱮ ᱠᱚ ᱪᱟᱞᱟᱣ ᱟᱠᱟᱱᱟ᱾ ᱪᱚᱱᱫᱨᱚᱢᱟ ᱨᱮᱦᱚᱸ ᱦᱟᱱᱟ ᱯᱟᱦᱴᱟ ᱵᱟᱠᱚ ᱪᱟᱞᱟᱣ ᱠᱟᱱ ᱛᱟᱦᱮᱸᱫ, ᱪᱟᱞᱟᱣ ᱮᱱᱟ ᱠᱚ ᱥᱩᱨ ᱨᱮ᱾ ᱮᱴᱟᱜ ᱮᱴᱟᱜ ᱜᱨᱚᱦᱚ ᱠᱚ ᱪᱟᱞᱟᱜ ᱠᱟᱱᱟ ᱠᱚ, ᱮᱴᱟᱜ ᱮᱴᱟᱜ ᱥᱳᱨᱚᱢᱚᱱᱰᱚᱞ ᱠᱚ ᱛᱚᱞᱟᱥ ᱧᱟᱢᱮᱜᱼᱟ, ᱮᱴᱟᱜ ᱮᱴᱟᱜ ᱜᱮᱞᱟᱠᱥᱤ ᱠᱚ ᱛᱚᱞᱟᱥ ᱧᱟᱢᱮᱜᱼᱟ, ᱧᱟᱢᱮᱜᱼᱟ ᱠᱚ ᱥᱮ? ᱛᱤᱦᱤᱧ ᱟᱵᱚ ᱴᱷᱮᱱ ᱡᱟᱦᱟᱸ ᱛᱤᱱᱟᱹᱜ ᱵᱟᱲᱟᱭ ᱨᱮᱱᱟᱜ ᱥᱳᱨᱥ ᱢᱮᱱᱟᱜᱼᱟ, ᱱᱚᱣᱟ ᱥᱳᱨᱥ ᱠᱷᱚᱱ ᱤᱱᱟᱹᱜ ᱵᱚ ᱵᱟᱲᱟᱭ ᱫᱟᱲᱮ ᱟᱠᱟᱫᱼᱟ᱾ ᱡᱟᱦᱟᱸ ᱠᱚ ᱵᱟᱝ ᱵᱟᱲᱟᱭ ᱟᱠᱟᱱᱟ, ᱚᱱᱟ ᱫᱚ ᱟᱱᱱᱚ ᱡᱤᱱᱤᱥ ᱠᱟᱱᱟ᱾ ᱟᱱᱱᱚᱱ ᱡᱤᱱᱤᱥ ᱠᱟᱱᱟ, ᱛᱟᱨ ᱢᱟᱱᱮ ᱵᱟᱲᱟᱭ ᱨᱮᱱᱟᱜ ᱢᱤᱫᱴᱮᱱ ᱢᱮᱱᱟᱜᱼᱟ, ᱡᱟᱦᱟᱸ ᱛᱤᱥ ᱵᱟᱝ ᱡᱟᱦᱟᱸ ᱛᱤᱥ ᱵᱟᱲᱟᱭᱚᱜ ᱜᱮᱭᱟ᱾ ᱢᱮᱱᱠᱷᱟᱱ ᱫᱷᱟᱨᱢᱤᱠᱚᱜ ᱫᱚ ᱢᱮᱱ ᱫᱚᱠᱚ ᱵᱟᱝ, ᱟᱞᱮ ᱡᱟᱞᱮ ᱵᱟᱲᱟᱭ ᱠᱟᱜᱼᱟ ᱚᱱᱟᱜᱮ ᱯᱷᱤᱠᱥ, ᱯᱷᱤᱠᱥ ᱠᱟᱜᱼᱟ ᱠᱚ᱾ ᱟᱵᱚᱣᱟᱜ ᱥᱟᱭᱮᱱᱥ ᱨᱮᱫᱚ ᱥᱮ ᱟᱵᱚ ᱥᱟᱭᱮᱱᱴᱤᱥᱴ ᱠᱚᱣᱟᱜ ᱡᱟᱦᱟᱸ ᱫᱤᱥ ᱦᱩᱫᱤᱥ ᱠᱟᱱ ᱛᱟᱠᱚᱣᱟ, ᱚᱱᱟ ᱫᱚ ᱯᱷᱤᱠᱥ ᱫᱚ ᱵᱟᱹᱱᱩᱜᱼᱟ ᱜᱚᱝᱠᱮ᱾ ᱚ, ᱦᱮᱸ ᱛᱚ᱾ ᱚᱱᱟ ᱫᱚ ᱵᱟᱲᱟᱭ ᱨᱮᱱᱟᱜ ᱯᱨᱚᱥᱮᱥ ᱠᱟᱱᱟ᱾ ᱮᱵᱚᱝ ᱮᱵᱷᱚᱞᱩᱥᱚᱱ ᱛᱟᱞᱟᱛᱮ ᱢᱮᱱᱟᱜᱼᱟ᱾ ᱵᱟᱲᱟᱭ ᱦᱚᱸ ᱮᱵᱷᱚᱞᱩᱥᱚᱱ ᱛᱟᱞᱟᱛᱮ ᱢᱮᱱᱟᱜᱼᱟ᱾ ᱛᱮᱦᱮᱧ ᱡᱟᱦᱟᱸ ᱠᱤᱯᱮᱰ ᱢᱳᱵᱟᱭᱤᱞ ᱮᱢ ᱵᱮᱵᱚᱦᱟᱨᱮᱫ ᱛᱟᱦᱮᱸᱜᱼᱟ, ᱞᱮᱱᱰᱞᱟᱭᱤᱱ ᱮᱢ ᱵᱮᱵᱚᱦᱟᱨᱮᱫ ᱛᱟᱦᱮᱸᱜᱼᱟ, ᱚᱱᱟ ᱱᱤᱛᱚᱜ ᱵᱟᱹᱱᱩᱜ ᱟᱱᱟᱝ, ᱱᱤᱛᱚᱜ ᱢᱳᱵᱟᱭᱤᱞ ᱨᱮ ᱢᱮᱱᱟᱜᱼᱟ, ᱮᱱᱰᱨᱚᱭᱮᱰ ᱨᱮ ᱦᱮᱡ ᱟᱠᱟᱱᱟ᱾ ᱛᱚ ᱵᱷᱟᱨᱥᱟᱱ ᱵᱚᱫᱚᱞ ᱤᱫᱤᱜ ᱠᱟᱱᱟ᱾ ᱩᱱᱤ ᱦᱚᱸ ᱡᱩᱫᱤ ᱢᱮᱱᱟ, "ᱵᱟᱝ, ᱞᱮᱱᱰᱞᱟᱭᱤᱱ ᱜᱮ ᱞᱟᱥᱴ ᱤᱧ ᱵᱮᱵᱚᱦᱟᱨ ᱤᱭᱟᱹ ᱠᱮᱭᱟ, ᱟᱵᱤᱥᱠᱟᱨ ᱠᱮᱭᱟ", ᱚᱱᱟ ᱛᱟᱭᱚᱢ ᱫᱚ ᱟᱫᱚ ᱪᱮᱫ ᱜᱮ ᱵᱟᱭ ᱦᱩᱭᱩᱜᱼᱟ ᱜᱚᱝᱠᱮ᱾ ᱥᱮ ᱵᱟᱢ ᱧᱟᱢᱟ, ᱚᱱᱟ ᱫᱚ ᱵᱟᱝ ᱠᱟᱱᱟ ᱥᱮ᱾ ᱦᱮᱸ᱾ ᱛᱚ ᱚᱱᱟᱛᱮ ᱟᱵᱚ ᱦᱚᱲ, ᱟᱵᱚ ᱡᱟᱦᱟᱸᱭ ᱥᱟᱭᱮᱱᱴᱤᱥᱴ, ᱫᱤᱥ ᱦᱩᱫᱤᱥ ᱫᱚ ᱪᱮᱫᱟᱜ ᱡᱚᱛᱚ ᱦᱚᱲ ᱜᱮ ᱡᱟᱦᱟᱸᱭ ᱚᱱᱟ ᱵᱟᱠᱚ ᱧᱟᱢ ᱠᱟᱜ ᱛᱮ ᱵᱚᱞᱮ ᱵᱟᱝ ᱧᱟᱢ ᱟᱠᱟᱱᱟ ᱢᱮᱱᱛᱮ ᱵᱟᱠᱚ ᱯᱨᱩᱯᱷ ᱟᱠᱟᱫᱼᱟ᱾ ᱡᱟᱦᱟᱸᱭ ᱡᱩᱫᱤ ᱫᱟᱹᱵᱤᱭᱮ ᱢᱮᱱᱟᱜ ᱠᱚᱣᱟ, ᱛᱚ ᱩᱱᱤ ᱯᱨᱩᱯᱷ ᱫᱮᱠᱷᱟᱣ ᱢᱮ᱾ ᱟᱹᱰᱤ ᱚᱱᱟ ᱫᱷᱟᱹᱨᱛᱤ ᱡᱟᱠᱟᱛ ᱨᱮᱱᱟᱜ ᱱᱚᱣᱟ ᱠᱩᱠᱞᱤ ᱠᱟᱱᱟ, ᱵᱟᱲᱟᱭ ᱨᱮᱱᱟᱜ ᱛᱮᱛᱟᱝ ᱢᱮᱱᱟᱜ ᱛᱟᱠᱚᱣᱟ ᱡᱚᱛᱚ ᱦᱚᱲᱟᱜ᱾ ᱛᱚ ᱩᱱᱠᱩ ᱠᱚ ᱤᱭᱟᱹ ᱢᱟᱠᱚ ᱥᱮ, ᱚᱱᱮ ᱡᱮ ᱪᱮᱫᱟᱜ ᱥᱟᱭᱮᱱᱴᱤᱥᱴ ᱵᱚᱸᱜᱟ ᱵᱩᱨᱩ ᱵᱟᱠᱚ ᱢᱟᱱᱟᱣ ᱵᱟᱛᱟᱣᱮᱫ ᱠᱚᱣᱟ? ᱵᱟᱝ ᱠᱚ ᱧᱟᱢ ᱠᱟᱜ ᱠᱚᱛᱮ ᱵᱟᱠᱚ ᱢᱟᱱᱟᱣ ᱵᱟᱛᱟᱣ ᱠᱟᱜ ᱠᱚᱣᱟ᱾ ᱛᱤᱨᱮ ᱦᱩᱰᱩᱨᱟᱭ, ᱛᱤᱨᱮ ᱫᱟᱜᱟᱭ, ᱡᱟᱹᱲᱤᱭᱟᱭ, ᱚᱱᱟ ᱠᱚ ᱞᱟᱹᱭ ᱫᱟᱲᱮᱭᱟᱜ ᱠᱟᱱᱟ, ᱦᱮᱸ ᱪᱮ? ᱟᱜᱟᱢ ᱠᱚ ᱞᱟᱹᱭ ᱫᱟᱲᱮᱭᱟᱜ ᱠᱟᱱᱟ, ᱴᱷᱤᱠ ᱴᱷᱤᱠ ᱵᱟᱠᱚ ᱞᱟᱹᱭ ᱫᱟᱲᱮᱭᱟᱜ, ᱢᱤᱫᱴᱮᱱ ᱞᱟᱹᱭᱮᱫᱼᱟ ᱠᱚ ᱛᱚ ᱮᱱᱛᱮ ᱨᱮᱦᱚᱸ᱾ ᱛᱚ ᱩᱱᱟᱹᱜ ᱦᱚᱸᱛᱚ ᱡᱟᱦᱟᱸᱭ ᱵᱚᱸᱜᱟ ᱢᱮᱱᱟᱭᱟ ᱢᱮᱱᱛᱮ ᱞᱟᱹᱭᱮᱫᱼᱟ ᱠᱚ, ᱡᱟᱦᱟᱸᱭ ᱪᱟᱸᱫᱚ ᱵᱚᱸᱜᱟ ᱢᱮᱱᱟᱭᱟ, ᱡᱟᱦᱟᱸᱭ ᱟᱞᱞᱟ ᱜᱚᱰ ᱢᱮᱱᱟᱭᱟ ᱢᱮᱱᱛᱮ, ᱵᱟᱹᱵᱩ ᱢᱤᱫᱴᱮᱱ ᱜᱟᱱ ᱯᱨᱩᱯᱷ ᱩᱫᱩᱜ ᱯᱮᱥᱮ᱾ ᱪᱟᱵᱟᱭᱮᱱᱟ ᱠᱟᱛᱷᱟ᱾ ᱩᱱᱟᱹᱜ ᱠᱩᱠᱞᱤ ᱛᱚᱨᱠᱚ ᱨᱮᱱᱟᱜ ᱠᱟᱛᱷᱟ ᱜᱮ ᱵᱟᱝ ᱛᱟᱦᱮᱱᱟ᱾ ᱦᱮᱸ ᱛᱚ᱾ ᱟᱨ ᱢᱤᱫᱴᱮᱱ ᱯᱚᱭᱮᱱᱴ, 8 ᱱᱚᱢᱵᱚᱨ ᱯᱚᱭᱮᱱᱴ᱾ ᱥᱟᱭᱮᱱᱴᱤᱥᱴ ᱦᱚᱲ ᱫᱚ ᱢᱟᱱᱮ ᱵᱤᱥᱥᱟᱹᱥ ᱡᱟᱦᱟᱸ ᱨᱚᱲ ᱥᱮ ᱵᱤᱥᱥᱟᱹᱥ ᱡᱟᱦᱟᱸ ᱠᱟᱛᱷᱟᱴᱟᱜ, ᱚᱱᱟ ᱤᱢᱯᱚᱨᱴᱮᱱᱴ ᱵᱟᱭ ᱢᱚᱱᱮᱭᱟᱜ ᱠᱟᱱᱟ᱾ ᱪᱮᱫᱟᱜ? ᱪᱮᱫᱟᱜ ᱥᱮ, ᱵᱮᱫᱞᱮ ᱯᱩᱨᱟᱹ ᱪᱚᱞ ᱞᱤᱧ ᱵᱮᱱ, ᱛᱟᱨᱯᱚᱨᱮ ᱵᱮᱱ ᱢᱮᱱᱟ, ᱴᱷᱤᱠ ᱜᱮᱭᱟ᱾ ᱤᱢᱯᱚᱨᱴᱮᱱᱴ ᱢᱚᱱᱮ ᱵᱟᱭ ᱢᱚᱱᱮᱭᱟᱜ ᱠᱟᱱᱟ ᱪᱮᱫᱟᱜ? ᱵᱤᱥᱥᱟᱹᱥ ᱨᱮᱜᱮ ᱛᱚ ᱢᱟᱹᱱᱢᱤᱭᱟᱜ ᱚᱨᱫᱷᱮᱠ ᱡᱤᱣᱤ ᱫᱚ, ᱢᱟᱱᱮ ᱡᱷᱚᱛᱚ ᱠᱤᱪᱷᱩ ᱨᱮᱜᱮ ᱤᱧ ᱱᱚᱰᱮ ᱠᱨᱚᱥ ᱠᱚᱥᱪᱮᱱ ᱫᱟᱲᱮᱭᱟᱜ ᱟᱹᱧ, ᱢᱮᱱᱠᱷᱟᱱ ᱟᱢ ᱡᱮᱦᱮᱛᱩ ᱢᱤᱫᱴᱮᱡ ᱨᱤᱯᱳᱨᱴᱟᱨ ᱞᱮᱠᱟᱛᱮᱢ ᱠᱩᱞᱤ ᱠᱟᱱᱟ, ᱛᱚ ᱤᱧ ᱫᱚ ᱠᱨᱚᱥ ᱠᱚᱥᱪᱮᱱ ᱫᱚ ᱵᱟᱹᱧ ᱪᱟᱞᱟᱜᱼᱟ᱾ ᱤᱧᱟᱹᱜ ᱛᱮᱞᱟ ᱪᱮᱛᱟᱱ ᱨᱮᱜᱮ, ᱤᱧᱟᱹᱜ ᱛᱮᱞᱟ ᱵᱷᱤᱛᱟᱹᱨ ᱨᱮᱜᱮ ᱠᱨᱚᱥ ᱫᱚ ᱦᱟᱸᱜ ᱛᱟᱦᱮᱱᱟ, ᱴᱷᱤᱠ ᱜᱮᱭᱟ? ᱳᱠᱮ, ᱪᱚᱞᱚ᱾ ᱛᱚ᱾ ᱦᱳᱭ, ᱥᱟᱭᱮᱱᱴᱤᱥᱴ ᱠᱚᱫᱚ ᱵᱟᱝ, ᱡᱚᱛᱚ ᱦᱚᱲ ᱜᱮ ᱯᱟᱹᱛᱭᱟᱹᱣ ᱨᱮᱫᱚ ᱟᱵᱚ ᱵᱟᱵᱚ ᱵᱤᱞᱤᱵᱟᱜ ᱜᱮᱭᱟ, ᱢᱤᱫ ᱞᱮᱠᱟᱛᱮ ᱧᱮᱞ ᱞᱮᱠᱷᱟᱱ᱾ ᱦᱮᱸ᱾ ᱢᱮᱱ ᱫᱚ ᱦᱩᱭᱩᱜ ᱠᱟᱱᱟ, ᱟᱢ ᱡᱩᱫᱤ ᱛᱮᱦᱮᱧᱮᱢ ᱵᱟᱲᱟᱭ ᱠᱮᱫᱟ ᱡᱮ ᱱᱚᱣᱟ ᱡᱟᱦᱟᱸ ᱨᱮ ᱛᱮᱦᱮᱧ ᱤᱧ ᱴᱨᱟᱵᱷᱮᱞ ᱟᱹᱧ ᱦᱟᱸᱜ, ᱪᱟᱞᱟᱜ ᱟᱹᱧ, ᱱᱚᱣᱟ ᱡᱟᱦᱟᱸᱭ ᱵᱟᱵᱟᱡᱤ ᱜᱩᱨᱩᱡᱤ ᱪᱟᱹᱞᱩᱭᱮᱫᱟ, ᱟᱢ ᱫᱮᱡᱚᱜ ᱟᱢ, ᱯᱟᱹᱛᱭᱟᱹᱜ ᱢᱮ ᱡᱮ ᱩᱱᱤ ᱵᱟᱵᱟᱡᱤ ᱪᱟᱹᱞᱩᱭᱟᱭ᱾ ᱡᱩᱫᱤ ᱟᱢᱮᱢ ᱟᱸᱡᱚᱢ ᱠᱮᱭᱟ ᱫᱮᱡ ᱢᱟᱲᱟᱝ ᱨᱮ, ᱪᱮᱫ ᱟᱢ ᱚᱱᱟ ᱡᱟᱦᱟᱡᱽ ᱨᱮᱢ ᱫᱮᱡᱚᱜᱼᱟ? ᱟᱨ ᱚᱱᱟ ᱢᱚᱱᱛᱨᱚ ᱫᱟᱲᱮ ᱛᱮ ᱪᱟᱞᱟᱜᱼᱟ, ᱵᱚᱸᱜᱟ ᱫᱟᱲᱮ ᱛᱮ ᱪᱟᱞᱟᱜᱼᱟ? ᱯᱟᱹᱛᱭᱟᱹᱜ ᱢᱮ᱾ ᱦᱮᱸ᱾ ᱟᱢ ᱫᱮᱡᱚᱜ ᱟᱢ? ᱵᱟᱭ ᱫᱮᱡᱚᱜᱼᱟ᱾ ᱡᱟᱦᱟᱸ ᱡᱩᱫᱤ ᱩᱱᱤ ᱰᱤᱠᱞᱟᱨᱮᱥᱚᱱ ᱮᱢ ᱠᱮᱜᱼᱟ ᱡᱮ ᱛᱤᱦᱤᱧᱟᱜ ᱡᱟᱦᱟᱸ ᱡᱟᱦᱟᱡᱽ ᱪᱟᱞᱟᱜ ᱫᱩᱵᱟᱭ ᱡᱟᱦᱟᱸ ᱯᱷᱞᱟᱭᱤᱴ ᱠᱟᱱᱟ, ᱦᱮᱸ ᱥᱮ? ᱱᱤᱭᱟᱹ ᱯᱷᱞᱟᱭᱤᱴ ᱫᱩᱵᱟᱭ ᱡᱟᱦᱟᱸ ᱪᱟᱞᱟᱜ ᱞᱟᱹᱜᱤᱫᱚᱜ ᱠᱟᱱᱟ, ᱱᱚᱣᱟ ᱫᱚ ᱛᱤᱦᱤᱧ ᱢᱤᱫᱴᱮᱱ ᱠᱟᱛᱷᱟᱨ ᱠᱟᱛᱷᱟ ᱫᱷᱤᱨᱮᱱᱫᱨᱚ ᱥᱟᱥᱛᱨᱤ ᱪᱟᱹᱞᱩᱭᱟ, ᱵᱟᱠᱷᱟᱱ ᱨᱟᱢᱫᱮᱵ ᱵᱟᱵᱟᱭ ᱪᱟᱹᱞᱩᱭᱟ, ᱟᱨ ᱚᱱᱟ ᱦᱚᱸ ᱵᱚᱸᱜᱟ ᱫᱟᱲᱮ ᱛᱮᱭ ᱪᱟᱹᱞᱩᱭᱟ᱾ ᱟᱨ ᱚᱱᱟ ᱨᱮᱱ ᱡᱟᱛᱨᱤ ᱟᱢ ᱠᱟᱱᱟᱢ, ᱤᱧ ᱠᱟᱹᱱᱟᱹᱧ᱾ ᱪᱮᱫ ᱪᱟᱞᱟᱜ ᱟᱞᱟᱝ ᱫᱩᱵᱟᱭ? ᱚᱱᱟ ᱯᱷᱞᱟᱭᱤᱴ ᱨᱮᱞᱟᱝ ᱫᱮᱡᱚᱜᱼᱟ? ᱟᱞᱟᱝᱟᱜ ᱜᱟᱹᱦᱤᱨ ᱯᱟᱹᱛᱭᱟᱹᱣ ᱢᱮᱱᱟᱜᱼᱟ ᱩᱱᱠᱩ ᱪᱮᱛᱟᱱ ᱨᱮ᱾ ᱫᱷᱤᱨᱮᱱᱫᱨᱚ ᱥᱟᱥᱛᱨᱤ ᱟᱨ ᱨᱟᱢᱫᱮᱵ ᱪᱮᱛᱟᱱ ᱨᱮ᱾ ᱟᱞᱟᱝ ᱵᱟᱲᱟᱭᱟ ᱱᱩᱠᱩ ᱴᱷᱮᱱ ᱥᱟᱹᱨᱤ ᱥᱟᱹᱨᱤ ᱚᱞᱚᱠᱤᱠ ᱫᱟᱲᱮ ᱢᱮᱱᱟᱜᱼᱟ᱾ ᱟᱞᱟᱝ ᱞᱟᱝ ᱯᱟᱹᱛᱭᱟᱹᱜ ᱜᱮᱭᱟ ᱥᱮ, ᱟᱞᱟᱝ ᱫᱚ ᱵᱟᱞᱟᱝ ᱧᱮᱞ ᱟᱠᱟᱫᱼᱟ ᱥᱟᱹᱨᱤ ᱥᱮ ᱱᱟᱥᱮ, ᱚᱱᱟ ᱫᱚ ᱵᱟᱞᱟᱝ ᱧᱮᱞ ᱟᱠᱟᱫᱼᱟ᱾ ᱯᱟᱹᱛᱭᱟᱹᱜ ᱟᱞᱟᱝ ᱡᱮ ᱱᱩᱠᱩ ᱨᱮ ᱢᱮᱱᱟᱜᱼᱟ, ᱫᱮᱵᱤ ᱥᱚᱠᱛᱤ ᱢᱮᱱᱟᱜᱼᱟ, ᱚᱞᱚᱠᱤᱠ ᱫᱟᱲᱮ ᱢᱮᱱᱟᱜᱼᱟ᱾ ᱟᱨ ᱛᱤᱦᱤᱧ ᱩᱱᱠᱩ ᱠᱚ ᱠᱟᱱᱟ ᱠᱚ ᱯᱟᱭᱞᱚᱴ ᱚᱱᱟ ᱡᱟᱦᱟᱡᱽ ᱨᱮᱱ᱾ ᱫᱮᱡᱚᱜ ᱟᱞᱟᱝ ᱥᱮ ᱠᱮᱱᱥᱮᱞ ᱟᱞᱟᱝ, ᱯᱷᱞᱟᱭᱤᱴ ᱞᱟᱝ ᱠᱮᱱᱥᱮᱞᱟ, ᱵᱟᱞᱟᱝ ᱪᱟᱞᱟᱜᱼᱟ᱾ ᱥᱟᱭᱮᱱᱴᱤᱯᱷᱤᱠ ᱴᱮᱢᱯᱟᱨᱢᱮᱱᱴ ᱩᱱ ᱫᱷᱟᱹᱨᱤᱡ ᱜᱮ ᱟᱵᱚ ᱤᱭᱩᱡᱽ ᱮᱜᱼᱟ, ᱛᱤᱱ ᱜᱷᱟᱹᱲᱤᱡ ᱟᱵᱚ ᱵᱟᱵᱚ ᱢᱚᱡᱽᱵᱩᱨᱚᱜ ᱠᱟᱱᱟ᱾ ᱢᱚᱡᱽᱵᱩᱨᱚᱜ ᱠᱟᱱ ᱚᱠᱛᱚ ᱨᱮᱜᱮ ᱟᱢᱮᱢ ᱤᱭᱩᱡᱽ ᱮᱜᱼᱟ ᱥᱟᱭᱮᱱᱴᱤᱯᱷᱤᱠ ᱴᱮᱢᱯᱟᱨᱢᱮᱱᱴ ᱮᱢ ᱦᱩᱫᱤᱥᱚᱜ ᱠᱟᱱᱟ, ᱥᱮ ᱥᱟᱭᱮᱱᱥ ᱨᱮᱱᱟᱜ ᱡᱟᱦᱟᱱᱟᱜ ᱜᱮ ᱟᱢᱮᱢ ᱵᱮᱵᱚᱦᱟᱨᱮᱜᱼᱟ ᱪᱮ, ᱡᱟᱦᱟᱸ ᱛᱤᱱ ᱨᱮᱜᱮ ᱚᱱᱟ ᱤᱭᱩᱡᱽ ᱠᱷᱚᱱᱟᱜ, ᱢᱟᱱᱮ, ᱢᱚᱡᱽᱵᱩᱨ ᱠᱷᱚᱱᱟᱜ ᱮᱢ ᱵᱟᱦᱨᱚᱜ ᱠᱟᱱᱟ, ᱵᱟᱝ, ᱩᱱ ᱨᱮᱫᱚ ᱟᱫᱚ ᱚᱱᱟ ᱫᱚ ᱵᱟᱢ ᱢᱟᱱᱟᱣᱮᱜᱼᱟ᱾ ᱵᱟᱢ ᱢᱟᱱᱟᱣᱮᱜᱼᱟ᱾ ᱟᱢᱟᱜ ᱡᱟᱦᱟᱸ ᱫᱷᱚᱨᱚᱢ ᱨᱮᱱᱟᱜ ᱛᱟᱵᱤᱡ ᱠᱟᱱ, ᱢᱩᱫᱟᱹᱢ ᱠᱟᱱ, ᱡᱟᱜᱮ ᱠᱟᱱᱟ, ᱟᱢ ᱡᱟᱦᱟᱸ ᱮᱠᱥᱨᱮ ᱢᱮᱥᱤᱱ ᱨᱮ ᱟᱢ ᱠᱚ ᱤᱫᱤᱭᱮᱫ ᱢᱮᱭᱟ, ᱥᱮ ᱡᱟᱦᱟᱸ ᱫᱚ ᱵᱨᱮᱱ ᱠᱚᱠᱚ ᱤᱭᱟᱹᱭᱟ, ᱦᱮᱸ ᱪᱮ, ᱚᱸᱰᱮ ᱡᱚᱛᱚᱣᱟᱜ ᱠᱚ ᱞᱟᱲᱟ ᱦᱚᱪᱚ ᱢᱮᱭᱟ, ᱥᱮ ᱦᱚᱥᱯᱤᱴᱟᱞ ᱨᱮᱦᱚᱸ ᱡᱩᱫᱤᱢ ᱵᱷᱚᱨᱛᱤᱜᱼᱟ, ᱟᱢᱟᱜ ᱡᱚᱛᱚ ᱠᱚ ᱞᱟᱲᱟ ᱦᱚᱪᱚ ᱢᱮᱭᱟ᱾ ᱛᱚ ᱚᱸᱰᱮ ᱫᱚ ᱟᱢᱟᱜ ᱟᱥᱛᱷᱟ ᱨᱮ ᱪᱳᱴ ᱵᱟᱭ ᱵᱩᱡᱷᱟᱹᱜ ᱠᱟᱱᱟ? ᱵᱩᱡᱷᱟᱹᱣ ᱞᱟᱹᱠᱛᱤ ᱠᱟᱱ ᱛᱟᱢᱟ ᱪᱮ? ᱡᱟᱨᱮ ᱤᱧᱟᱹᱜ ᱟᱥᱛᱷᱟ ᱠᱟᱱᱟ, ᱤᱧ ᱪᱮᱫ ᱤᱧ ᱦᱚᱨᱚᱜ ᱠᱟᱜᱼᱟ, ᱤᱧ ᱪᱮᱫᱟᱜ ᱮᱢ ᱞᱟᱲᱟᱭᱮᱫ ᱛᱤᱧᱟ? ᱛᱚ ᱚᱱᱮ ᱚᱱᱠᱟ ᱱᱩᱠᱩ ᱦᱚᱲ ᱩᱱ ᱨᱮᱫᱚ ᱟᱠᱚ ᱯᱩᱨᱟᱹ ᱨᱮᱥᱚᱱᱟᱞ ᱠᱚ ᱵᱮᱱᱟᱜ ᱟᱠᱚ, ᱯᱩᱨᱟᱹ ᱥᱟᱭᱮᱱᱴᱤᱯᱷᱤᱠ ᱴᱮᱢᱯᱟᱨᱟᱢᱮᱱᱴ ᱨᱮᱠᱚ ᱦᱤᱡᱩᱜᱼᱟ᱾ ᱯᱟᱹᱛᱭᱟᱹᱣ, ᱵᱤᱞᱤᱯᱷ, ᱫᱷᱟᱨᱚᱱᱟ, ᱚᱵᱚᱫᱷᱟᱨᱚᱱᱟ, ᱚᱱᱩᱢᱟᱱ, ᱱᱚᱣᱟ ᱠᱚᱫᱚ ᱠᱷᱚᱱᱚᱥᱛᱷᱟᱭᱤ ᱨᱮᱱᱟᱜ ᱡᱤᱱᱤᱥ ᱠᱟᱱᱟ᱾ ᱠᱷᱚᱱᱚᱥᱛᱷᱟᱭᱤ ᱨᱮᱱᱟᱜ ᱡᱤᱱᱤᱥ ᱠᱟᱱᱟ, ᱞᱚᱝ ᱴᱟᱨᱢᱟᱜ ᱡᱤᱱᱤᱥ ᱫᱚ ᱵᱟᱝ ᱠᱟᱱᱟ᱾ ᱪᱮᱫᱟᱜ ᱥᱮ ᱟᱸᱫᱷᱟ ᱯᱟᱹᱛᱭᱟᱹᱣ ᱜᱮᱭᱟ᱾ ᱟᱢ ᱯᱟᱹᱛᱭᱟᱹᱣ ᱟᱫᱮ ᱛᱟᱦᱮᱱᱟᱢ ᱢᱤᱫᱴᱮᱱ ᱜᱟᱛᱮ, ᱯᱟᱹᱛᱭᱟᱹᱣ ᱟᱫᱮ ᱛᱟᱦᱮᱱᱟᱢ ᱢᱤᱫᱴᱮᱱ ᱜᱟᱨᱞᱯᱷᱨᱮᱱᱰ, ᱟᱨ ᱩᱱᱤ ᱫᱷᱳᱠᱟ ᱮᱢᱟᱫ ᱢᱮᱭᱟ ᱢᱩᱪᱟᱹᱫ ᱨᱮ᱾ ᱪᱮᱫᱟᱜ ᱥᱮ ᱟᱢᱮᱢ ᱯᱟᱹᱛᱭᱟᱹᱣ ᱟᱫᱮ ᱛᱟᱦᱮᱱᱟ᱾ ᱜᱟᱹᱞᱛᱤ ᱫᱚ ᱟᱢᱟᱜ ᱱᱚᱣᱟ ᱜᱮ ᱛᱟᱦᱮᱸ ᱞᱮᱱᱟ, ᱯᱟᱹᱛᱭᱟᱹᱣ ᱟᱫᱮ ᱛᱟᱦᱮᱱᱟᱢ᱾ ᱡᱟᱦᱟᱸᱭ ᱦᱚᱲᱮᱢ ᱯᱟᱹᱛᱭᱟᱹᱣ ᱟᱫᱮ ᱛᱟᱦᱮᱱᱟ, ᱴᱷᱟᱠ ᱦᱚᱪᱚᱭᱮᱱᱟᱢ ᱯᱚᱭᱥᱟ᱾ ᱡᱟᱦᱟᱸᱭ ᱜᱟᱛᱮᱢ ᱯᱟᱹᱛᱭᱟᱹᱣ ᱟᱫᱮ ᱛᱟᱦᱮᱱᱟ, ᱴᱷᱟᱠ ᱦᱚᱪᱚᱭᱮᱱᱟᱢ᱾ ᱩᱱᱤ ᱜᱟᱛᱮ ᱠᱚᱲᱟᱢ ᱧᱮᱞ ᱠᱮᱫᱟ ᱠᱮᱨᱮᱠᱴᱟᱨ ᱞᱮᱥ ᱜᱮᱭᱟᱭ, ᱯᱟᱹᱛᱭᱟᱹᱣ ᱟᱫᱮ ᱛᱟᱦᱮᱱᱟᱢ, ᱟᱢᱟᱜ ᱚᱲᱟᱜ ᱨᱮ ᱦᱤᱡᱩᱜ ᱠᱟᱱ ᱛᱟᱦᱮᱸᱫ, ᱡᱚᱢᱮᱫ ᱛᱟᱦᱮᱸᱫ, ᱧᱩᱭᱮᱫ ᱛᱟᱦᱮᱱᱟᱭ, ᱦᱮᱸ ᱥᱮ? ᱯᱷᱮᱢᱤᱞᱤ ᱥᱟᱶᱛᱮ ᱟᱹᱰᱤ ᱛᱟᱜᱲᱟ ᱛᱟᱦᱮᱱ ᱠᱟᱱ ᱛᱟᱦᱮᱸᱫ, ᱧᱮᱞ ᱠᱮᱫ ᱟᱢ ᱡᱮ ᱩᱱᱤ ᱜᱮ ᱠᱮᱨᱮᱠᱴᱟᱨ ᱞᱮᱥ ᱠᱟᱭ ᱟᱢᱟᱜ ᱚᱲᱟᱜ ᱨᱮ ᱠᱟᱹᱢᱤ ᱠᱟᱭ᱾ ᱮᱱ ᱦᱤᱞᱳᱜ ᱫᱚᱢ ᱵᱟᱲᱟᱭ ᱠᱮᱫᱟ ᱡᱮ ᱵᱟᱲᱟᱭ ᱠᱮᱫ ᱢᱮᱭᱟ ᱞᱟᱝ ᱛᱮᱦᱮᱧ ᱫᱚ, ᱟᱢ ᱫᱚᱢᱮ ᱞᱟᱝ ᱯᱟᱹᱛᱭᱟᱹᱣᱟᱜ ᱢᱮ ᱛᱟᱦᱮᱱᱟ, ᱡᱮ ᱟᱢ ᱱᱟᱯᱟᱭ ᱠᱚᱲᱟ ᱠᱟᱱᱟᱢ ᱢᱮᱱᱛᱮ᱾ ᱵᱟᱫᱽ ᱨᱮ ᱡᱚᱠᱷᱚᱱᱮᱢ ᱵᱟᱲᱟᱭ ᱧᱟᱢ ᱫᱟ ᱡᱮ ᱵᱟᱝ, ᱨᱤᱭᱮᱞᱤᱴᱤ ᱫᱚ ᱱᱩᱭ ᱫᱚ ᱠᱮᱨᱮᱠᱴᱟᱨ ᱞᱮᱥ ᱠᱚᱲᱟ ᱠᱟᱱ ᱛᱤᱧᱟᱭ, ᱜᱟᱛᱮ ᱠᱚᱲᱟ ᱫᱚ᱾ ᱟᱢ ᱡᱮᱢ ᱵᱟᱲᱟᱭ ᱠᱮᱭᱟ ᱵᱚᱭᱦᱟ ᱵᱟᱝ, ᱟᱢ ᱵᱟᱢ ᱯᱟᱹᱛᱭᱟᱹᱣᱟᱭ ᱠᱮᱭᱟ᱾ ᱛᱚ ᱵᱟᱲᱟᱭ ᱞᱟᱹᱠᱛᱤ ᱠᱟᱱᱟ᱾ ᱦᱮᱸ, ᱴᱷᱤᱠ ᱜᱮ᱾ ᱛᱟᱨᱯᱚᱨᱮ ᱨᱮᱱᱟᱜ ᱯᱚᱭᱮᱱᱴ, 9 ᱱᱚᱢᱵᱚᱨ ᱯᱚᱭᱮᱱᱴ, ᱢᱤᱫᱴᱮᱱ ᱢᱟᱹᱱᱢᱤ ᱥᱟᱭᱮᱱᱥ ᱵᱟᱭ ᱢᱟᱱᱟᱣ ᱞᱮᱠᱷᱟᱱ ᱪᱮᱫ ᱦᱩᱭᱩᱜ ᱛᱮ? ᱩᱱᱤ ᱢᱟᱱᱟᱣ ᱜᱮ ᱦᱩᱭᱩᱜ ᱛᱟᱭᱟ, ᱵᱟᱝ ᱢᱟᱱᱟᱣ ᱨᱮᱱᱟᱜ ᱩᱯᱟᱹᱭ ᱵᱟᱹᱱᱩᱜ ᱟᱱᱟᱝ᱾ ᱟᱡ ᱵᱟᱭ ᱮᱠᱥᱮᱯᱴ ᱮᱜᱼᱟ, ᱵᱟᱭ ᱢᱟᱱᱟᱣᱮᱜᱼᱟ, ᱚᱱᱟ ᱟᱞᱟᱜᱽ ᱠᱟᱛᱷᱟ ᱠᱟᱱᱟ, ᱢᱮᱱᱠᱷᱟᱱ ᱵᱮᱵᱚᱦᱟᱨᱮᱜᱼᱟᱭ ᱪᱮ, ᱤᱭᱩᱡᱽ ᱮᱜᱼᱟᱭ᱾ ᱦᱮᱸ᱾ ᱮᱠᱡᱟᱢᱯᱮᱞ ᱦᱟᱨ ᱦᱚᱲ, ᱦᱟᱨ ᱦᱚᱲ᱾ ᱟᱢ ᱵᱩᱡᱷᱟᱹᱣ ᱢᱮ, ᱡᱟᱹᱯᱤᱫ ᱮᱵᱷᱮᱱ ᱠᱷᱚᱱᱟᱜ ᱡᱟᱹᱯᱤᱫ ᱫᱷᱟᱹᱵᱤᱡ ᱛᱮ ᱟᱢ ᱡᱟᱦᱟᱱᱟᱜ ᱜᱮᱢ ᱪᱤᱠᱟᱹᱭᱮᱭᱟ, ᱵᱨᱟᱥ, ᱵᱮᱨᱮᱫ ᱮᱱᱟᱢ ᱵᱨᱟᱥ᱾ ᱦᱮᱸ᱾ ᱚᱠᱚᱭ ᱵᱮᱱᱟᱣ ᱟᱠᱟᱫᱼᱟ? ᱵᱚᱸᱜᱟ? ᱪᱟᱸᱫᱚ ᱵᱚᱸᱜᱟ? ᱟᱞᱞᱟ, ᱜᱚᱰ? ᱵᱟᱝ, ᱢᱟᱹᱱᱢᱤ᱾ ᱤᱱᱟᱹ ᱛᱟᱭᱚᱢ ᱯᱷᱤᱨ ᱟᱢ ᱪᱟᱢ ᱧᱩᱭᱟ᱾ ᱦᱮᱸ᱾ ᱛᱚ ᱚᱱᱟ ᱞᱟᱹᱜᱤᱫ ᱡᱟᱦᱟᱸ ᱥᱚᱥᱯᱮᱱ ᱴᱚᱥᱯᱮᱱ ᱱᱚᱣᱟ ᱨᱮ ᱡᱟᱦᱟᱸᱢ ᱤᱭᱟᱹᱭᱮᱜᱼᱟ, ᱛᱚ ᱱᱚᱣᱟ ᱫᱚ ᱚᱠᱟ ᱠᱷᱚᱱ ᱦᱮᱡ ᱮᱱᱟ? ᱦᱮᱸ ᱛᱚ᱾ ᱦᱟᱨ ᱪᱤᱡᱽ ᱟᱢ ᱵᱩᱡᱷᱟᱹᱣ ᱢᱮ, ᱤᱱᱟᱹ ᱛᱟᱭᱚᱢ ᱯᱷᱤᱨ ᱟᱢ ᱯᱟᱝᱠᱷᱟᱢ ᱪᱟᱹᱞᱩᱭᱟ, ᱞᱟᱭᱤᱴ ᱮᱢ ᱪᱟᱹᱞᱩᱭᱟ, ᱡᱟᱜᱮᱢ ᱪᱤᱠᱟᱹᱭᱮᱫᱼᱟ, ᱚᱠᱚᱭᱟᱜ ᱠᱟᱱᱟ? ᱢᱟᱹᱱᱢᱤ ᱠᱚ ᱟᱭᱟᱜ ᱞᱟᱹᱠᱛᱤ ᱨᱮ ᱢᱟᱹᱱᱢᱤ ᱥᱟᱬᱮᱥ ᱨᱮᱱᱟᱜ ᱫᱟᱲᱮ ᱛᱮ ᱚᱱᱟ ᱠᱚ ᱵᱮᱱᱟᱣ ᱥᱟᱹᱛ ᱟᱠᱟᱫᱼᱟᱭ᱾ ᱚᱠᱚᱭ ᱟᱞᱞᱟ ᱜᱚᱰ ᱫᱚ ᱵᱟᱭ ᱵᱮᱱᱟᱣ ᱟᱠᱟᱫ, ᱚᱠᱚᱭ ᱪᱟᱸᱫᱳ ᱵᱚᱸᱜᱟ ᱫᱚ ᱦᱮᱡ ᱠᱟᱛᱮ ᱵᱟᱭ ᱵᱮᱱᱟᱣ ᱟᱠᱟᱫ᱾ ᱚᱠᱟ ᱫᱷᱚᱨᱚᱢ ᱨᱮᱱᱟᱜ ᱯᱩᱛᱷᱤ ᱨᱮ ᱱᱚᱣᱟ ᱨᱮᱱᱟᱜ ᱫᱚ ᱛᱷᱤᱭᱳᱨᱤ ᱵᱟᱹᱱᱩᱜ ᱟᱱᱟ᱾ ᱴᱷᱤᱠ ᱜᱮᱭᱟ᱾ ᱛᱚ ᱢᱤᱫᱴᱮᱱ ᱦᱚᱲ ᱥᱟᱭᱮᱱᱥ ᱵᱟᱭ ᱢᱟᱱᱟᱣᱟ, ᱚᱱᱟ ᱫᱚ ᱟᱭᱟᱜ ᱦᱩᱭ ᱫᱟᱲᱮᱭᱟᱜᱼᱟ, ᱞᱟᱹᱭᱟ ᱤᱧ ᱵᱟᱹᱧ ᱢᱟᱱᱟᱣᱮᱭᱟ, ᱢᱮᱱᱠᱷᱟᱱ ᱵᱟᱢ ᱢᱟᱱᱟᱣᱮᱭᱟ ᱫᱚ ᱚᱱᱟ ᱫᱚ ᱵᱩᱡᱩᱜᱚᱜ ᱜᱮᱭᱟ, ᱵᱟᱢ ᱢᱟᱱᱟᱣᱟ ᱪᱤᱠᱟᱹ ᱞᱮᱠᱟᱨᱮ? ᱚᱱᱟ ᱵᱮᱜᱚᱨ ᱵᱟᱢ ᱛᱟᱦᱮᱸ ᱫᱟᱲᱮᱭᱟᱜᱼᱟ᱾ ᱵᱟᱝᱜᱮᱢ ᱛᱟᱦᱮᱸ ᱫᱟᱲᱮᱭᱟᱜᱼᱟ᱾ ᱢᱟᱱᱟᱣ ᱛᱚ ᱞᱟᱜᱟᱜ ᱜᱮᱭᱟ᱾ ᱦᱳᱭ᱾ ᱤᱱᱟᱹ ᱛᱟᱭᱚᱢ ᱟᱢ ᱦᱚᱲ ᱴᱷᱮᱱ ᱞᱟᱹᱭ ᱵᱟᱲᱟᱭ ᱢᱮᱥᱮ, ᱤᱧ ᱫᱚ ᱥᱟᱬᱮᱥ ᱫᱚ ᱟᱹᱰᱤ ᱥᱟᱬᱮᱥ᱾ ᱪᱮᱫᱟᱜ ᱥᱮ ᱥᱟᱬᱮᱥ ᱵᱤᱨᱳᱫᱷᱤ ᱟᱵᱚᱣᱟᱜ ᱢᱮᱱᱴᱟᱞᱤᱴᱤ ᱢᱮᱱᱟᱜᱼᱟ, ᱤᱧ ᱚᱱᱟ ᱵᱟᱹᱧ ᱵᱩᱡᱷᱟᱹᱣᱟ᱾ ᱴᱷᱤᱠ ᱜᱮᱭᱟ, ᱛᱟᱨᱯᱚᱨᱮ ᱨᱮᱱᱟᱜ ᱯᱚᱭᱮᱱᱴ᱾ ᱢᱟᱹᱱᱢᱤ ᱵᱚᱸᱜᱟ ᱵᱩᱨᱩ ᱵᱟᱝ ᱠᱚ ᱢᱟᱱᱟᱣ ᱞᱮᱠᱷᱟᱱ ᱪᱮᱫ ᱦᱩᱭᱩᱜ ᱛᱮ? ᱪᱮᱫ ᱦᱚᱸ ᱵᱟᱝ ᱦᱩᱭᱩᱜᱼᱟ᱾ ᱚᱱᱠᱟ ᱟᱹᱰᱤ ᱦᱚᱲ ᱢᱮᱱᱟᱜ ᱠᱚᱣᱟ ᱵᱚᱸᱜᱟ ᱵᱩᱨᱩ ᱵᱟᱠᱚ ᱢᱟᱱᱟᱣ ᱵᱟᱛᱟᱣ ᱠᱚᱣᱟ᱾ ᱢᱤᱫᱴᱮᱱ ᱦᱩᱰᱤᱧ ᱦᱩᱰᱤᱧ ᱜᱤᱫᱽᱨᱟᱹ ᱦᱚᱸ ᱡᱟᱱᱟᱢ ᱛᱚᱨᱟ ᱠᱟᱛᱮ ᱵᱚᱸᱜᱟ ᱵᱩᱨᱩ ᱵᱟᱭ ᱢᱟᱱᱟᱣ ᱵᱟᱛᱟᱣᱮ ᱠᱟᱱᱟ᱾ ᱢᱤᱫᱴᱮᱱ ᱦᱩᱰᱤᱧ ᱜᱤᱫᱽᱨᱟᱹ, ᱩᱱᱤ ᱵᱟᱭ ᱢᱟᱱᱟᱣ ᱵᱟᱛᱟᱣᱮ ᱠᱟᱱᱟ᱾ ᱵᱚᱸᱜᱟ ᱪᱮᱫ ᱠᱟᱱᱟ, ᱫᱷᱚᱨᱚᱢ ᱪᱮᱫ ᱠᱟᱱᱟ, ᱟᱹᱨᱤᱪᱟᱹᱞᱤ ᱪᱮᱫ ᱦᱚᱸ ᱵᱟᱭ ᱵᱟᱲᱟᱭᱟ᱾ ᱵᱟᱲᱟᱭᱟ ᱛᱤᱱ ᱨᱮ? ᱡᱟᱦᱟᱸ ᱛᱤᱱ ᱨᱮ ᱚᱱᱟ ᱠᱚᱱᱥᱮᱯᱴ ᱨᱮᱱᱟᱜ ᱯᱟᱹᱛᱭᱟᱹᱣ ᱩᱱᱤᱭᱟᱜ ᱵᱚᱦᱚᱜ ᱨᱮ ᱦᱟᱯᱮ ᱦᱟᱯᱮ ᱛᱮᱢ ᱠᱷᱚᱲᱟᱭ ᱠᱟᱱᱟ᱾ ᱛᱤᱱᱟᱹᱜ ᱮ ᱦᱟᱨᱟ ᱤᱫᱤᱭᱟ, ᱩᱱᱟᱹᱜ ᱮᱢ ᱠᱷᱚᱲᱟᱭ ᱠᱟᱱᱟ᱾ ᱛᱤᱱᱟᱹᱜ ᱮ ᱦᱟᱨᱟ ᱤᱫᱤᱭᱟ, ᱩᱱᱟᱹᱜ ᱮᱢ ᱠᱷᱚᱲᱟᱭ ᱠᱟᱱᱟ᱾ ᱠᱷᱚᱲᱟᱭ ᱠᱟᱱᱟ, ᱟᱞᱚᱢ ᱠᱷᱚᱲᱟᱭᱟ ᱥᱮ᱾ ᱡᱳᱨ ᱡᱚᱵᱚᱥᱛᱤ ᱮᱠᱵᱟᱨᱮ ᱯᱩᱨᱟᱹ ᱩᱱᱤᱭᱟᱜ ᱦᱟᱛᱟᱝ ᱨᱮᱢ ᱠᱷᱚᱲᱮᱭᱟ᱾ ᱩᱱᱤ ᱦᱟᱨᱟ ᱦᱚᱪᱚᱣᱟᱭ ᱢᱮ᱾ ᱩᱱᱤ ᱟᱡ ᱱᱟᱯᱟᱭ ᱜᱮ ᱠᱷᱟᱡ ᱟᱯᱱᱟᱨᱟᱭ ᱢᱤᱫ, ᱟᱡ ᱛᱮᱜᱮ ᱟᱯᱱᱟᱨᱟ, ᱟᱢ ᱵᱟᱝ ᱞᱟᱜᱟᱣ ᱟᱢᱟ᱾ ᱟᱪᱪᱷᱟ᱾ ᱟᱹᱰᱤ ᱜᱟᱱ ᱦᱚᱲ ᱵᱤᱱᱟᱹ ᱵᱚᱸᱜᱟ ᱵᱩᱨᱩ ᱛᱮ ᱢᱮᱱᱟᱜ ᱠᱚᱣᱟ, ᱤᱧ ᱡᱟᱦᱟᱸ ᱞᱮᱠᱟ ᱢᱤᱱᱟᱹᱧᱟ ᱵᱤᱱᱟᱹ ᱵᱚᱸᱜᱟ ᱵᱩᱨᱩ ᱛᱮ᱾ ᱪᱮᱫ ᱦᱚᱸ ᱮᱴᱠᱮᱴᱚᱬᱮ ᱵᱟᱝ ᱦᱮᱡ ᱟᱠᱟᱱᱟ᱾ ᱮᱴᱠᱮᱴᱚᱬᱮ ᱡᱮ ᱦᱤᱞᱳᱜ ᱦᱩᱭᱩᱜᱼᱟ, ᱮᱱ ᱦᱤᱞᱳᱜ ᱢᱟᱧ ᱞᱟᱹᱭᱟ, ᱤᱧ ᱢᱮᱱ ᱠᱟᱜᱼᱟ, ᱞᱟᱹᱭ ᱤᱧ ᱮᱠᱵᱟᱨᱮ ᱥᱟᱹᱨᱤᱧ ᱞᱟᱹᱭᱟ, ᱤᱧ ᱛᱤᱥ ᱦᱚᱸ ᱵᱟᱹᱧ ᱩᱠᱩᱭᱟ᱾ ᱟᱹᱰᱤ ᱜᱚᱨᱚᱵᱽ ᱥᱟᱞᱟᱜ ᱤᱧ ᱞᱟᱹᱭᱟ ᱡᱮ ᱨᱚᱵᱤᱱ ᱦᱮᱢᱵᱨᱚᱢ ᱛᱤᱱ ᱠᱷᱚᱱ ᱵᱚᱸᱜᱟ ᱵᱩᱨᱩᱭ ᱢᱟᱱᱟᱣ ᱵᱟᱛᱟᱣ ᱠᱚᱣᱟ᱾ ᱢᱮᱱᱟᱜ ᱠᱚᱣᱟ, ᱧᱮᱞ ᱠᱮᱫ ᱠᱚᱣᱟᱭ, ᱴᱷᱤᱠ ᱟᱪᱷᱮ, ᱚᱱᱟ ᱨᱮᱱᱟᱜ ᱡᱟᱦᱟᱱᱟᱜ ᱚᱨᱥᱚᱝ ᱧᱮᱞᱚᱜᱚᱜ ᱠᱟᱱᱟ᱾ ᱵᱚᱸᱜᱟ ᱵᱩᱨᱩ ᱠᱷᱟᱹᱛᱤᱨ ᱛᱮ ᱟᱵᱚᱣᱟᱜ ᱱᱤᱨᱟᱹᱭ ᱨᱩᱯᱟᱭ ᱫᱩᱠ ᱥᱩᱠ ᱡᱚᱛᱚ ᱦᱤᱡᱩᱜ ᱠᱟᱱᱟ᱾ ᱫᱩᱠ ᱥᱟᱦᱟᱜ ᱠᱟᱱᱟ, ᱥᱩᱠ ᱦᱤᱡᱩᱜ ᱠᱟᱱᱟ᱾ ᱟᱹᱰᱤ ᱡᱟᱹᱥᱛᱤ ᱢᱟ ᱟᱵᱚ ᱜᱮᱵᱚ ᱵᱚᱸᱜᱟᱜ ᱠᱟᱱᱟ ᱪᱮ ᱜᱚᱝᱠᱮ? ᱢᱮᱱᱠᱷᱟᱱ ᱨᱮᱡᱟᱞᱴ ᱪᱮᱫ ᱠᱟᱱᱟ? ᱪᱮᱫᱟᱜ? ᱫᱷᱚᱨᱚᱢ ᱯᱞᱟᱥ ᱟᱸᱫᱷᱟ ᱯᱟᱹᱛᱭᱟᱹᱣ ᱨᱮᱱᱟᱜ ᱨᱮᱡᱟᱞᱴ ᱫᱚ ᱡᱤᱨᱳ, ᱵᱤᱜᱽ ᱡᱤᱨᱳ ᱠᱟᱱᱟ᱾ ᱫᱷᱚᱨᱚᱢ ᱯᱞᱟᱥ ᱵᱚᱸᱜᱟ ᱵᱩᱨᱩ ᱯᱞᱟᱥ ᱯᱟᱹᱛᱭᱟᱹᱣ ᱰᱤᱵᱷᱟᱭᱰᱮᱰ ᱡᱤᱨᱳ ᱨᱮᱡᱟᱞᱴ ᱫᱚ᱾ ᱴᱷᱤᱠ ᱜᱮᱭᱟ᱾ ᱛᱚ 11 ᱱᱚᱢᱵᱚᱨ ᱯᱚᱭᱮᱱᱴ᱾ ᱞᱟᱹᱭᱟᱠᱚ ᱡᱮ ᱵᱚᱸᱜᱟ ᱵᱩᱨᱩ ᱥᱮ ᱚᱱᱟ ᱫᱷᱚᱨᱚᱢ ᱨᱮᱱᱟᱜ ᱡᱟᱦᱟᱸ ᱤᱭᱟᱹ ᱠᱚ, ᱥᱤᱥᱴᱮᱢ ᱡᱟᱦᱟᱸ, ᱵᱚᱸᱜᱟ ᱵᱩᱨᱩ ᱧᱮᱞ ᱨᱮᱱᱟᱜ ᱡᱟᱦᱟᱸ ᱥᱤᱥᱴᱮᱢ, ᱞᱟᱹᱭᱟᱠᱚ ᱫᱷᱮᱭᱟᱱ ᱛᱚᱯᱚᱥᱥᱟ ᱦᱩᱭᱩᱜᱼᱟ᱾ ᱳᱭ 5-10 ᱵᱚᱪᱷᱚᱨ ᱜᱟᱱ ᱫᱷᱮᱭᱟᱱ ᱛᱚᱯᱚᱥᱥᱟ ᱞᱮᱠᱷᱟᱱ ᱴᱷᱤᱠ ᱵᱚᱸᱜᱟ ᱵᱩᱨᱩᱢ ᱧᱟᱢᱮᱭᱟ, ᱡᱟᱦᱟᱸ ᱱᱤᱭᱮᱢ ᱛᱚᱯᱚᱥᱥᱟᱭᱟ᱾ ᱛᱚ ᱡᱟᱦᱟᱸ ᱛᱤᱥ ᱡᱩᱫᱤ ᱚᱱᱠᱟ ᱡᱩᱫᱤ ᱠᱚ ᱢᱮᱛᱟ ᱵᱮᱱᱟ ᱡᱮ ᱱᱚᱣᱟ ᱢᱚᱱᱛᱨᱚ ᱧᱩᱢ ᱠᱟᱛᱮ ᱫᱷᱮᱭᱟᱱ ᱛᱚᱯᱚᱥᱥᱟᱭ ᱵᱮᱱ ᱟᱵᱮᱱ, ᱛᱟᱦᱚᱞᱮ ᱛᱚ ᱛᱚᱯᱚᱥᱥᱟᱭ ᱵᱮᱱ ᱥᱮ ᱪᱮᱫ ᱵᱮᱱ ᱪᱤᱠᱟᱹᱭᱟ ᱛᱚᱠᱷᱚᱱ? ᱯᱩᱭᱞᱩ ᱵᱩᱡᱷᱟᱹᱣ ᱦᱩᱭᱩᱜᱼᱟ, ᱟᱵᱚᱣᱟᱜ ᱯᱷᱤᱡᱤᱠᱮᱞ ᱡᱟᱦᱟᱸ ᱮᱠᱴᱤᱵᱷᱤᱴᱤ ᱠᱟᱱᱟ, ᱛᱚᱯᱚᱥᱥᱟ ᱛᱮ ᱪᱮᱫ ᱧᱟᱢᱚᱜᱼᱟ? ᱛᱚᱯᱚᱥᱥᱟᱭᱟ ᱟᱵᱚ ᱪᱮᱫᱟᱜ? ᱡᱟᱦᱟᱸᱴᱟᱜ ᱢᱤᱫᱴᱮᱡ ᱡᱤᱱᱤᱥ ᱥᱟᱢᱟᱝ ᱨᱮ ᱡᱟᱦᱟᱱᱟᱜ ᱢᱤᱫᱴᱮᱡ ᱛᱚᱛᱛᱷᱚ ᱛᱟᱦᱮᱱᱟ, ᱛᱚᱵᱮ ᱥᱮ ᱟᱢ ᱚᱱᱟ ᱤᱫᱤ ᱠᱟᱛᱮᱢ ᱛᱚᱯᱚᱥᱥᱟᱭᱟ, ᱯᱟᱸᱡᱟᱭᱟᱢ ᱛᱚᱵᱮ ᱥᱮ᱾ ᱢᱤᱫᱴᱮᱱ ᱠᱟᱛᱷᱟᱨ ᱠᱟᱛᱷᱟᱧ ᱢᱮᱱᱟ, ᱱᱚᱰᱮ ᱱᱤᱛᱚᱜ ᱠᱷᱮᱛ ᱨᱮ ᱢᱤᱱᱟᱹᱧᱟ, ᱠᱷᱮᱛ ᱨᱮ ᱢᱤᱫᱴᱮᱱ ᱟᱫ ᱟᱠᱟᱱᱟ ᱥᱩᱭ᱾ ᱮᱱᱠᱷᱟᱱ ᱚᱱᱟ ᱯᱟᱸᱡᱟ ᱨᱮᱱᱟᱜ ᱤᱧ ᱨᱤᱠᱟᱹᱭᱟ ᱥᱮ? ᱡᱟᱦᱟᱸ ᱡᱤᱱᱤᱥ ᱨᱮᱱᱟᱜ ᱥᱩᱭ ᱩᱱᱟᱹᱜ ᱦᱚᱸ ᱢᱟᱹᱱ ᱵᱟᱹᱱᱩᱜ ᱟᱱᱟᱝ, ᱚᱱᱟ ᱯᱟᱸᱡᱟ ᱠᱟᱛᱮ ᱪᱮᱫ ᱦᱩᱭᱩᱜ ᱛᱤᱧᱟᱹ? ᱥᱮ ᱚᱱᱠᱟ ᱯᱨᱩᱯᱷ ᱜᱮ ᱵᱟᱭ ᱯᱨᱩᱯᱷ ᱟᱠᱟᱱᱟ ᱡᱮ ᱱᱩᱠᱩ ᱡᱟᱦᱟᱸᱭ ᱯᱟᱸᱡᱟ ᱠᱚ ᱞᱟᱹᱭᱟ, ᱡᱟᱦᱟᱸᱭ ᱵᱚᱸᱜᱟ ᱵᱩᱨᱩ ᱧᱟᱢ ᱞᱟᱹᱜᱤᱫ ᱠᱚ ᱞᱟᱹᱭᱮᱜᱼᱟ ᱪᱮ? ᱯᱩᱭᱞᱩ ᱟᱢ ᱚᱱᱟ ᱠᱚᱱᱥᱮᱯᱴ ᱠᱞᱤᱭᱟᱨ ᱞᱮᱢ ᱥᱮ, ᱵᱚᱸᱜᱟ ᱵᱩᱨᱩ ᱪᱤᱞᱤ ᱠᱟᱱᱟ ᱠᱚ, ᱚᱱᱟ ᱠᱚᱱᱥᱮᱯᱴ ᱦᱮᱡ ᱮᱱᱟ ᱪᱤᱠᱟᱹᱛᱮ, ᱚᱱᱟ ᱩᱭᱦᱟᱹᱨ ᱦᱩᱫᱤᱥ ᱟᱵᱚ ᱟᱛᱟᱝ ᱨᱮ ᱦᱮᱡ ᱮᱱᱟ ᱪᱤᱠᱟᱹᱛᱮ? ᱦᱳᱭ, ᱱᱚᱣᱟ ᱦᱩᱫᱤᱥ ᱦᱮᱡ ᱞᱮᱱᱟ ᱩᱱ ᱚᱠᱛᱚ ᱨᱮ, ᱡᱟᱦᱟᱸ ᱛᱤᱱ ᱨᱮ ᱥᱮᱫᱟᱭ ᱨᱮ ᱦᱚᱲ ᱵᱤᱨ ᱵᱩᱨᱩ ᱨᱮᱠᱚ ᱛᱟᱦᱮᱱ ᱠᱟᱱ ᱛᱟᱦᱮᱱᱟ, ᱴᱷᱤᱠ ᱜᱮᱭᱟ? ᱯᱨᱟᱠᱨᱤᱛᱤᱠ ᱨᱮᱱᱟᱜ ᱡᱟᱦᱟᱸ ᱵᱤᱯᱚᱨᱡᱚᱭ, ᱜᱷᱚᱴᱱᱟ ᱫᱩᱨᱜᱷᱚᱴᱱᱟ, ᱱᱚᱣᱟ ᱠᱚ ᱤᱫᱤ ᱠᱟᱛᱮ ᱟᱵᱚᱣᱟᱜ ᱵᱟᱲᱟᱭ ᱵᱟᱝ ᱛᱟᱦᱮᱸ ᱞᱮᱱᱟ, ᱵᱟᱝ ᱫᱚ ᱯᱨᱟᱠᱨᱤᱛᱤᱠ ᱡᱚᱜᱚᱛ ᱨᱮᱱᱟᱜ, ᱵᱟᱝ ᱫᱚ ᱢᱟᱹᱱᱢᱤ, ᱡᱤᱵᱽᱼᱡᱤᱭᱟᱹᱞᱤ ᱢᱟᱹᱱᱢᱤ ᱡᱚᱜᱚᱛ ᱨᱮᱱᱟᱜ᱾ ᱚᱱᱟ ᱵᱟᱝ ᱵᱟᱲᱟᱭ ᱠᱷᱚᱱᱟᱜ ᱜᱮ ᱯᱟᱹᱛᱭᱟᱹᱣ ᱨᱮᱱᱟᱜ, ᱟᱸᱫᱷᱟ ᱯᱟᱹᱛᱭᱟᱹᱣ ᱠᱷᱟᱹᱛᱤᱨ ᱛᱮᱜᱮ ᱚᱸᱰᱮ ᱵᱚᱸᱜᱟ ᱵᱩᱨᱩ, ᱚᱱᱟ ᱫᱷᱮᱭᱟᱱ ᱫᱷᱟᱨᱚᱱᱟ, ᱩᱱᱠᱩ ᱠᱚ ᱢᱚᱱᱮᱭᱮᱫ ᱛᱟᱦᱮᱸᱫ ᱦᱩᱰᱩᱨ ᱵᱤᱡᱽᱞᱤᱭᱮᱫᱟᱭ, ᱡᱩᱫᱤ ᱱᱩᱭ ᱵᱚᱸᱜᱟ ᱨᱟᱹᱜᱤ ᱟᱠᱟᱱᱟᱭ, ᱡᱩᱫᱤ ᱵᱚᱸᱜᱟ ᱵᱩᱨᱩ ᱟᱭᱟ ᱵᱚ, ᱮᱱᱠᱷᱟᱱ ᱱᱩᱭ ᱥᱟᱱᱛᱚᱜᱼᱟᱭ, ᱛᱷᱤᱨᱚᱜᱼᱟᱭ᱾ ᱛᱚ ᱮᱱᱠᱷᱟᱱ ᱢᱟᱹᱱᱢᱤ ᱡᱟᱦᱟᱱᱟᱜ ᱜᱮ ᱪᱤᱠᱟᱹᱭᱮᱫ ᱛᱟᱦᱮᱱᱟᱭ, ᱩᱱᱤ ᱟᱡ ᱡᱟᱦᱟᱱᱟᱜ ᱜᱮ ᱵᱮᱵᱚᱦᱟᱨᱮᱫ ᱛᱟᱦᱮᱸ, ᱚᱱᱟᱜᱮ ᱩᱱᱤ ᱮᱢᱚᱜᱼᱟᱭ ᱫᱷᱩᱨᱟᱹᱣ ᱮᱱᱟ᱾ ᱫᱟᱜ ᱧᱩᱭᱮᱫ ᱛᱟᱦᱮᱸᱫ, ᱫᱟᱜ ᱮ ᱪᱚᱰᱚᱨ ᱟᱫᱮ ᱛᱟᱦᱮᱱᱟ᱾ ᱡᱚᱢᱟᱜ ᱛᱟᱦᱮᱸ ᱞᱮᱱᱟ, ᱡᱚᱢᱟᱜ ᱮ ᱪᱚᱰᱚᱨ ᱟᱫᱮ ᱛᱟᱦᱮᱱᱟ᱾ ᱡᱤᱵᱽᱼᱡᱤᱭᱟᱹᱞᱤ ᱠᱚ ᱤᱭᱟᱹ ᱠᱚ ᱛᱟᱦᱮᱸᱫ, ᱩᱱᱤ ᱠᱚ ᱮᱢᱟᱭ ᱠᱟᱱ ᱛᱟᱦᱮᱱᱟ᱾ ᱩᱱᱠᱩ ᱠᱚ ᱢᱚᱱᱮᱭᱮᱫ ᱛᱟᱦᱮᱸᱫ, ᱱᱩᱭ ᱴᱷᱤᱠ ᱵᱚ ᱫᱚᱦᱚ ᱞᱟᱭ ᱠᱷᱟᱡ ᱯᱟᱥᱮᱡ ᱱᱚᱣᱟ ᱠᱚ ᱜᱷᱚᱴᱚᱱᱟ ᱵᱟᱝ ᱦᱩᱭᱩᱜᱼᱟ, ᱢᱮᱱᱠᱷᱟᱱ ᱯᱷᱤᱨ ᱦᱩᱭᱩᱜ ᱜᱮᱭᱟ᱾ ᱯᱷᱤᱨ ᱠᱚ ᱢᱚᱱᱮᱭᱟ, ᱵᱟᱝ, ᱟᱨᱚ ᱢᱚᱡᱽ ᱛᱮ ᱮᱢᱟᱭ ᱦᱩᱭᱩᱜᱼᱟ ᱱᱩᱭ᱾ ᱛᱚ ᱱᱚᱝᱠᱟ ᱠᱟᱛᱮ ᱫᱷᱮᱭᱟᱱ ᱫᱷᱟᱨᱚᱱᱟ ᱨᱮᱱᱟᱜ ᱥᱮ ᱚᱱᱟ ᱡᱟᱦᱟᱸ ᱤᱭᱟᱹ ᱠᱟᱱᱟ, ᱢᱟᱱᱮ ᱚᱱᱟ ᱡᱟᱦᱟᱸ ᱞᱟᱹᱭᱮᱜᱼᱟ ᱛᱟᱯᱚᱥᱥᱟ ᱨᱮᱱᱟᱜ ᱡᱟᱦᱟᱸ ᱠᱟᱛᱷᱟ ᱠᱟᱱᱟ, ᱦᱮᱸ ᱥᱮ? ᱦᱳᱭ, ᱱᱚᱝᱠᱟ ᱠᱟᱛᱮ ᱜᱮ ᱦᱮᱡ ᱟᱠᱟᱱᱟ᱾ ᱤᱱᱟᱹ ᱛᱟᱭᱚᱢ ᱚᱱᱟ ᱚᱵᱚᱫᱷᱟᱨᱚᱱᱟ ᱜᱮ ᱰᱮᱵᱷᱞᱚᱯ ᱠᱮᱜᱼᱟ ᱠᱚ ᱱᱩᱠᱩ ᱦᱤᱱᱫᱩᱛᱛᱚᱵᱟᱫᱤ ᱠᱚ, ᱡᱟᱦᱟᱸᱭ ᱱᱩᱠᱩ ᱵᱨᱟᱦᱢᱚᱱᱵᱟᱫᱤ ᱠᱚ, ᱱᱩᱠᱩ ᱠᱚ ᱟᱹᱰᱤ ᱡᱳᱨ ᱠᱚ ᱰᱮᱵᱷᱞᱚᱯ ᱠᱮᱜᱼᱟ ᱱᱚᱣᱟ᱾ ᱩᱱᱠᱩ ᱵᱩᱡᱷᱟᱹᱣ ᱠᱮᱜᱼᱟ ᱱᱚᱣᱟ ᱥᱟᱢᱟᱝ ᱠᱟᱛᱮ, ᱱᱚᱣᱟ ᱛᱷᱤᱭᱳᱨᱤ ᱥᱟᱢᱟᱝ ᱠᱟᱛᱮ ᱦᱚᱲ ᱞᱩᱴᱩᱡ ᱜᱟᱱᱚᱜᱼᱟ, ᱦᱮᱸ, ᱵᱨᱮᱱ ᱣᱟᱥ ᱱᱚᱣᱟ ᱫᱚ ᱜᱟᱱᱚᱜᱼᱟ᱾ ᱴᱷᱤᱠ ᱠᱟᱛᱷᱟ ᱠᱟᱱᱟ᱾ ᱦᱳᱭ, ᱛᱚ ᱱᱚᱣᱟ ᱠᱚᱱᱥᱮᱯᱴ ᱫᱚ ᱩᱱᱠᱩ ᱵᱟᱵᱲᱮ ᱠᱚᱣᱟᱜ ᱠᱟᱱᱟ, ᱱᱩᱠᱩ ᱵᱨᱟᱦᱢᱚᱱᱵᱟᱫᱤ ᱠᱚᱣᱟᱜ ᱦᱮᱸ, ᱚᱱᱟ ᱠᱟᱱᱟ᱾ ᱫᱚᱞᱤᱧ ᱧᱮᱞ ᱟᱠᱟᱫᱟ ᱡᱮ ᱡᱟᱦᱟᱸ ᱠᱚᱨᱮ ᱡᱚᱢᱤ ᱡᱟᱭᱜᱟ, ᱯᱷᱤᱥᱴ ᱡᱟᱭᱜᱟ, ᱚᱱᱟ ᱠᱚᱨᱮ ᱧᱮᱞ ᱢᱮ, ᱧᱮᱞ ᱵᱮᱱ ᱡᱮ ᱵᱚᱸᱜᱟ ᱵᱩᱨᱩᱣᱟᱜ ᱤᱭᱟᱹ ᱠᱚ ᱤᱭᱟᱹ ᱠᱮᱫᱟ, ᱪᱷᱚᱵᱤ ᱠᱚ ᱫᱚᱦᱚ ᱦᱳᱭ, ᱚᱸᱰᱮ ᱠᱮᱫᱟ, ᱪᱟᱞᱟᱣ ᱢᱟᱞᱟ ᱠᱟᱛᱮ ᱠᱚ ᱧᱮᱞ ᱢᱮ, ᱤᱭᱟᱹ ᱢᱤᱫᱴᱮᱱ ᱠᱟᱫᱟ᱾ ᱫᱷᱟᱲᱟᱢ ᱠᱚᱨᱮ ᱢᱤᱫᱴᱮᱱ ᱚᱸᱰᱮ ᱢᱚᱱᱫᱤᱨ ᱵᱮᱱᱟᱣ ᱜᱚᱫ ᱠᱟᱫᱟ ᱧᱤᱫᱟᱹ ᱛᱮᱜᱮ᱾ ᱢᱤᱫᱴᱮᱱ ᱦᱟᱹᱲᱩᱭ ᱜᱚᱡ ᱮᱱᱟ, ᱚᱸᱰᱮ ᱧᱮᱞ ᱢᱮ ᱢᱚᱱᱫᱤᱨ ᱵᱮᱱᱟᱣ ᱠᱮᱫᱼᱟ, ᱡᱟᱦᱟᱸ ᱛᱟᱦᱟᱸ ᱨᱳᱰ ᱨᱮᱦᱚᱸ ᱢᱚᱱᱫᱤᱨ᱾ ᱦᱮᱸ᱾ ᱪᱮᱫᱟᱜ ᱥᱮ ᱚᱱᱟ ᱟᱭᱟᱜ, ᱢᱟᱱᱮ ᱪᱮᱫ ᱤᱧ ᱢᱮᱱᱟ, ᱚᱱᱟ ᱟᱭᱟᱜ ᱟᱥᱛᱷᱟ ᱠᱟᱱᱟ, ᱟᱥᱛᱷᱟ ᱪᱮᱛᱟᱱ ᱨᱮ ᱵᱟᱢ ᱪᱳᱴ ᱫᱟᱲᱮᱭᱟᱜᱼᱟ ᱠᱟᱛᱷᱟᱭ᱾ ᱦᱮᱸ᱾ ᱟᱫᱚ ᱚᱸᱰᱮ ᱵᱮᱱᱟᱣ ᱠᱮᱫᱟᱭ, ᱚᱸᱰᱮ ᱠᱟᱵᱽᱡᱟ ᱠᱮᱫᱟᱭ᱾ ᱦᱮᱸ, ᱞᱟᱹᱭ ᱵᱚᱸᱜᱟ ᱨᱳᱰ ᱵᱩᱨᱩ ᱨᱮ ᱠᱟᱵᱽᱡᱟ ᱠᱮᱫᱟ, ᱢᱳᱲ ᱨᱮ ᱠᱟᱵᱽᱡᱟ ᱠᱮᱫᱟ, ᱡᱟᱦᱟᱸ ᱴᱷᱮᱡ ᱜᱮ ᱦᱟᱹᱲᱩᱭ ᱜᱚᱡᱚᱜᱼᱟ, ᱚᱸᱰᱮ ᱜᱮ ᱩᱱᱤ ᱢᱤᱫᱴᱮᱱ ᱢᱚᱱᱫᱤᱨᱮ ᱵᱮᱱᱟᱣ ᱠᱮᱫ ᱜᱮ᱾ ᱢᱟ᱾ ᱦᱮᱸ᱾ ᱚᱸᱰᱮ ᱢᱮᱛᱟᱭᱟ, ᱢᱮᱱᱟᱭ, "अरे, हमारा धर्म पर तुम अब आघात कर रहे हो, मेरा हाथ पे, मेरे विश्वास से हाथ, भाई, तुम्हारा विश्वास इतना नाजुक सी क्यों है कि आघात हो जाता है बड़ी जल्दी? सवाल पूछने से आघात हो जाता है, चोट पहुंचता है तुम्हारा आस्थे पे।" ᱛᱚ ᱚᱱᱟ ᱠᱚᱫᱚ ᱠᱚᱱᱥᱮᱯᱴ ᱩᱱᱠᱩᱣᱟᱜ ᱠᱟᱱᱟ᱾ ᱟᱵᱚᱨᱮᱱ ᱦᱚᱲ ᱦᱚᱸᱠᱚ ᱢᱮᱛᱟᱫᱤᱧ ᱛᱟᱦᱮᱱᱟ ᱱᱚᱣᱟ, ᱧᱩᱛᱩᱢ ᱵᱟᱹᱧ ᱧᱩᱢᱮᱭᱟ, ᱦᱮᱸ ᱥᱮ, ᱵᱩᱡᱽ ᱧᱟᱢᱟᱭ ᱩᱱᱤ ᱦᱚᱲ᱾ ᱤᱧ ᱠᱩᱞᱤ ᱞᱮᱫᱮᱭᱟ ᱡᱮ, "ᱟᱢ ᱡᱮᱢ ᱞᱟᱹᱭᱮᱜᱼᱟ ᱞᱤᱴᱟᱹ ᱜᱚᱸᱥᱟᱭ ᱥᱟᱶᱛᱮ ᱧᱟᱯᱟᱢ ᱟᱠᱟᱱᱟ ᱵᱩᱨᱩ ᱨᱮ, ᱨᱚᱯᱚᱲ ᱠᱟᱱᱟᱢ ᱟᱨ ᱠᱚ ᱢᱮᱛᱟᱢ ᱠᱟᱱᱟ ᱡᱮ ᱟᱢ ᱫᱚ ᱟᱞᱮ ᱥᱮᱫ ᱵᱟᱥᱟᱜ ᱢᱮ, ᱛᱚ ᱜᱚᱝᱠᱮ ᱱᱚᱣᱟ ᱫᱚ ᱚᱠᱟ ᱞᱮᱠᱟ ᱨᱮ ᱯᱚᱥᱤᱵᱮᱞ ᱦᱩᱭ ᱠᱟᱱᱟ? ᱠᱟᱹᱴᱤᱡ ᱟᱞᱮ ᱩᱫᱩᱜ ᱞᱮᱢ ᱪᱮ ᱯᱷᱩᱴᱮᱡᱽ ᱢᱩᱴᱮᱡᱽ ᱠᱚ᱾" ᱛᱚ ᱢᱮᱱᱫᱟᱭ, ᱟᱢ ᱫᱚ ᱵᱟᱢ ᱵᱩᱡᱷᱟᱹᱣ ᱫᱟᱲᱮᱭᱟᱜᱼᱟ, ᱟᱢ ᱥᱚᱥᱟᱱ ᱜᱷᱟᱴ ᱪᱟᱞᱟᱣ ᱠᱟᱛᱮ ᱡᱟᱦᱟᱸᱭ ᱚᱱᱠᱟᱱᱤᱡ ᱛᱟᱱᱛᱨᱤᱠ ᱥᱟᱵᱮ ᱢᱮ ᱟᱨ ᱚᱸᱰᱮ ᱥᱟᱫᱷᱚᱱᱟᱭ ᱢᱮ, ᱛᱚᱵᱮ ᱟᱹᱱᱤᱡ ᱜᱮ ᱵᱚᱸᱜᱟ ᱠᱟᱛᱷᱟᱢ ᱵᱟᱲᱟᱭ ᱫᱟᱲᱮᱭᱟᱜᱼᱟ᱾ ᱤᱧ ᱢᱮᱱᱫᱟ ᱛᱤᱦᱤᱧ ᱡᱮ ᱡᱟᱦᱟᱸ ᱛᱤᱱᱟᱹᱜ ᱥᱮᱫᱟᱭ ᱠᱷᱚᱱ ᱦᱚᱲ ᱠᱚ ᱛᱟᱯᱚᱥᱟ ᱟᱹᱜᱩ ᱟᱠᱟᱫᱼᱟ ᱥᱮ, ᱚᱠᱚᱭ ᱦᱚᱸᱠᱚ ᱯᱨᱩᱯᱷ ᱫᱟᱲᱮ ᱟᱠᱟᱫᱼᱟ ᱡᱮ ᱵᱚᱸᱜᱟ ᱥᱟᱶᱛᱮ ᱧᱟᱯᱟᱢ ᱦᱩᱭ ᱠᱟᱱᱟ? ᱵᱚᱸᱜᱟ ᱵᱩᱨᱩ ᱥᱟᱞᱟᱜ ᱨᱚᱯᱚᱲ᱾ ᱨᱚᱯᱚᱲ ᱦᱩᱭ ᱠᱟᱱᱟ, ᱧᱟᱯᱟᱢ ᱦᱩᱭ ᱠᱟᱱᱟ, ᱵᱟᱭ ᱯᱨᱩᱯᱷ ᱟᱵᱚ ᱠᱚ ᱩᱫᱩᱜ ᱫᱟᱲᱮ ᱟᱠᱟᱫ ᱵᱚᱱᱟ ᱠᱤ? ᱵᱟᱝ᱾ ᱥᱟᱫᱤᱭᱚ ᱠᱷᱚᱱ ᱛᱚ ᱡᱟᱦᱟᱸᱭ ᱵᱟᱝ ᱡᱟᱦᱟᱸᱭ ᱛᱚ ᱵᱟᱹᱵᱩ ᱱᱚᱣᱟ ᱨᱮ ᱟᱭᱟᱜ ᱡᱤᱱᱫᱮᱜᱤ ᱵᱤᱛᱟᱹᱣ ᱪᱩᱠᱟᱹᱣ ᱟᱠᱟᱫ ᱱᱚᱣᱟ ᱯᱷᱤᱞᱰ ᱨᱮ, ᱟᱫᱷᱭᱟᱛᱢᱤᱠ ᱯᱷᱤᱞᱰ ᱨᱮ ᱡᱟᱦᱟᱸᱭ ᱵᱟᱝ ᱡᱟᱦᱟᱸᱭ ᱛᱚ ᱟᱭᱟᱜ ᱡᱤᱣᱤ ᱵᱤᱛᱟᱹᱣ ᱪᱩᱠᱟᱹᱣ ᱟᱠᱟᱫ᱾ ᱛᱚ ᱵᱟᱭ ᱯᱨᱩᱯᱷ ᱫᱟᱲᱮ, ᱛᱮᱦᱮᱧ ᱵᱟᱭ ᱯᱨᱩᱯᱷ ᱟᱵᱚ ᱡᱟᱦᱟᱸᱭ ᱠᱚ ᱩᱫᱩᱜ ᱫᱟᱲᱮ ᱟᱠᱟᱫ ᱵᱚᱱᱟ? ᱵᱟᱠᱚ ᱩᱫᱩᱜ ᱫᱟᱲᱮ ᱟᱠᱟᱫ ᱵᱚᱱᱟ᱾ ᱢᱮᱱᱠᱷᱟᱱ ᱥᱟᱭᱮᱱᱥ ᱟᱹᱰᱤ ᱛᱟᱭᱚᱢ ᱦᱤᱡᱩᱜ ᱨᱮᱦᱚᱸ, ᱟᱹᱰᱤ ᱛᱟᱭᱚᱢ ᱦᱤᱡᱩᱜ ᱨᱮᱦᱚᱸ, ᱪᱮᱫᱟᱜ ᱥᱮ ᱥᱟᱭᱮᱱᱥ ᱨᱮᱱᱟᱜ ᱰᱮᱵᱷᱞᱚᱯ ᱫᱚ ᱠᱩᱠᱞᱤ ᱠᱷᱚᱱ ᱮᱛᱚᱦᱚᱵ ᱟᱠᱟᱱᱟ᱾ ᱠᱩᱠᱞᱤ ᱨᱮᱱᱟᱜ ᱛᱮᱞᱟ ᱠᱷᱚᱱ ᱮᱛᱚᱦᱚᱵ ᱟᱠᱟᱱᱟ, ᱵᱟᱲᱟᱭ ᱨᱮᱱᱟᱜ ᱠᱷᱟᱹᱛᱤᱨ ᱛᱮ ᱮᱛᱚᱦᱚᱵ ᱟᱠᱟᱱᱟ, ᱵᱟᱧᱪᱟᱜ ᱠᱷᱟᱹᱛᱤᱨ ᱛᱮ ᱮᱛᱚᱦᱚᱵ ᱟᱠᱟᱱᱟ᱾ ᱞᱟᱹᱲᱦᱟᱹᱭ ᱠᱷᱟᱹᱛᱤᱨ ᱛᱮ ᱮᱛᱚᱦᱚᱵ ᱟᱠᱟᱱᱟ᱾ ᱛᱚ ᱱᱚᱣᱟ ᱨᱮᱱᱟᱜ ᱯᱨᱩᱯᱷ ᱟᱵᱚ ᱴᱷᱮᱱ ᱟᱹᱰᱤ ᱜᱟᱱ ᱢᱮᱱᱟᱜᱼᱟ᱾ ᱢᱮᱱᱠᱷᱟᱱ ᱟᱫᱷᱭᱟᱛᱢᱤᱠ ᱦᱚᱲ ᱟᱹᱰᱤ ᱫᱤᱱ ᱠᱷᱚᱱ ᱢᱤᱫᱴᱮᱱ ᱟᱫᱷᱭᱟᱛᱢᱤᱠ ᱡᱟᱭᱜᱟ ᱨᱮ ᱢᱮᱱᱟᱭ ᱠᱟᱫᱮᱭᱟ, ᱦᱮᱸ ᱥᱮ? ᱡᱳᱜᱤ ᱟᱭ, ᱛᱟᱨᱯᱚᱨᱮ ᱚᱱᱟ ᱡᱟᱦᱟᱸ ᱠᱚᱢ ᱞᱟᱹᱭ ᱠᱮᱜᱼᱟ ᱟᱢ, ᱦᱮᱸ ᱥᱮ? ᱥᱟᱫᱷᱚᱱᱟᱭᱮ, ᱪᱤᱠᱟᱹᱭᱮᱜᱼᱟᱭ, ᱦᱮᱸ ᱥᱮ? ᱢᱤᱫᱴᱮᱱ ᱜᱟᱱ ᱛᱚ ᱯᱨᱩᱯᱷ ᱦᱩᱭ ᱫᱟᱲᱮᱭᱟᱜᱼᱟ᱾ ᱢᱤᱫᱴᱮᱱ ᱦᱚᱲᱮ ᱥᱟᱫᱷᱚᱱᱟ ᱠᱮᱜᱼᱟ, ᱟᱨ ᱯᱤᱲᱦᱤ ᱵᱟᱭ ᱯᱤᱲᱦᱤ ᱠᱚ ᱥᱟᱫᱷᱚᱱᱟ ᱟᱠᱟᱫ, ᱠᱟᱨᱤᱵ 10 ᱯᱤᱲᱦᱤ ᱠᱚ ᱥᱟᱫᱷᱚᱱᱟ ᱠᱮᱜᱼᱟ, ᱟᱨ ᱱᱩᱠᱩ ᱵᱚᱸᱜᱟ ᱠᱚ ᱧᱟᱢ ᱠᱟᱫᱮᱭᱟ, ᱢᱤᱫᱴᱮᱱ ᱵᱟᱭ ᱯᱨᱩᱯᱷ᱾ ᱛᱮᱦᱮᱧ ᱫᱷᱟᱹᱨᱤᱡ ᱛᱮ ᱵᱟᱝ ᱦᱩᱭ ᱟᱠᱟᱱᱟ᱾ ᱢᱮᱱᱠᱷᱟᱱ ᱢᱤᱫᱴᱮᱱ ᱦᱚᱲ ᱡᱩᱫᱤ ᱥᱟᱭᱮᱱᱴᱤᱯᱷᱤᱠ ᱟᱡ ᱚᱱᱟ ᱤᱫᱤ ᱠᱟᱛᱮ ᱢᱚᱱᱮ ᱩᱨᱤᱡ ᱠᱟᱛᱮ ᱡᱩᱫᱤ ᱟᱡ ᱚᱱᱟᱭ ᱠᱟᱹᱢᱤ ᱠᱟᱜ, ᱛᱚ ᱟᱹᱰᱤ ᱜᱟᱱ ᱥᱟᱭᱮᱱᱴᱤᱥᱴ ᱵᱚᱱ ᱧᱟᱢ ᱠᱚᱣᱟ᱾ ᱛᱚ ᱚᱱᱠᱟᱱ ᱦᱚᱲ ᱫᱚ ᱵᱟᱵᱚᱱ ᱧᱟᱢ ᱠᱚᱣᱟ ᱡᱟᱦᱟᱸᱭ ᱥᱟᱫᱷᱚᱱᱟᱭᱮᱜᱼᱟᱭ ᱟᱨ ᱩᱱᱤ ᱚᱱᱟ ᱞᱟᱭᱤᱱ ᱨᱮ ᱢᱮᱱᱟᱭ, ᱚᱱᱟ ᱯᱷᱤᱞᱰ ᱨᱮ ᱠᱟᱹᱢᱤ ᱠᱟᱱᱟᱭ ᱟᱨ ᱩᱱᱤ ᱯᱨᱩᱯᱷ ᱠᱟᱛᱮ ᱩᱫᱩᱜ ᱠᱟᱜᱼᱟ ᱵᱚᱸᱜᱟ ᱵᱩᱨᱩ ᱢᱮᱱᱟᱜ ᱠᱟᱜ ᱠᱚᱣᱟ, ᱟᱞᱞᱟ ᱜᱚᱰ ᱱᱩᱠᱩ ᱠᱚ ᱢᱮᱱᱟᱜ ᱠᱟᱜ ᱠᱚᱣᱟ᱾ ᱵᱟᱫ ᱵᱟᱹᱠᱤ ᱡᱟᱜᱮ ᱢᱮᱱᱟᱜᱼᱟ ᱫᱷᱚᱨᱚᱢ ᱯᱩᱛᱷᱤ ᱛᱟᱠᱚ ᱯᱩᱨᱟᱹ ᱵᱟᱱᱟᱣᱟᱴᱤ ᱟᱨ ᱯᱩᱨᱟᱹ ᱠᱟᱞᱯᱚᱱᱤᱠ, ᱢᱟᱢᱟ ᱜᱚ ᱵᱩᱲᱦᱤ ᱠᱚᱣᱟᱜ ᱠᱟᱞᱯᱚᱱᱤᱠ ᱠᱟᱹᱦᱱᱤ ᱠᱷᱚᱱ ᱦᱚᱸ ᱟᱹᱰᱤ, ᱪᱮᱫ ᱤᱧ ᱢᱮᱱᱟ, ᱟᱹᱰᱤ ᱟᱹᱰᱤ ᱞᱤᱪᱟᱹᱲ ᱜᱮᱭᱟ᱾ ᱢᱟᱢᱟ ᱜᱚ ᱵᱩᱲᱦᱤᱭᱟᱜ ᱠᱟᱞᱯᱚᱱᱤᱠ ᱠᱟᱛᱷᱟ ᱨᱮᱦᱚᱸ ᱪᱮ ᱢᱤᱫᱴᱮᱱ ᱤᱭᱟᱹ ᱛᱟᱦᱮᱱᱟ, ᱢᱟᱱᱮ ᱢᱤᱫᱴᱮᱱ ᱠᱟᱹᱦᱱᱤ ᱛᱟᱦᱮᱱᱟ᱾ ᱟᱨ ᱟᱸᱡᱚᱢ ᱞᱮᱠᱟᱱᱟᱜ ᱠᱟᱹᱦᱱᱤ ᱛᱟᱦᱮᱱᱟ᱾ ᱩᱱᱟᱹᱜ ᱠᱟᱹᱦᱱᱤ ᱦᱚᱸ ᱱᱩᱠᱩᱣᱟᱜ ᱨᱮ ᱵᱟᱹᱱᱩᱜ ᱟᱱᱟ᱾ ᱠᱟᱞᱯᱚᱱᱤᱠ ᱫᱷᱚᱨᱚᱢ ᱯᱩᱛᱷᱤ, ᱫᱷᱚᱨᱚᱢ ᱜᱨᱚᱱᱛᱷ, ᱫᱷᱚᱨᱚᱢ ᱠᱟᱹᱦᱱᱤ ᱨᱮ ᱵᱟᱹᱱᱩᱜ ᱛᱟᱠᱚᱣᱟ᱾ ᱴᱷᱤᱠ ᱜᱮᱭᱟ᱾ ᱠᱩᱠᱞᱤ ᱞᱮᱠᱷᱟᱱ ᱜᱮ ᱩᱱᱠᱩ ᱠᱚ ᱢᱚᱱᱮᱭᱟ ᱡᱮ ᱟᱞᱮᱭᱟᱜ ᱯᱟᱹᱛᱭᱟᱹᱣ ᱨᱮ, ᱟᱞᱮᱭᱟᱜ ᱤᱭᱟᱹ ᱨᱮ ᱟᱢ ᱟᱜᱷᱟᱛ ᱮᱫ ᱟᱢ᱾ ᱩᱱᱟᱹᱜ ᱞᱟᱹᱭ ᱵᱟᱲᱟᱭ ᱜᱮᱭᱟ ᱪᱤᱠᱟᱹ ᱞᱮᱠᱟᱨᱮ? ᱥᱟᱬᱮᱥ ᱢᱟᱭ ᱞᱟᱹᱭᱮᱫ ᱠᱟᱱᱟ ᱠᱩᱠᱞᱤ ᱢᱮ, ᱟᱨ ᱩᱱ ᱜᱷᱟᱹᱲᱤᱡ ᱠᱩᱠᱞᱤ ᱢᱮ, ᱛᱤᱱ ᱜᱷᱟᱹᱲᱤᱡ ᱟᱢᱟᱜ ᱛᱮᱞᱟ ᱵᱟᱢ ᱧᱟᱢᱮᱜᱼᱟ᱾ ᱢᱮᱱᱠᱷᱟᱱ ᱟᱢᱟᱜ ᱪᱮᱛᱟᱱ ᱨᱮ ᱡᱟᱦᱟᱸ ᱛᱤᱱᱟᱹᱜ ᱜᱮ ᱠᱩᱠᱞᱤ ᱫᱚᱦᱚᱜᱼᱟ, ᱩᱱ ᱨᱮᱜᱮ ᱪᱮᱫᱟᱜ ᱮᱢ ᱟᱠᱵᱟᱠᱟᱜ ᱜᱮᱭᱟ? ᱟᱠᱵᱟᱠᱟ ᱨᱮᱱᱟᱜ ᱠᱟᱛᱷᱟ ᱢᱟ ᱵᱟᱝ ᱠᱟᱱᱟ, ᱵᱟᱢ ᱠᱩᱠᱞᱤ ᱦᱚᱪᱚᱣᱟᱜ ᱠᱟᱱᱟ, ᱢᱤᱱᱥ ᱡᱟᱦᱟᱱᱟᱜ ᱢᱮᱱᱟᱜᱼᱟ᱾ ᱢᱤᱫᱴᱮᱱ ᱚᱲᱟᱜ ᱨᱮ ᱧᱩᱛᱟᱹᱛ, ᱢᱤᱫᱴᱮᱱ ᱚᱲᱟᱜ ᱨᱮ ᱢᱤᱫᱴᱮᱱ ᱦᱮᱸᱫᱮ ᱯᱩᱥᱤ ᱢᱮᱱᱟᱭᱟ ᱞᱟᱹᱭ ᱠᱮᱫᱟᱢ, ᱮᱱᱠᱷᱟᱱ ᱧᱮᱞ ᱦᱚᱪᱚᱣᱟᱹᱧ ᱢᱮᱥᱮ ᱴᱚᱨᱪ ᱟᱛᱮ ᱡᱮ ᱦᱮᱸᱫᱮ ᱯᱩᱥᱤ ᱥᱟᱹᱨᱤᱜᱮ ᱢᱮᱱᱟᱭᱟ ᱪᱮ ᱵᱟᱹᱱᱩᱭᱟ᱾ ᱯᱨᱩᱯᱷᱚᱜᱼᱟ ᱡᱮ ᱦᱮᱸᱫᱮ ᱯᱩᱥᱤ ᱵᱟᱹᱱᱩᱭᱟ᱾ ᱟᱨ ᱡᱩᱫᱤ ᱛᱟᱦᱮᱱ ᱠᱷᱟᱱ ᱧᱟᱢᱚᱜᱼᱟᱭ᱾ ᱧᱟᱢᱚᱜᱼᱟᱭ᱾ ᱢᱮᱱᱠᱷᱟᱱ ᱟᱢ ᱫᱚ ᱢᱤᱛᱟᱹᱧ ᱠᱟᱱᱟ ᱵᱟᱝ, ᱟᱢ ᱫᱚ ᱵᱚᱞᱚ ᱜᱮ ᱵᱟᱢ ᱧᱟᱢᱟ ᱟᱨ ᱴᱚᱨᱪ ᱜᱮ ᱵᱟᱢ ᱧᱟᱢᱟ᱾ ᱢᱮᱱᱟᱭᱟ, ᱱᱚᱣᱟ ᱧᱩᱛᱟᱹᱛ ᱚᱲᱟᱜ ᱨᱮ ᱢᱤᱫᱴᱮᱱ ᱦᱮᱸᱫᱮ ᱯᱩᱥᱤ ᱢᱮᱱᱟᱭᱟ, ᱟᱞᱮ ᱞᱮ ᱞᱟᱹᱭᱟᱢ ᱠᱟᱱᱟ, ᱯᱟᱹᱛᱭᱟᱹᱜ ᱢᱮ᱾ ᱛᱚ ᱯᱟᱹᱛᱭᱟᱹᱜ ᱢᱮ᱾ ᱴᱷᱤᱠ ᱜᱮᱭᱟ᱾ ᱛᱟᱨᱯᱚᱨᱮ ᱡᱟᱦᱟᱸ ᱯᱚᱭᱮᱱᱴ ᱦᱩᱭᱩᱜ ᱠᱟᱱᱟ 12 ᱱᱚᱢᱵᱚᱨ ᱨᱮᱱᱟᱜ, ᱟᱵᱚ ᱡᱟᱦᱟᱸ ᱵᱚᱱ ᱚᱱᱩᱵᱷᱚᱵᱟ, ᱚᱱᱟ ᱫᱚ ᱪᱤᱠᱟ ᱠᱟᱛᱮ ᱵᱮᱱ ᱧᱟᱢ ᱦᱚᱪᱚ ᱞᱮᱭᱟ ᱥᱮ ᱯᱨᱚᱢᱟᱱ ᱠᱟᱛᱮ ᱵᱮᱱ ᱩᱫᱩᱜᱟ ᱚᱱᱟ ᱫᱚ? ᱚᱱᱟ ᱫᱚ ᱫᱷᱟᱨᱢᱤᱠ ᱦᱚᱲ ᱟᱹᱰᱤ ᱵᱮᱥ ᱠᱚ ᱞᱟᱹᱭ ᱫᱟᱲᱮᱭᱟᱜᱼᱟ ᱡᱮ ᱚᱱᱩᱢᱟᱱ ᱡᱤᱱᱤᱥ᱾ ᱦᱮᱸ᱾ ᱚᱱᱩᱢᱟᱱ ᱫᱚᱧ ᱞᱟᱹᱭᱟ ᱠᱷᱚᱱᱤᱠᱚᱨ ᱡᱚᱱᱱᱮ ᱠᱟᱱᱟ, ᱚᱥᱛᱷᱟᱭᱤ ᱫᱚ ᱵᱟᱝ ᱠᱟᱱᱟ᱾ ᱦᱮᱸ, ᱠᱷᱚᱱᱤᱠᱚᱨ ᱡᱚᱱᱱᱮ᱾ ᱢᱤᱫᱴᱮᱱ ᱚᱱᱩᱢᱟᱱ ᱠᱮᱫᱟᱢ, ᱚᱱᱩᱢᱟᱱ ᱠᱮᱫᱟᱢ᱾ ᱚᱱᱩᱢᱟᱱ ᱫᱚ ᱩᱱ ᱫᱷᱟᱹᱨᱤᱡ ᱜᱮ ᱠᱟᱱᱟ, ᱛᱤᱱ ᱜᱷᱟᱹᱲᱤᱡ ᱥᱟᱹᱨᱤᱭᱟᱜ ᱮᱢ ᱵᱟᱲᱟᱭ ᱠᱮᱜᱼᱟ, ᱡᱚᱛᱷᱟᱛᱟᱜ ᱮᱢ ᱵᱟᱲᱟᱭ ᱠᱮᱜᱼᱟ, ᱵᱟᱲᱟᱭ ᱠᱮᱫ ᱢᱟᱱᱮ ᱚᱱᱩᱢᱟᱱ ᱫᱚ ᱟᱫᱚ ᱵᱟᱝ ᱞᱟᱜᱟᱣ ᱟᱢᱟ᱾ ᱪᱟᱵᱟᱭᱮᱱᱟ᱾ ᱯᱟᱹᱛᱭᱟᱹᱣ ᱦᱚᱸ ᱚᱱᱠᱟᱱᱟᱜ ᱡᱤᱱᱤᱥ ᱠᱟᱱ ᱜᱮᱭᱟ, ᱥᱮᱢ ᱣᱟᱨᱰ ᱠᱟᱱ ᱜᱮᱭᱟ᱾ ᱥᱤᱢᱤᱞᱟᱨᱤ ᱣᱟᱨᱰ ᱠᱟᱱᱟ, ᱯᱟᱹᱛᱭᱟᱹᱣ, ᱚᱱᱩᱢᱟᱱ, ᱫᱷᱟᱨᱚᱱᱟ, ᱱᱚᱣᱟ ᱠᱚᱫᱚ ᱥᱮᱢ ᱣᱟᱨᱰ ᱠᱟᱱᱟ᱾ ᱟᱥᱛᱷᱟ, ᱴᱷᱤᱠ ᱜᱮᱭᱟ᱾ ᱵᱤᱞᱤᱯ, ᱱᱚᱣᱟ ᱠᱚᱫᱚ ᱥᱮᱢ ᱣᱟᱨᱰ ᱠᱟᱱᱟ᱾ ᱱᱚᱣᱟ ᱣᱟᱨᱰ ᱨᱮᱱᱟᱜ ᱰᱮᱯᱷᱤᱱᱮᱥᱚᱱ ᱢᱤᱫᱴᱮᱡ ᱜᱮ ᱠᱟᱱᱟ, ᱵᱟᱲᱟᱭ ᱞᱟᱦᱟ ᱨᱮᱱᱟᱜ ᱯᱨᱚᱥᱮᱥ ᱠᱟᱱᱟ᱾ ᱚᱱᱩᱢᱟᱱᱮᱢ ᱞᱟᱜᱟᱣ ᱠᱮᱫᱟ, ᱫᱷᱟᱨᱚᱱᱟᱭᱮᱫ ᱟᱢ᱾ ᱟᱢᱮᱢ ᱫᱷᱟᱨᱚᱱᱟᱭᱮᱫᱼᱟ ᱡᱮ ᱤᱧ ᱡᱟᱦᱟᱸᱧ ᱠᱟᱹᱢᱤ ᱠᱟᱱᱟ, ᱱᱚᱣᱟ ᱨᱮᱱᱟᱜ ᱯᱷᱚᱞ ᱱᱚᱣᱟᱧ ᱧᱟᱢᱟ᱾ ᱟᱢᱟᱜ ᱫᱷᱟᱨᱚᱱᱟ ᱢᱮᱱᱟᱜᱼᱟ, ᱴᱤᱠᱤᱴ ᱤᱧ ᱠᱟᱴᱟᱣ ᱞᱮᱠᱷᱟᱱ ᱤᱧ ᱞᱚᱴᱟᱨᱤᱧ ᱧᱟᱢᱟ᱾ ᱟᱢᱟᱜ ᱯᱟᱹᱛᱭᱟᱹᱣ ᱢᱮᱱᱟᱜᱼᱟ, ᱡᱩᱫᱤ ᱱᱚᱣᱟ ᱴᱤᱠᱤᱴ ᱠᱟᱴᱟᱣ ᱞᱮᱠᱷᱟᱱ ᱱᱤᱱᱟᱹᱜ ᱠᱟᱨᱳᱲ ᱦᱟᱸᱜ ᱧᱩᱨᱩᱜ ᱜᱮᱭᱟ᱾ ᱟᱢᱟᱜ ᱯᱟᱹᱛᱭᱟᱹᱣ ᱢᱮᱱᱟᱜᱼᱟ, ᱢᱮᱱᱠᱷᱟᱱ ᱵᱟᱭ ᱧᱩᱨᱩᱜ ᱠᱟᱱᱟ᱾ ᱛᱟᱦᱚᱞᱮ ᱡᱟᱦᱟᱸ ᱛᱤᱱᱨᱮ ᱵᱟᱭ ᱧᱩᱨᱩᱜᱼᱟ, ᱰᱨᱚᱭᱮᱱᱟ, ᱡᱟᱦᱟᱸ ᱛᱤᱱᱨᱮ ᱰᱨᱚᱭᱮᱱᱟ ᱟᱢᱟᱜ ᱴᱤᱠᱤᱴ, ᱛᱚ ᱩᱱᱨᱮ ᱟᱢᱮᱢ ᱵᱩᱡᱷᱟᱹᱣ ᱠᱮᱜᱼᱟ ᱡᱮ ᱵᱟᱝ ᱧᱩᱨ ᱞᱮᱱᱟ, ᱢᱤᱱᱥ ᱦᱩᱭᱩᱜ ᱠᱟᱱᱟ ᱚᱱᱟ ᱯᱟᱹᱛᱭᱟᱹᱣ ᱪᱟᱵᱟᱭᱮᱱ ᱛᱟᱢᱟ, ᱟᱨ ᱵᱟᱝ ᱦᱩᱭᱩᱜᱼᱟ᱾ ᱛᱟᱦᱚᱞᱮ ᱚᱱᱟ ᱫᱚ ᱵᱟᱲᱟᱭᱮᱱᱟ᱾ ᱟᱢ ᱫᱚ ᱚᱱᱟ ᱡᱟᱦᱟᱸ ᱠᱷᱮᱞᱳᱰ ᱦᱩᱭᱩᱜ ᱠᱟᱱᱟ, ᱚᱱᱟ ᱢᱟᱲᱟᱝ ᱨᱮᱱᱟᱜ ᱠᱟᱛᱷᱟ ᱠᱟᱱᱟ ᱯᱟᱹᱛᱭᱟᱹᱣ ᱫᱚ᱾ ᱟᱢᱟᱜ ᱯᱟᱹᱛᱭᱟᱹᱣ ᱛᱮᱜᱮ ᱟᱢ ᱞᱚᱴᱟᱨᱤ ᱴᱤᱠᱤᱴ ᱮᱢ ᱠᱟᱴᱟᱣᱮᱜᱼᱟ᱾ ᱡᱟᱦᱟᱸ ᱛᱤᱱᱟᱹᱜ ᱠᱷᱮᱞᱳᱰ ᱦᱩᱭᱱᱟ, ᱨᱮᱡᱟᱞᱴ ᱩᱰᱩᱠ ᱮᱱᱟ, ᱵᱟᱥ, ᱠᱞᱤᱭᱟᱨ ᱮᱱᱟ, ᱵᱟᱲᱟᱭᱮᱱᱟ᱾ ᱟᱢᱟᱜ ᱡᱟᱦᱟᱸ ᱛᱤᱱᱟᱹᱜ ᱜᱮ ᱯᱟᱹᱛᱭᱟᱹᱣ ᱛᱟᱦᱮᱸ ᱞᱮᱱᱟ, ᱡᱟᱦᱟᱸ ᱛᱤᱱᱟᱹᱜ ᱜᱮ ᱫᱷᱟᱨᱚᱱᱟ ᱛᱟᱦᱮᱸ ᱞᱮᱱᱟ, ᱴᱷᱤᱠ ᱜᱮᱭᱟ, ᱡᱟᱦᱟᱸ ᱛᱤᱱᱟᱹᱜ ᱜᱮ ᱚᱱᱩᱢᱟᱱ ᱛᱟᱦᱮᱸ ᱞᱮᱱᱟ, ᱴᱷᱤᱠ ᱟᱪᱷᱮ, ᱡᱚᱛᱚ ᱨᱮᱱᱟᱜ ᱨᱮᱡᱟᱞᱴ ᱮᱱ ᱦᱤᱞᱳᱜ ᱧᱟᱢ ᱮᱱᱟ ᱠᱷᱮᱞᱳᱰ ᱨᱮ᱾ ᱡᱮ ᱟᱢ ᱡᱟᱢ ᱪᱤᱠᱟᱹᱭᱮᱫ ᱛᱟᱦᱮᱸᱫ, ᱱᱚᱣᱟ ᱫᱚ ᱟᱢᱟᱜ ᱠᱷᱟᱹᱞᱤ ᱫᱷᱟᱨᱚᱱᱟ ᱛᱟᱦᱮᱸ ᱞᱮᱱᱟ, ᱟᱢᱟᱜ ᱯᱟᱹᱛᱭᱟᱹᱣ ᱥᱩᱢᱩᱝ ᱛᱟᱦᱮᱸ ᱞᱮᱱᱟ᱾ ᱚᱱᱟ ᱟᱢᱟᱜ ᱚᱵᱚᱫᱷᱟᱨᱚᱱᱟ ᱛᱟᱦᱮᱸ ᱞᱮᱱᱟ᱾ ᱨᱮᱡᱟᱞᱴ ᱫᱚ ᱱᱚᱣᱟ ᱠᱟᱱᱟ, ᱵᱟᱲᱟᱭ ᱠᱟᱛᱮ᱾ ᱴᱷᱤᱠ ᱜᱮᱭᱟ᱾ ᱛᱟᱨᱯᱚᱨᱮ ᱡᱟᱦᱟᱸ ᱠᱚᱨᱮ ᱧᱮᱞ ᱫᱟᱵᱮᱱ ᱡᱮ ᱯᱩᱡᱟᱹ ᱠᱚ ᱦᱩᱭᱩᱜᱼᱟ, ᱡᱟᱦᱟᱸ ᱠᱚᱨᱮ ᱜᱮ, ᱚᱸᱰᱮ ᱛᱚ ᱵᱚᱸᱜᱟ ᱵᱩᱨᱩ ᱠᱚ ᱢᱟᱱᱮ ᱦᱚᱲ ᱪᱮᱛᱟᱱ ᱨᱮᱜᱮ ᱵᱷᱚᱨ ᱠᱟᱛᱮ ᱠᱚ ᱟᱬᱜᱚᱱᱟ ᱥᱮ ᱵᱚᱸᱜᱟ ᱵᱩᱨᱩ ᱫᱚ᱾ ᱛᱚ ᱵᱚᱸᱜᱟ ᱵᱩᱨᱩ ᱟᱬᱜᱚ ᱠᱟᱛᱮ ᱠᱚ ᱞᱟᱹᱭ ᱟᱠᱚᱣᱟ ᱡᱮ ᱱᱚᱝᱠᱟ ᱠᱟᱹᱢᱤ ᱯᱮ, ᱦᱟᱱᱠᱟ ᱠᱟᱹᱢᱤ ᱯᱮ, ᱪᱮᱠᱟ ᱠᱟᱹᱢᱤ ᱞᱮᱠᱷᱟᱱ ᱵᱷᱟᱞᱮ ᱯᱮ ᱛᱟᱦᱮᱱᱟ, ᱦᱮᱸ ᱥᱮ ᱵᱟᱝ? ᱛᱟᱦᱞᱮ ᱩᱱᱠᱩ ᱵᱟᱨᱮᱛᱮ ᱪᱮᱫ ᱵᱮᱱ ᱞᱟᱹᱭᱟ? ᱛᱟᱦᱞᱮ ᱩᱱᱠᱩ ᱫᱚ ᱢᱟᱱᱮ ᱨᱳᱜᱽ ᱠᱟᱱᱟ ᱥᱮ ᱚᱱᱟ ᱫᱚ ᱢᱤᱫᱴᱮᱱ ᱞᱚᱡᱤᱠ ᱢᱤᱫᱴᱮᱱ ᱮᱠᱟᱞ, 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 ᱮᱠᱵᱟᱨᱮ ᱴᱷᱤᱠᱮᱢ ᱥᱟᱵ ᱧᱚᱜ ᱠᱟᱫ ᱛᱟᱞᱟᱝᱟ᱾ ᱱᱚᱣᱟ ᱫᱚ ᱦᱟᱛᱟᱝ ᱨᱮᱱᱟᱜ ᱢᱤᱫ ᱨᱳᱜᱽ ᱠᱟᱱᱟ᱾ ᱢᱤᱫᱴᱮᱡ ᱢᱟᱹᱱᱢᱤ ᱨᱮ ᱵᱚᱸᱜᱟ ᱦᱤᱡᱩᱜ, ᱵᱚᱸᱜᱟ ᱥᱟᱶᱛᱮ ᱧᱟᱯᱟᱢ, ᱨᱚᱯᱚᱲ, ᱥᱮ ᱡᱟᱦᱟᱱᱟᱜ ᱟᱫᱽᱵᱷᱟᱵ ᱩᱫᱩᱜ, ᱡᱟᱦᱟᱱᱟᱜ ᱯᱷᱤᱡᱤᱠᱮᱞ, ᱡᱟᱦᱟᱱᱟᱜ ᱮᱠᱴᱤᱵᱷᱤᱴᱤ ᱩᱫᱩᱜ ᱮᱫᱟᱭ, ᱦᱮᱸ, ᱡᱟᱦᱟᱸ ᱫᱚ ᱚᱥᱟᱵᱷᱟᱵᱤᱠ ᱡᱤᱱᱤᱥ ᱠᱟᱱᱟ, ᱥᱟᱵᱷᱟᱵᱤᱠ ᱵᱟᱝ ᱠᱟᱱᱟ, ᱦᱮᱸ ᱥᱮ, ᱵᱩᱡᱷᱟᱹᱣ ᱦᱩᱭᱩᱜᱼᱟ, ᱚᱱᱮ ᱢᱮᱱᱴᱟᱞ ᱰᱤᱥᱚᱨᱰᱟᱨ ᱥᱮᱫ ᱪᱟᱞᱟᱜ ᱠᱟᱱᱟᱭ, ᱥᱮ ᱢᱮᱱᱴᱟᱞ ᱰᱤᱥᱚᱨᱰᱟᱨ, ᱥᱟᱭᱠᱳᱞᱚᱡᱤ ᱡᱟᱦᱟᱱᱟᱜ ᱯᱨᱚᱵᱞᱮᱢ ᱢᱮᱱᱟᱜ ᱛᱟᱭᱟ᱾ ᱡᱟᱦᱟᱸᱭ ᱦᱚᱲ ᱜᱮ, ᱡᱟᱦᱟᱸᱭ ᱜᱮ ᱢᱮᱱᱮᱫᱼᱟᱭ ᱡᱮ ᱤᱧᱟᱹᱜ ᱦᱚᱲᱢᱚ ᱨᱮ ᱵᱚᱸᱜᱟ ᱠᱷᱳᱲ ᱟᱠᱟᱱᱟᱭ, ᱦᱮᱸ ᱥᱮ, ᱟᱨ ᱨᱩᱢ ᱦᱚᱪᱚᱭᱮ ᱠᱟᱱᱟ, ᱪᱤᱠᱟᱹᱜ ᱠᱟᱱᱟᱭ, ᱦᱮᱸ ᱥᱮ, ᱱᱚᱣᱟ ᱫᱚ ᱜᱚᱢᱠᱮ ᱟᱵᱚᱣᱟᱜ ᱦᱚᱲᱢᱚ ᱡᱟᱦᱟᱸ ᱯᱷᱤᱡᱤᱠᱮᱞ ᱢᱮᱱᱟᱜ, ᱱᱚᱣᱟ ᱫᱚ ᱮᱠᱪᱩᱭᱮᱞ ᱟᱵᱚᱣᱟᱜ ᱦᱟᱛᱟᱝ ᱠᱷᱚᱱ ᱠᱚᱱᱴᱨᱳᱞ ᱟᱠᱟᱱᱟ, ᱯᱩᱨᱟᱹ ᱟᱵᱚᱣᱟᱜ ᱡᱟᱦᱟᱸ ᱱᱤᱭᱩᱨᱳ ᱥᱤᱥᱴᱮᱢ ᱠᱟᱱᱟ, ᱦᱮᱸ ᱥᱮ, ᱱᱚᱣᱟ ᱠᱟᱱᱟ᱾ ᱱᱚᱣᱟ ᱡᱟᱦᱟᱸ ᱛᱤᱱ ᱨᱮᱜᱮ ᱚᱱᱠᱟᱱᱟᱜ ᱡᱟᱦᱟᱱᱟᱜ ᱮᱴᱠᱮᱴᱚᱬᱮ ᱦᱩᱭ ᱞᱮᱱᱠᱷᱟᱱ, ᱛᱚ ᱟᱵᱚᱣᱟᱜ ᱡᱟᱦᱟᱸ ᱵᱷᱟᱵᱽ ᱵᱷᱚᱝᱜᱤ, ᱟᱵᱚᱣᱟᱜ ᱡᱟᱦᱟᱸ ᱟᱪᱟᱨ ᱟᱪᱚᱨᱚᱱ, ᱦᱮᱸ, ᱱᱚᱣᱟ ᱠᱚ ᱵᱚᱫᱞᱟᱜᱼᱟ, ᱨᱚᱲ ᱨᱚᱯᱚᱲ ᱱᱚᱣᱟ ᱠᱚ ᱵᱚᱫᱞᱟᱜᱼᱟ᱾ ᱛᱚ ᱱᱚᱣᱟ ᱠᱟᱱᱟ, ᱱᱚᱣᱟ ᱛᱮᱫᱚ ᱵᱟᱝ, ᱢᱤᱫᱴᱮᱱ ᱦᱚᱲᱮ ᱨᱩᱢ ᱮᱱᱟ, ᱱᱚᱣᱟ ᱫᱚ ᱵᱟᱝ ᱯᱨᱚᱢᱟᱱᱚᱜᱼᱟ ᱡᱮ ᱵᱚᱸᱜᱟ ᱡᱟᱯᱟᱲ ᱟᱠᱟᱫᱮᱭᱟ᱾ ᱛᱚ ᱡᱟᱦᱟᱸᱭ ᱫᱟᱹᱵᱤᱭᱮᱫᱼᱟ ᱠᱚ ᱡᱮ ᱤᱧ ᱵᱚᱸᱜᱟ ᱥᱟᱶᱛᱮ ᱧᱟᱯᱟᱢ ᱟᱠᱟᱱᱟ, ᱨᱚᱯᱚᱲ ᱟᱠᱟᱱᱟᱹᱧ, ᱧᱮᱯᱮᱞ ᱟᱠᱟᱱᱟᱹᱧ, ᱱᱤᱛ ᱦᱚᱸᱧ ᱨᱚᱯᱚᱲ ᱠᱟᱱᱟ, ᱛᱟᱦᱚᱞᱮ ᱵᱩᱡᱷᱟᱹᱣ ᱦᱩᱭᱩᱜᱼᱟ ᱩᱱᱤ ᱦᱚᱲ ᱢᱮᱱᱴᱟᱞ ᱯᱮᱥᱮᱱᱴ ᱥᱮ ᱢᱮᱱᱴᱟᱞ ᱰᱤᱥᱚᱨᱰᱟᱨ ᱨᱮᱱᱟᱜ ᱞᱚᱠᱠᱷᱚᱱ ᱠᱟᱱᱟ᱾ ᱡᱟᱦᱟᱱᱟᱜ ᱜᱮ ᱢᱤᱫᱴᱮᱡ ᱡᱤᱱᱤᱥ ᱩᱯᱨᱩᱢ ᱢᱟᱲᱟᱝ ᱨᱮ ᱧᱮᱞᱟᱢ, ᱡᱟᱦᱟᱱᱟᱜ ᱵᱟᱝ ᱡᱟᱦᱟᱸ ᱢᱤᱫᱴᱮᱡ ᱡᱤᱱᱤᱥ ᱟᱵᱚ ᱵᱚ ᱵᱟᱲᱟᱭ ᱫᱟᱲᱮᱭᱟᱜᱼᱟ᱾ ᱡᱮᱢᱚᱱ ᱨᱩᱣᱟᱹᱜ ᱢᱟᱲᱟᱝ ᱨᱮ ᱟᱢ ᱦᱚᱲᱢᱚ ᱠᱚ ᱵᱟᱝ ᱴᱷᱤᱠᱮᱢ ᱵᱩᱡᱷᱟᱹᱣᱟ, ᱦᱮᱸ ᱥᱮ, ᱞᱟᱸᱜᱟ ᱜᱮᱢ ᱵᱩᱡᱷᱟᱹᱣᱟ᱾ ᱛᱚ ᱚᱱᱮ ᱚᱱᱠᱟ, ᱛᱚ ᱱᱚᱣᱟ ᱠᱚ ᱨᱚᱲ ᱨᱚᱯᱚᱲ ᱡᱟᱦᱟᱸ ᱠᱟᱱᱟ ᱵᱟᱝ, ᱱᱚᱣᱟ ᱫᱚ ᱢᱮᱱᱴᱟᱞ ᱰᱤᱥᱚᱨᱰᱟᱨ ᱨᱮᱱᱟᱜ ᱩᱯᱨᱩᱢ ᱠᱟᱱᱟ, ᱩᱯᱨᱩᱢ ᱠᱟᱱᱟ ᱱᱚᱣᱟ ᱫᱚ᱾ ᱥᱚᱱᱛᱚᱨᱚᱜ ᱞᱟᱹᱠᱛᱤ ᱠᱟᱱᱟ᱾ ᱱᱚᱝᱠᱟ ᱦᱚᱲ ᱡᱟᱦᱟᱸᱭ ᱜᱮ ᱞᱟᱹᱭᱮᱜᱼᱟᱭ ᱡᱮ ᱪᱤᱞᱤ ᱪᱚᱧ ᱧᱮᱞ ᱧᱟᱢᱮ ᱠᱟᱱᱟ, ᱪᱤᱞᱤ ᱪᱚ ᱢᱟᱱᱮ ᱱᱚᱝᱠᱟᱜ ᱠᱟᱱᱟᱭ, ᱛᱚ ᱟᱢ ᱵᱩᱡᱷᱟᱹᱣ ᱦᱩᱭᱩᱜᱼᱟ ᱩᱱᱤᱭᱟᱜ ᱵᱨᱮᱱ ᱵᱟᱭ ᱠᱟᱹᱢᱤᱭᱮᱫᱼᱟ᱾ ᱴᱷᱤᱠ ᱜᱮᱭᱟ᱾ ᱛᱚ ᱢᱤᱫᱴᱮᱱ ᱠᱚᱢᱮᱱᱴ ᱞᱟᱜ ᱛᱟᱦᱮᱸᱫ ᱠᱚ, ᱦᱳᱭ᱾ ᱡᱮ ᱢᱮᱱ ᱫᱟᱠᱚ ᱡᱮ ᱵᱟᱦᱟ ᱡᱚᱠᱷᱚᱱ ᱵᱟᱝ ᱦᱩᱭᱩᱜᱼᱟ, ᱢᱤᱫᱴᱮᱱ ᱥᱮᱨᱮᱧ ᱟᱠᱚ, ᱥᱮᱨᱮᱧ ᱟᱸᱡᱚᱢ ᱛᱮᱜᱮ ᱦᱚᱲ ᱠᱚ ᱨᱩᱢᱩᱜ ᱟᱠᱚ᱾ ᱦᱮᱸ, ᱛᱚ ᱛᱟᱦᱚᱞᱮ ᱚᱱᱟ ᱫᱚ ᱪᱮᱫᱠᱟ ᱠᱟᱛᱮ ᱥᱚᱢᱵᱷᱚᱵ ᱠᱟᱱᱟ? ᱢᱮᱱᱴᱟᱞ, ᱚᱱᱟ ᱢᱮᱱᱴᱟᱞ ᱨᱮ ᱟᱵᱚᱧ ᱢᱮᱛᱟᱜ, ᱣᱤᱫᱟᱣᱩᱴ ᱥᱟᱣᱩᱱᱰ ᱛᱮ ᱡᱟᱦᱟᱱᱟᱜ ᱦᱩᱭ ᱫᱟᱲᱮᱭᱟᱜᱼᱟ? ᱟᱵᱚᱣᱟᱜ ᱢᱮᱱᱴᱟᱞ ᱰᱤᱥᱚᱨᱰᱟᱨ ᱨᱮ ᱟᱹᱰᱤ ᱜᱟᱱ ᱡᱤᱱᱤᱥ ᱢᱮᱱᱟᱜᱼᱟ᱾ ᱟᱵᱚᱣᱟᱜ ᱡᱟᱦᱟᱸ ᱱᱚᱜᱼᱚᱭ ᱱᱚᱣᱟ ᱠᱟᱱᱟ, ᱟᱹᱰᱤ ᱟᱹᱰᱤ ᱱᱟᱯᱟᱭ ᱵᱮᱥ ᱠᱟᱛᱷᱟ ᱠᱟᱱᱟ ᱱᱚᱣᱟ᱾ ᱟᱵᱚᱣᱟᱜ ᱡᱟᱦᱟᱸ ᱯᱟᱸᱪ ᱜᱮᱱᱮᱱᱫᱨᱤᱭᱚ ᱢᱮᱱᱟᱜᱼᱟ ᱪᱮ, ᱦᱮᱸ? ᱦᱮᱸ᱾ ᱱᱚᱣᱟ ᱵᱟᱨᱦᱮ ᱨᱮᱱᱟᱜ ᱡᱟᱦᱟᱸ ᱡᱤᱱᱤᱥ ᱛᱮ ᱱᱚᱣᱟ ᱡᱤᱱᱤᱥ ᱦᱩᱭ ᱫᱟᱲᱮᱭᱟᱜᱼᱟ? ᱤᱧ ᱢᱮᱱᱫᱟ ᱥᱮᱨᱮᱧ ᱵᱟᱝ ᱪᱟᱹᱞᱩᱜ ᱢᱟ᱾ ᱦᱮᱸ᱾ ᱡᱟᱦᱟᱱᱟᱜ ᱩᱱᱤ ᱵᱚ ᱢᱮᱫ ᱵᱚ ᱰᱷᱟᱯᱚ ᱠᱟᱛᱟᱭᱟ, ᱢᱟᱥᱮ ᱩᱱᱤ ᱨᱩᱢᱩᱜ ᱢᱮ᱾ ᱟᱨᱮ ᱚᱱᱠᱟᱱᱟᱜ ᱛᱟᱦᱮᱱ ᱠᱷᱟᱱ ᱢᱟ ᱡᱤᱵᱽᱼᱡᱤᱭᱟᱹᱞᱤ ᱦᱚᱸᱠᱚ ᱨᱩᱢ ᱠᱚᱜᱼᱟ ᱪᱮ? ᱩᱱᱠᱩ ᱦᱚᱸ ᱯᱟᱸᱪ ᱜᱮᱱᱮᱱᱫᱨᱤᱭᱚ ᱢᱮᱱᱟᱜᱼᱟ᱾ ᱟᱢ ᱛᱤᱥᱮᱢ ᱧᱮᱞ ᱠᱮᱜᱼᱟ ᱡᱮ ᱥᱮᱨᱮᱧ ᱫᱟᱠᱚ ᱟᱨ ᱢᱤᱫᱴᱮᱱ ᱥᱩᱠᱨᱤ ᱦᱚᱯᱚᱱᱮ ᱨᱩᱢ ᱟᱠᱟᱱᱟ, ᱢᱤᱫᱴᱮᱱ ᱢᱮᱨᱚᱢ ᱦᱚᱯᱚᱱᱮ ᱨᱩᱢ ᱟᱠᱟᱱᱟ, ᱢᱤᱫᱴᱮᱱ ᱰᱟᱝᱨᱟᱭ ᱨᱩᱢ ᱟᱠᱟᱱᱟ, ᱢᱤᱫᱴᱮᱱ ᱤᱭᱟᱹ ᱨᱤᱱᱤᱡ ᱛᱟᱹᱨᱩᱵ ᱮ ᱨᱩᱢ ᱟᱠᱟᱱᱟ ᱵᱤᱨ ᱨᱤᱱᱤᱡ᱾ ᱵᱟ᱾ ᱢᱟᱹᱱᱢᱤ ᱜᱮ ᱪᱮᱫᱟᱜ ᱵᱚ ᱨᱩᱢᱩᱜ ᱠᱟᱱᱟ? ᱪᱮᱫᱟᱜ ᱥᱮ ᱢᱟᱹᱱᱢᱤᱭᱟᱜ ᱡᱟᱦᱟᱸ ᱯᱟᱸᱪ ᱜᱮᱱᱮᱱᱫᱨᱤᱭᱚ ᱢᱮᱱᱟᱜᱼᱟ, ᱟᱡ ᱡᱟᱦᱟᱸ ᱡᱤᱱᱤᱥ ᱦᱩᱫᱤᱥᱚᱜ ᱠᱟᱱᱟᱭ, ᱚᱱᱟ ᱨᱮᱱᱟᱜ ᱠᱞᱤᱭᱟᱨ ᱵᱟᱭ ᱵᱩᱡᱷᱟᱹᱣ ᱫᱟᱲᱮᱭᱟᱜ ᱠᱟᱱᱟ, ᱵᱟᱭ ᱴᱷᱤᱠᱟᱹ ᱫᱟᱲᱮᱭᱟᱜ ᱠᱟᱱᱟ, ᱡᱟᱦᱟᱸ ᱠᱷᱟᱹᱛᱤᱨ ᱟᱭᱟᱜ ᱦᱟᱛᱟᱝ ᱨᱮ ᱠᱩᱠᱞᱤ ᱪᱮᱛᱟᱱ ᱠᱩᱠᱞᱤ, ᱟᱨ ᱚᱱᱟ ᱨᱮᱱᱟᱜ ᱛᱮᱞᱟ ᱵᱟᱝ ᱧᱟᱢᱮᱫ ᱠᱷᱟᱹᱛᱤᱨ ᱛᱮ ᱵᱚᱛᱚᱨᱚᱜ ᱠᱟᱱᱟᱭ, ᱡᱟᱦᱟᱸ ᱫᱚᱠᱚ ᱢᱮᱛᱟᱜ ᱠᱟᱱᱟ ᱰᱤᱥᱚᱨᱰᱟᱨ, ᱯᱷᱤᱭᱟᱨ᱾ ᱴᱷᱤᱠ ᱜᱮᱭᱟ᱾ ᱛᱚ ᱱᱚᱣᱟ ᱠᱷᱚᱱ ᱟᱭᱟᱜ ᱢᱤᱫᱴᱮᱱ ᱠᱚᱱᱥᱮᱯᱴ ᱦᱟᱛᱟᱝ ᱨᱮ ᱵᱮᱱᱟᱜ ᱠᱟᱱᱟ, ᱪᱤᱞᱤ ᱪᱚ ᱢᱤᱫᱴᱮᱱ ᱚᱫᱨᱤᱥᱥᱚ ᱥᱚᱠᱛᱤ ᱢᱮᱱᱟᱭᱟ, ᱡᱟᱦᱟᱸ ᱫᱚ ᱤᱧ ᱫᱚ ᱵᱟᱹᱧ ᱧᱮᱞ ᱧᱟᱢᱮ ᱠᱟᱱᱟ᱾ ᱛᱚ ᱵᱟᱢ ᱧᱮᱞ ᱧᱟᱢᱮ ᱠᱟᱱ ᱠᱷᱟᱱ ᱪᱮᱫᱟᱜ ᱮᱢ ᱢᱟᱱᱟᱜ ᱠᱟᱱᱟ ᱦᱳ? ᱪᱮᱫᱟᱜ ᱮᱢ ᱴᱷᱤᱠᱟᱹᱭᱮᱫᱼᱟ ᱦᱮᱸ ᱢᱮᱱᱟᱭ ᱢᱮᱱᱛᱮ ᱫᱚ? ᱧᱮᱞ ᱞᱟᱭ ᱢᱮ, ᱩᱱᱟᱹᱜ ᱛᱟᱲᱟᱦᱩᱲᱟᱹ ᱨᱮᱱᱟᱜ ᱪᱮᱫ ᱢᱮᱱᱟᱜᱼᱟ? ᱡᱟᱦᱟᱱᱟᱜ ᱨᱮᱞ ᱞᱟᱭᱤᱱ ᱨᱮᱫᱚ ᱵᱟᱢ ᱛᱤᱸᱜᱩ ᱟᱠᱟᱱᱟ ᱡᱮ ᱡᱚᱞᱫᱤ ᱵᱟᱲᱟᱭ ᱠᱟᱛᱮ ᱡᱚᱞᱫᱤ ᱚᱪᱚᱜᱚᱜ ᱦᱩᱭᱩᱜ ᱛᱟᱢᱟ᱾ ᱩᱱᱟᱹᱜ ᱛᱟᱲᱟᱦᱩᱲᱟᱹ ᱨᱮᱱᱟᱜ ᱫᱚ ᱵᱟᱹᱱᱩᱜ ᱟᱱᱟ᱾ ᱴᱷᱤᱠ ᱜᱮᱭᱟ, ᱛᱚ ᱚᱱᱟ ᱛᱚ ᱡᱟᱦᱟᱸᱭ ᱦᱚᱲ ᱚᱱᱠᱟ ᱠᱚ ᱠᱚᱢᱮᱱᱴ ᱮᱫᱟ ᱠᱚ, ᱱᱩᱠᱩ ᱵᱟᱠᱚ ᱵᱟᱲᱟᱭᱟ ᱡᱮ ᱱᱚᱣᱟ ᱫᱚ ᱢᱮᱱᱴᱟᱞ ᱰᱤᱥᱚᱨᱰᱟᱨ ᱠᱟᱱᱟ, ᱢᱮᱱᱴᱟᱞ ᱯᱨᱚᱵᱞᱮᱢ ᱠᱟᱱᱟ, ᱴᱷᱤᱠ ᱟᱪᱷᱮ᱾ ᱟᱨ ᱱᱚᱝᱠᱟᱱᱟᱜ ᱠᱩᱠᱞᱤ ᱩᱱᱠᱩ ᱦᱚᱲ ᱜᱮ ᱡᱟᱹᱥᱛᱤ ᱠᱚ ᱠᱩᱠᱞᱤ, ᱟᱹᱰᱤ ᱜᱟᱱ ᱠᱩᱠᱞᱤ ᱦᱤᱡᱩᱜ ᱜᱮᱭᱟ ᱵᱷᱤᱰᱤᱭᱳ ᱨᱮ, ᱧᱮᱞ ᱵᱟᱲᱟ ᱦᱩᱭ ᱠᱟᱱᱟ ᱱᱚᱝᱠᱟ ᱫᱷᱟᱨᱟ ᱨᱮᱱᱟᱜ ᱠᱩᱠᱞᱤ᱾ ᱦᱮᱸ, ᱱᱚᱣᱟ ᱫᱚ ᱢᱤᱫᱴᱮᱱ ᱜᱮ ᱛᱮᱞᱟ ᱠᱟᱱᱟ, ᱱᱚᱣᱟ ᱫᱚ ᱢᱮᱱᱴᱟᱞ ᱰᱤᱥᱚᱨᱰᱟᱨ ᱠᱟᱱᱟ᱾ ᱱᱚᱣᱟ ᱛᱟᱭᱚᱢ ᱨᱮ ᱪᱮᱫ ᱦᱚᱸ ᱵᱳᱭᱜᱟᱱᱤᱠ ᱵᱮᱠᱠᱷᱟ ᱢᱟ ᱦᱟᱸᱜ ᱵᱟᱹᱱᱩᱜ ᱟᱱᱟᱝ᱾ ᱟᱨ ᱟᱫᱷᱭᱟᱛᱢᱤᱠ ᱵᱮᱠᱠᱷᱟ ᱛᱟᱦᱮᱸ ᱫᱟᱲᱮᱭᱟᱜᱼᱟ, ᱚᱱᱟ ᱢᱮᱫ ᱡᱟᱹᱯᱤᱫ ᱠᱟᱛᱮ ᱵᱚᱸᱜᱟ ᱡᱟᱯᱟᱲ ᱟᱫᱮᱭᱟ, ᱵᱚᱸᱜᱟ ᱪᱤᱠᱟᱹᱣ ᱠᱟᱫᱮ ᱪᱚᱭ, ᱦᱮᱸ, ᱵᱟᱹᱲᱤᱡ ᱵᱚᱸᱜᱟ ᱡᱟᱯᱟᱲ ᱠᱟᱫᱮᱭᱟ, ᱱᱟᱯᱟᱭ ᱵᱚᱸᱜᱟ ᱡᱟᱯᱟᱲ ᱠᱟᱫᱮᱭᱟ, ᱰᱟᱹᱱ ᱵᱚᱸᱜᱟ ᱡᱟᱯᱟᱲ ᱠᱟᱫᱮᱭᱟ, ᱟᱨᱦᱚᱸ ᱪᱤᱞᱤ ᱵᱚᱸᱜᱟ ᱡᱟᱯᱟᱲ ᱠᱟᱫᱮᱭᱟ, ᱛᱤᱱᱟᱹᱜ ᱜᱟᱱ ᱵᱚᱸᱜᱟ ᱢᱮᱱᱟᱜ ᱠᱚᱣᱟ, ᱡᱚᱛᱚ ᱵᱚᱸᱜᱟ ᱩᱱᱤ ᱡᱟᱯᱟᱲ ᱠᱟᱫᱮᱭᱟ, ᱟᱨ ᱯᱩᱨᱟᱹ ᱥᱯᱮᱥᱟᱞᱤ ᱩᱱᱤ ᱜᱮ ᱡᱟᱯᱟᱲ ᱠᱟᱫᱮᱭᱟ, ᱢᱟᱱᱮ ᱥᱯᱮᱥᱟᱞ ᱩᱱᱤ ᱜᱮ ᱫᱩᱞᱟᱹᱲ ᱠᱟᱫᱮᱭᱟ ᱵᱚᱸᱜᱟ ᱵᱩᱨᱩ᱾ ᱢᱟᱱᱮ ᱟᱹᱰᱤ ᱥᱩᱨ ᱥᱩᱯᱩᱨ ᱦᱚᱲ ᱠᱟᱱ ᱛᱟᱭᱟᱭ, ᱟᱹᱰᱤ ᱥᱩᱨ ᱥᱩᱯᱩᱨ ᱩᱱᱤᱭᱟᱜ ᱨᱤᱞᱮᱥᱚᱱ ᱢᱮᱱᱟᱜ ᱛᱟᱭᱟ᱾ ᱡᱟᱦᱟᱸᱭ ᱠᱚᱠᱚ ᱫᱟᱹᱵᱤᱭᱟ ᱩᱱᱠᱩᱣᱟᱜ ᱠᱟᱛᱷᱟᱧ ᱞᱟᱹᱭᱮᱜᱼᱟ᱾ ᱟᱢ ᱜᱮ ᱪᱮᱫᱟᱜ ᱥᱯᱮᱥᱟᱞᱤ ᱟᱢᱮ ᱵᱚᱸᱜᱟᱭ ᱫᱩᱞᱟᱹᱲᱟᱢ ᱠᱟᱱᱟ? ᱟᱨ ᱤᱱᱟᱹᱜ ᱤᱱᱟᱹᱜ ᱫᱤᱥᱚᱢ ᱨᱮᱱ ᱦᱚᱲ ᱢᱮᱱᱟᱜ ᱠᱟᱜ ᱠᱚᱣᱟ, ᱩᱱᱠᱩ ᱫᱚ ᱵᱟᱝ ᱠᱚ ᱧᱟᱢᱮᱫ ᱠᱚᱣᱟ᱾ ᱦᱮᱸ᱾ ᱟᱢ ᱜᱮ ᱥᱯᱮᱥᱟᱞᱤ ᱟᱢᱟᱜ ᱦᱟᱛᱟᱝ ᱨᱮᱜᱮ, ᱢᱟᱱᱮ ᱟᱢ ᱜᱮ ᱧᱟᱢ ᱠᱟᱫ ᱢᱮᱭᱟ, ᱟᱢᱟᱜ ᱦᱚᱲᱢᱚ ᱨᱮᱜᱮ ᱵᱚᱞᱚᱜ ᱡᱟᱭᱜᱟᱭ ᱧᱟᱢ ᱠᱮᱫᱟ᱾ ᱢᱤᱫᱴᱮᱱ ᱡᱤᱱᱤᱥ ᱵᱩᱡᱷᱟᱹᱣ ᱢᱮᱥᱮ, ᱡᱟᱹᱱᱩᱢᱮᱢ ᱯᱟᱹᱴᱤ ᱞᱮᱱᱠᱷᱟᱱ ᱵᱟᱢ ᱥᱟᱦᱟᱣ ᱫᱟᱲᱮᱭᱟᱜᱼᱟ, ᱟᱨ ᱢᱤᱫᱴᱮᱱ ᱵᱚᱸᱜᱟ ᱟᱢᱨᱮ ᱵᱚᱞᱚᱜ ᱠᱟᱱᱟᱭ᱾ ᱦᱮᱸ᱾ ᱡᱟᱦᱟᱱᱟᱜ ᱠᱟᱛᱷᱟ ᱦᱩᱭᱱᱟ, ᱠᱟᱛᱷᱟ ᱨᱮᱱᱟᱜ ᱦᱚᱸ ᱠᱟᱛᱷᱟ ᱦᱩᱭᱱᱟ ᱠᱤ? ᱢᱤᱫᱴᱮᱱ ᱠᱟᱹᱴᱤᱡ ᱯᱟᱨᱟᱝ ᱡᱟᱹᱱᱩᱢᱮᱢ ᱯᱟᱹᱴᱤ ᱞᱮᱱᱠᱷᱟᱱ ᱵᱟᱢ ᱛᱟᱦᱮᱸ ᱫᱟᱲᱮᱭᱟᱜᱼᱟ᱾ ᱟᱨ ᱢᱤᱫᱴᱮᱡ ᱵᱚᱸᱜᱟ ᱢᱤᱫᱴᱮᱱ ᱵᱚᱰᱤ ᱨᱮ ᱟᱨ ᱢᱤᱫᱴᱮᱡ ᱵᱚᱰᱤ ᱵᱚᱞᱚᱜᱼᱟᱭ᱾ ᱟᱢ ᱵᱩᱡᱷᱟᱹᱣ ᱢᱮᱥᱮ, ᱟᱢᱟᱜ ᱵᱚᱰᱤ ᱨᱮ ᱛᱤᱱᱟᱹᱜ ᱥᱯᱮᱥ ᱢᱮᱱᱟᱜᱼᱟ, ᱡᱟᱭᱜᱟ ᱛᱤᱱᱟᱹᱜ ᱢᱮᱱᱟᱜᱼᱟ? ᱟᱨᱮ, ᱢᱳᱵᱟᱭᱤᱞ ᱨᱮ ᱡᱟᱦᱟᱸ ᱢᱮᱢᱳᱨᱤ ᱢᱮᱱᱟᱜ ᱛᱟᱵᱚᱱᱟ, ᱯᱷᱩᱞ ᱞᱮᱱᱠᱷᱟᱱ ᱟᱵᱚ ᱰᱤᱞᱤᱴ ᱞᱟᱜᱟᱣ ᱟᱵᱚᱱᱟ, ᱯᱷᱚᱨᱢᱮᱴ ᱞᱟᱜᱟᱣ ᱟᱵᱚᱱ ᱠᱟᱱᱟ᱾ ᱟᱨ ᱢᱤᱫᱴᱮᱡ ᱢᱟᱹᱱᱢᱤᱭᱟᱜ ᱦᱚᱲᱢᱚ ᱨᱮ ᱟᱨ ᱢᱤᱫᱴᱮᱡ ᱡᱤᱱᱤᱥᱮ ᱵᱚᱞᱚᱜ ᱠᱟᱱᱟ᱾ ᱢᱟᱱᱮ ᱱᱚᱣᱟ ᱫᱚ ᱚᱠᱟ ᱫᱤᱥᱚᱢ ᱨᱮᱱᱟᱜ ᱯᱤᱸᱫᱩᱣᱟᱹ ᱠᱟᱛᱷᱟ ᱥᱮ ᱮᱲᱮ ᱠᱟᱛᱷᱟ ᱦᱩᱭ ᱫᱟᱲᱮᱭᱟᱜᱼᱟ? ᱴᱷᱤᱠ ᱜᱮᱭᱟ᱾ ᱛᱟᱦᱞᱮ ᱛᱚ ᱢᱟᱱᱮ ᱚᱱᱟ ᱢᱚᱫᱽᱫᱷᱮ ᱨᱮ ᱢᱤᱫᱴᱮᱱ ᱠᱚᱥᱪᱮᱱ ᱞᱤᱧ ᱫᱚᱦᱚᱭᱮᱫᱟ ᱛᱟᱦᱞᱮ᱾ ᱢᱮᱱᱟ ᱠᱚ ᱡᱮ ᱫᱚᱦᱚᱭ, ᱡᱟᱦᱟᱸᱭ ᱢᱟᱱᱮ ᱡᱟᱦᱟᱸᱭ ᱠᱤᱥᱢᱟᱛ ᱢᱮᱱᱟᱜᱼᱟ ᱩᱱᱤ ᱜᱮ ᱵᱚᱸᱜᱟ ᱵᱩᱨᱩᱭ ᱧᱟᱢᱮᱭᱟ ᱥᱮ ᱵᱩᱨᱩ ᱵᱚᱸᱜᱟ ᱠᱚᱭ ᱧᱟᱢ ᱠᱚᱣᱟ, ᱡᱟᱦᱟᱸᱭᱟᱜ ᱠᱤᱥᱢᱟᱛ ᱢᱮᱱᱟᱜᱼᱟ᱾ ᱠᱤᱥᱢᱚᱛ ᱪᱮᱫ ᱠᱟᱱᱟ? ᱱᱟᱥᱤᱵ ᱪᱮᱫ ᱠᱟᱱᱟ? ᱦᱮᱸ᱾ ᱢᱚᱞᱚᱝ ᱪᱮᱫ ᱠᱟᱱᱟ? ᱦᱮᱸ᱾ ᱢᱚᱞᱚᱝ ᱫᱚ ᱱᱚᱣᱟ ᱠᱟᱱᱟ, ᱢᱤᱫᱴᱮᱱ ᱠᱟᱹᱢᱤ ᱡᱚᱡᱚᱢ ᱦᱚᱲ ᱥᱮᱛᱟᱜ ᱠᱷᱚᱱ ᱟᱹᱭᱩᱵ ᱫᱷᱟᱹᱨᱤᱡ ᱠᱟᱹᱢᱤ ᱠᱟᱱᱟᱭ ᱟᱨ ᱟᱭᱟᱜ ᱚᱲᱟᱜ ᱨᱮ ᱡᱚᱢᱟᱜ ᱵᱟᱝ ᱠᱩᱞᱟᱹᱜ ᱠᱟᱱᱟ ᱵᱚᱪᱷᱚᱨ ᱵᱷᱳᱨ᱾ ᱱᱚᱣᱟ ᱠᱤᱥᱢᱚᱛ ᱠᱟᱱ ᱛᱟᱭᱟ? ᱠᱤᱥᱢᱚᱛ ᱱᱚᱣᱟ ᱠᱟᱱ ᱛᱟᱭᱟ ᱡᱮ ᱠᱤᱪᱨᱤᱡ ᱠᱷᱟᱺᱰᱩᱣᱟᱹᱜ ᱯᱷᱮᱠᱴᱨᱤ ᱨᱮ ᱠᱤᱪᱨᱤᱡ ᱵᱮᱱᱟᱣ ᱫᱟᱭ ᱟᱨ ᱩᱱᱤ ᱦᱚᱲ ᱜᱮ ᱟᱭᱟᱜ ᱦᱚᱲᱢᱚ ᱫᱟᱯᱟᱞ ᱞᱟᱹᱜᱤᱫ ᱢᱤᱫᱴᱮᱡ ᱜᱟᱢᱪᱷᱟ ᱛᱮ ᱵᱟᱭ ᱡᱩᱴᱟᱹᱣᱟᱭ ᱠᱟᱱᱟ᱾ ᱱᱚᱣᱟ ᱠᱤᱥᱢᱚᱛ ᱠᱟᱱ ᱛᱟᱭᱟ? ᱢᱮᱱ ᱠᱚ ᱡᱮ ᱡᱮᱢᱚᱱ ᱠᱚᱨᱢᱚ ᱠᱚᱨᱮ ᱥᱮ ᱛᱮᱢᱚᱱ ᱯᱷᱚᱞ ᱯᱟᱭ᱾ ᱛᱟᱦᱞᱮ ᱯᱷᱚᱞ ᱫᱚ ᱚᱠᱚᱭ ᱧᱟᱢᱮᱜᱼᱟᱭ? ᱱᱚᱣᱟ ᱠᱤᱥᱢᱚᱛ ᱠᱟᱱ ᱛᱟᱭᱟ ᱡᱮ ᱩᱱᱤ ᱯᱩᱨᱩᱵ ᱯᱚᱥᱪᱤᱢ ᱩᱛᱛᱚᱨ ᱫᱚᱠᱠᱷᱤᱱ ᱛᱤᱡ ᱟᱠᱟᱱ ᱮᱠᱵᱟᱨᱮ ᱨᱳᱰ ᱮ ᱵᱮᱱᱟᱣᱟ, ᱦᱟᱭᱣᱮ GT road ᱮ ᱵᱮᱱᱟᱣᱟ ᱟᱨ ᱟᱭᱟᱜ ᱛᱟᱲᱟᱢ ᱰᱟᱦᱟᱨ ᱵᱟᱹᱱᱩᱜ ᱛᱟᱭᱟ᱾ ᱠᱤᱥᱢᱚᱛ ᱫᱚ ᱱᱚᱣᱟ ᱠᱟᱱᱟ, ᱥᱮᱨᱢᱟ ᱡᱚᱯᱚᱜ ᱵᱤᱞᱰᱤᱝ ᱮ ᱵᱮᱱᱟᱣᱟ ᱟᱨ ᱩᱱᱤ ᱦᱚᱲ ᱟᱭᱟᱜ ᱡᱷᱚᱯᱲᱤ ᱵᱟᱭ ᱵᱮᱱᱟᱣ ᱫᱟᱲᱮᱭᱟᱜ ᱠᱟᱱᱟ᱾ ᱠᱤᱥᱢᱚᱛ ᱫᱚ ᱱᱚᱣᱟ ᱠᱚ ᱢᱮᱛᱟᱜᱼᱟ? ᱦᱮᱸ? ᱨᱟᱱ ᱯᱷᱮᱠᱴᱨᱤ ᱨᱮ ᱨᱟᱱᱮ ᱵᱮᱱᱟᱣᱮᱜᱼᱟ ᱟᱨ ᱩᱱᱤ ᱵᱤᱱᱟᱹ ᱨᱟᱱ ᱛᱮ ᱜᱩᱡᱩᱜ ᱦᱩᱭᱩᱜ ᱠᱟᱱ ᱛᱟᱭᱟ, ᱱᱚᱣᱟ ᱟᱭᱟᱜ ᱠᱤᱥᱢᱚᱛ ᱠᱟᱱ ᱛᱟᱭᱟ? ᱠᱤᱥᱢᱚᱛ ᱚᱠᱚᱭ ᱚᱞ ᱜᱮᱭᱟ? ᱪᱟᱸᱫᱳ ᱵᱚᱸᱜᱟ᱾ ᱪᱟᱸᱫᱳ ᱵᱚᱸᱜᱟ ᱱᱚᱝᱠᱟ ᱜᱮ ᱠᱤᱥᱢᱚᱛ ᱮ ᱚᱞ ᱟᱠᱟᱫᱼᱟ᱾ ᱢᱟᱡᱟᱠ ᱨᱮᱱᱟᱜ ᱦᱚᱸ ᱢᱤᱫᱴᱮᱡ ᱦᱟᱫ ᱛᱟᱦᱮᱱ ᱠᱟᱱᱟ᱾ ᱱᱚᱣᱟ ᱠᱤᱥᱢᱚᱛ ᱠᱟᱱᱟ? ᱛᱮᱦᱮᱧ ᱟᱢ ᱚᱠᱚᱭ ᱦᱚᱲᱮᱢ ᱜᱚᱡ ᱠᱟᱫᱮᱭᱟ, ᱟᱢ ᱨᱮᱸᱜᱮᱡ ᱟᱠᱟᱱᱟ? ᱚᱠᱚᱭᱮᱢ ᱞᱩᱴᱟᱹᱣ ᱟᱠᱟᱫ ᱛᱮ ᱟᱢᱮᱢ ᱨᱮᱸᱜᱮᱡ ᱟᱠᱟᱱᱟ? ᱚᱱᱟᱜᱮ ᱩᱞᱴᱟᱹ ᱥᱮᱫ ᱩᱭᱦᱟᱹᱨ ᱢᱮ᱾ ᱟᱢᱮᱢ ᱞᱩᱴᱟᱹ ᱦᱚᱪᱚ ᱟᱠᱟᱱᱟ, ᱟᱢᱮᱢ ᱜᱩᱞᱟᱹᱢ ᱦᱚᱪᱚ ᱟᱠᱟᱱᱟ, ᱦᱟᱛᱟᱝ ᱥᱮᱫ ᱞᱮᱠᱟᱛᱮᱢ ᱜᱩᱞᱟᱹᱢ ᱦᱚᱪᱚ ᱟᱠᱟᱱᱟ, ᱯᱷᱤᱡᱤᱠᱮᱞ ᱜᱩᱞᱟᱹᱢ ᱨᱮ ᱢᱮᱱᱟᱢᱟ, ᱟᱨᱛᱷᱤᱠ ᱞᱮᱠᱟᱛᱮ ᱜᱩᱞᱟᱹᱢ ᱨᱮ ᱢᱮᱱᱟᱢᱟ, ᱟᱹᱭᱤᱱ ᱞᱮᱠᱟᱛᱮ ᱜᱩᱞᱟᱹᱢ ᱨᱮ ᱢᱮᱱᱟᱢᱟ, ᱡᱮᱛᱮ ᱞᱮᱠᱟᱛᱮ ᱜᱩᱞᱟᱹᱢ ᱨᱮ ᱢᱮᱱᱟᱢᱟ ᱟᱢ᱾ ᱛᱟᱨ ᱢᱟᱱᱮ ᱟᱢ ᱪᱮᱛᱟᱱ ᱨᱮ ᱜᱩᱞᱟᱹᱢ ᱦᱚᱲ ᱢᱮᱱᱟᱭᱟ, ᱩᱱᱤ ᱫᱚ ᱚᱠᱚᱭ ᱪᱟᱸᱫᱳ ᱵᱚᱸᱜᱟ ᱫᱚ ᱵᱟᱹᱱᱩᱭᱟ᱾ ᱟᱨ ᱱᱚᱣᱟ ᱠᱚ ᱧᱮᱞ ᱠᱟᱛᱮ ᱡᱮ ᱪᱟᱸᱫᱳ ᱵᱚᱸᱜᱟ ᱠᱷᱩᱥ ᱢᱮᱱᱟᱭᱟ ᱡᱮ ᱢᱤᱫᱴᱮᱱ ᱢᱟᱹᱱᱢᱤ ᱟᱛᱮ ᱢᱟᱹᱱᱢᱤᱭᱟᱜ ᱥᱳᱥᱚᱱ ᱦᱩᱭᱩᱜ ᱠᱟᱱᱟ, ᱟᱨ ᱯᱷᱤᱨ ᱟᱢ ᱠᱤᱥᱢᱚᱛ ᱮᱢ ᱠᱟᱛᱮ ᱚᱱᱟᱢ ᱫᱟᱱᱟᱝ ᱮᱫᱟ? ᱛᱮᱦᱮᱧ ᱟᱢ ᱚᱞᱚᱜ ᱯᱟᱲᱦᱟᱣ ᱟᱠᱟᱱᱟᱢ, ᱟᱢᱟᱜ ᱡᱟᱦᱟᱸ ᱚᱞᱚᱜ ᱯᱟᱲᱦᱟᱜ ᱡᱟᱦᱟᱸ ᱰᱤᱜᱽᱨᱤ ᱛᱟᱢ ᱢᱮᱱᱟᱜᱼᱟ, ᱚᱱᱟ ᱦᱤᱥᱟᱹᱵ ᱛᱮᱢᱟ ᱟᱢ ᱪᱟᱹᱠᱨᱤ ᱧᱟᱢ ᱫᱚᱨᱠᱟᱨ᱾ ᱛᱚ ᱱᱚᱣᱟ ᱫᱚ ᱪᱮᱫᱟᱜ ᱟᱢᱟᱜ ᱢᱚᱞᱚᱝ ᱛᱟᱦᱮᱸ ᱞᱮᱱᱟ? ᱚᱞᱚᱜ ᱯᱟᱲᱦᱟᱜ ᱢᱮ ᱡᱟᱦᱟᱸ ᱛᱤᱱᱟᱹᱜ ᱜᱮ, ᱟᱯᱮ ᱥᱟᱱᱛᱟᱲ ᱫᱚ ᱪᱟᱹᱠᱨᱤ ᱵᱟᱯᱮ ᱧᱟᱢᱟ᱾ ᱱᱚᱣᱟ ᱫᱤᱥᱚᱢ ᱨᱮᱱ ᱡᱟᱦᱟᱸ ᱛᱤᱱᱟᱹᱜ ᱜᱮ ᱢᱟᱹᱞᱤᱠ ᱞᱟᱹᱭᱚᱜ ᱯᱮ, ᱥᱟᱞᱟ ᱟᱯᱮᱭᱟᱜ ᱡᱚᱢᱤ ᱡᱟᱭᱜᱟ ᱫᱚ ᱵᱟᱝ ᱛᱟᱦᱮᱱᱟ, ᱟᱞᱮ ᱞᱮ ᱦᱟᱲᱟᱯ ᱜᱮᱭᱟ ᱠᱚᱨᱯᱳᱨᱮᱴ ᱧᱩᱛᱩᱢ ᱛᱮ, ᱠᱳᱢᱯᱟᱱᱤ ᱧᱩᱛᱩᱢ ᱛᱮ, ᱩᱱᱱᱚᱭᱚᱱ ᱧᱩᱛᱩᱢ ᱛᱮ᱾ ᱱᱚᱣᱟ ᱟᱵᱚᱣᱟᱜ ᱱᱟᱥᱤᱵ ᱠᱟᱱᱟ᱾ ᱟᱯᱮ ᱡᱟᱦᱟᱸ ᱛᱤᱱᱟᱹᱜ ᱜᱮ ᱱᱟᱥᱤᱵ ᱛᱟᱯᱮ ᱵᱟᱧᱪᱟᱣ ᱞᱟᱹᱜᱤᱫ ᱵᱚᱸᱜᱟ ᱵᱩᱨᱩᱜ ᱯᱮ ᱥᱮ᱾ ᱴᱷᱤᱠ ᱜᱮᱵᱮᱱ ᱞᱟᱹᱭᱫᱟ᱾ ᱦᱮᱸ, ᱱᱟᱥᱤᱵ ᱵᱟᱧᱪᱟᱣ ᱞᱟᱹᱜᱤᱫ ᱡᱟᱦᱟᱸ ᱛᱤᱱᱟᱹᱜ ᱜᱮ ᱵᱚᱸᱜᱟ ᱵᱩᱨᱩᱜ ᱯᱮ ᱥᱮ, ᱮᱱᱛᱮ ᱨᱮᱦᱚᱸ ᱟᱞᱮ ᱟᱯᱮᱭᱟᱜ ᱡᱟᱦᱟᱸ ᱠᱷᱟᱱᱤᱡᱽ ᱥᱚᱢᱯᱚᱫᱟ ᱢᱮᱱᱟᱜᱼᱟ ᱵᱟᱝ, ᱛᱚ ᱟᱞᱮ ᱫᱚ ᱚᱱᱟ ᱨᱮ ᱢᱮᱫ ᱰᱷᱟᱝ ᱠᱟᱱ ᱛᱟᱞᱮᱭᱟ᱾ ᱟᱯᱮᱭᱟᱜ ᱢᱟᱨᱟᱝ ᱵᱩᱨᱩ ᱫᱚᱞᱮ ᱩᱫᱷᱟᱹᱲ ᱜᱮᱭᱟ, ᱟᱯᱮᱭᱟᱜ ᱚᱡᱳᱫᱽᱫᱷᱟ ᱵᱩᱨᱩ ᱫᱚᱞᱮ ᱩᱫᱷᱟᱹᱲ ᱜᱮᱭᱟ, ᱟᱯᱮᱭᱟᱜ ᱞᱩᱜᱩ ᱵᱩᱨᱩ ᱫᱚᱞᱮ ᱩᱫᱷᱟᱹᱲ ᱜᱮᱭᱟ᱾ ᱪᱮᱫ ᱮᱢ ᱞᱟᱹᱭᱮᱜᱼᱟ? ᱩᱱᱠᱩ ᱦᱚᱲ ᱠᱩᱞᱤ ᱫᱚᱨᱠᱟᱨ ᱡᱮ ᱱᱟᱥᱤᱵ ᱫᱚ ᱪᱮᱫ ᱠᱟᱱᱟ? ᱱᱟᱥᱤᱵ ᱫᱚ ᱱᱚᱣᱟ ᱠᱚ ᱠᱟᱱ ᱛᱟᱵᱚᱱᱟ? ᱟᱵᱚ ᱪᱮᱫ ᱢᱤᱫ ᱫᱤᱱ ᱜᱟᱱ ᱦᱚᱸ ᱵᱩᱨᱩ ᱠᱷᱚᱱ ᱫᱷᱤᱨᱤ ᱵᱚ ᱠᱩᱢᱵᱽᱲᱩ ᱟᱠᱟᱫᱼᱟ? ᱵᱩᱨᱩ ᱞᱟᱛᱟᱨ ᱨᱮ ᱡᱟᱦᱟᱸ ᱥᱚᱱᱟ ᱫᱟᱱᱟ ᱢᱮᱱᱟᱜᱼᱟ, ᱱᱚᱣᱟ ᱵᱚ ᱠᱩᱢᱵᱽᱲᱩ ᱟᱠᱟᱫᱼᱟ? ᱦᱮᱸ? ᱵᱟᱝ ᱵᱚ ᱠᱩᱢᱵᱽᱲᱩ ᱟᱠᱟᱫᱼᱟ᱾ ᱟᱵᱚ ᱵᱚ ᱵᱟᱧᱪᱟᱣ ᱟᱠᱟᱫ᱾ ᱛᱟᱦᱞᱮ ᱟᱵᱚᱣᱟᱜ ᱱᱟᱥᱤᱵ ᱠᱟᱱᱟ, ᱟᱵᱚ ᱫᱚᱵᱚ ᱵᱟᱧᱪᱟᱣᱟ ᱟᱨ ᱩᱱᱠᱩ ᱫᱚᱠᱚ ᱠᱩᱢᱵᱽᱲᱩ ᱵᱚᱱᱟ? ᱦᱮᱸ ᱛᱚ, ᱚᱱᱟ ᱫᱚ ᱴᱷᱤᱠ ᱯᱚᱭᱮᱱᱴ ᱵᱮᱱ ᱞᱟᱹᱭ ᱠᱟᱱᱟ᱾ ᱟᱨ ᱡᱮ ᱱᱚᱣᱟ ᱡᱮ ᱞᱩᱜᱩ ᱵᱩᱨᱩ ᱨᱮ ᱡᱟᱦᱟᱸ ᱟᱵᱚᱨᱮᱱ ᱵᱚᱸᱜᱟ ᱵᱩᱨᱩ ᱠᱚ ᱛᱟᱦᱮᱸ ᱠᱟᱱᱟ ᱯᱟᱹᱦᱤᱞ ᱫᱚ, ᱦᱮᱸ ᱥᱮ ᱵᱟᱝ? ᱱᱮᱛᱟᱨ ᱫᱚ ᱚᱸᱰᱮ ᱜᱮ ᱧᱮᱞ ᱵᱮᱱ ᱡᱮ ᱪᱷᱟᱹᱛᱤᱠ ᱨᱮᱱ ᱵᱚᱸᱜᱟ ᱵᱩᱨᱩ ᱠᱚ ᱵᱮᱱᱟᱣᱮᱫ ᱠᱚᱣᱟ᱾ ᱟᱨ ᱩᱱᱠᱩ ᱠᱚ ᱫᱮᱵᱟ ᱥᱮᱵᱟ ᱟᱠᱚ ᱠᱟᱱᱟ᱾ ᱛᱟᱦᱞᱮ ᱚᱸᱰᱮ ᱫᱚ ᱢᱟᱱᱮ ᱪᱮᱫ ᱵᱮᱱ ᱞᱟᱹᱭᱟ ᱚᱱᱟ ᱡᱮ, ᱚᱱᱟ ᱫᱤᱠ ᱫᱤᱭᱮ? Business, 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 for business. ᱡᱚᱢᱤ ᱡᱟᱭᱜᱟ ᱦᱟᱲᱚᱯ ᱨᱮᱱᱟᱜ ᱪᱤᱱᱛᱟᱹ ᱫᱷᱟᱨᱟ᱾ ᱦᱳᱭ, ᱚᱸᱰᱮ ᱵᱚᱸᱜᱟ ᱩᱫᱩᱜ ᱠᱟᱛᱮ ᱚᱸᱰᱮ ᱵᱤᱡᱽᱱᱮᱥ ᱪᱮᱛᱟᱱ ᱨᱮ ᱵᱤᱡᱽᱱᱮᱥ ᱟᱨ ᱞᱟᱛᱟᱨ ᱨᱮ ᱞᱩᱴᱩᱡ ᱨᱮᱱᱟᱜ ᱯᱞᱟᱱᱤᱝ ᱦᱩᱭ ᱴᱷᱤᱠ ᱟᱠᱟᱱᱟ᱾ ᱵᱞᱩ ᱯᱨᱤᱱᱴ ᱩᱱᱠᱩᱣᱟᱜ ᱛᱤᱨᱮ ᱢᱮᱱᱟᱜᱼᱟ, ᱠᱷᱟᱹᱞᱤ ᱮᱠᱥᱮᱱ ᱯᱞᱟᱱ ᱜᱮ ᱵᱟᱹᱠᱤ ᱜᱮᱭᱟ᱾ ᱢᱮᱯ ᱨᱩᱴ ᱡᱚᱛᱚ ᱵᱮᱱᱟᱣ ᱟᱠᱟᱱᱟ, ᱯᱞᱟᱱᱤᱝ ᱡᱚᱛᱚ ᱴᱷᱤᱠ ᱴᱷᱤᱠᱟᱹᱲ ᱟᱠᱟᱱᱟ᱾ ᱟᱨ ᱚᱱᱟ ᱨᱮᱱᱟᱜ ᱯᱷᱤᱨ ᱢᱤᱫ ᱫᱤᱱ ᱠᱚ ᱚᱸᱰᱮ ᱠᱚ ᱞᱟᱜᱟᱭᱟ ᱡᱮ ᱟᱞᱮᱭᱟᱜ ᱵᱚᱸᱜᱟ ᱵᱩᱨᱩ, ᱱᱩᱠᱩ ᱥᱟᱱᱛᱟᱲ ᱨᱮᱱ ᱵᱚᱸᱜᱟ ᱵᱩᱨᱩ ᱠᱷᱟᱹᱛᱤᱨ ᱛᱮ ᱟᱞᱮᱭᱟᱜ ᱵᱚᱸᱜᱟ ᱵᱩᱨᱩ ᱠᱚ ᱟᱹᱲᱤᱥᱚᱜ ᱠᱟᱱᱟ᱾ ᱞᱟᱹᱭ ᱫᱚ ᱱᱩᱠᱩ ᱪᱤᱞᱤ ᱪᱚ ᱰᱟᱝᱨᱟ ᱥᱩᱠᱨᱤ ᱪᱤᱞᱤ ᱠᱚᱠᱚ ᱟᱹᱜᱩᱭᱮᱫ ᱠᱚᱣᱟ, ᱡᱤᱵᱽ ᱡᱤᱭᱟᱹᱞᱤ ᱱᱚᱰᱮ ᱠᱚ ᱠᱩᱴᱟᱹᱢᱮᱫ ᱠᱚᱣᱟ ᱠᱚ, ᱪᱤᱠᱟᱹᱭᱮᱫ ᱠᱚᱣᱟ ᱠᱚ, ᱦᱮᱸ ᱥᱮ? ᱵᱟᱥ, ᱡᱟᱦᱟᱸ ᱞᱮᱠᱟ ᱢᱟᱨᱟᱝ ᱵᱩᱨᱩ ᱨᱮ ᱦᱩᱭ ᱟᱠᱟᱱᱟ ᱜᱷᱚᱴᱱᱟ᱾ ᱪᱮᱫ ᱠᱟᱱᱟ ᱱᱚᱣᱟ? ᱟᱹᱰᱤ ᱢᱟᱨᱟᱝ ᱨᱟᱡᱽᱟᱹᱨᱤ ᱥᱚᱲᱡᱚᱱᱛᱨᱚ ᱠᱟᱱᱟ, ᱵᱩᱡᱷᱟᱹᱣ᱾ ᱟᱵᱚ ᱛᱤᱱᱟᱹᱜ ᱜᱟᱱ ᱰᱤᱜᱽᱨᱤ ᱫᱚᱨᱠᱟᱨᱟ ᱱᱚᱣᱟ ᱠᱚ ᱠᱟᱛᱷᱟ ᱵᱩᱡᱷᱟᱹᱣ ᱞᱟᱹᱜᱤᱫ? ᱤᱧ ᱚᱱᱟ ᱵᱟᱹᱧ ᱵᱩᱡᱷᱟᱹᱣ ᱫᱟᱲᱮᱭᱟᱜ ᱜᱮᱭᱟ᱾ ᱛᱤᱱᱟᱹᱜ ᱯᱟᱲᱦᱟᱣ ᱞᱮᱱᱠᱷᱟᱱ, ᱛᱤᱱᱟᱹᱜ ᱢᱚᱴᱟ ᱢᱚᱴᱟ ᱥᱟᱬᱮᱥ ᱯᱩᱛᱷᱤ ᱯᱟᱲᱦᱟᱣ ᱞᱮᱠᱷᱟᱱ ᱱᱚᱣᱟ ᱦᱩᱰᱤᱧ ᱦᱩᱰᱤᱧ ᱠᱟᱛᱷᱟ ᱠᱚ ᱵᱩᱡᱷᱟᱹᱣ ᱞᱟᱹᱜᱤᱫ ᱩᱱᱟᱹᱜ ᱢᱚᱴᱟ ᱢᱚᱴᱟ ᱥᱟᱬᱮᱥ ᱯᱩᱛᱷᱤ ᱯᱟᱲᱦᱟᱣ ᱞᱟᱜᱟᱣ ᱵᱚᱱᱟ? ᱦᱩᱰᱤᱧ ᱦᱩᱰᱤᱧ ᱠᱟᱛᱷᱟ ᱠᱟᱱᱟ᱾ ᱪᱮᱫ ᱜᱮ ᱵᱟᱝ ᱠᱟᱱᱟ᱾ ᱚᱸᱰᱮ ᱩᱱᱠᱩ ᱨᱮᱱ ᱵᱚᱸᱜᱟ ᱠᱚ ᱫᱚᱦᱚ ᱠᱚᱣᱟ, ᱩᱱᱠᱩ ᱠᱚ ᱵᱤᱡᱽᱱᱮᱥᱮᱜᱼᱟ, ᱦᱮᱸ ᱥᱮ? ᱟᱨ ᱧᱮᱞ ᱢᱮ, ᱟᱵᱚ ᱚᱸᱰᱮ ᱠᱷᱚᱱ ᱠᱚ ᱞᱟᱜᱟᱭᱮᱫ ᱵᱚᱱᱟ᱾ ᱚᱱᱟ ᱫᱚ ᱧᱮᱞᱚᱜ ᱠᱟᱱ ᱜᱮᱭᱟ᱾ ᱟᱵᱚ ᱫᱚ ᱚᱸᱰᱮ ᱵᱚᱸᱜᱟ ᱵᱩᱨᱩ ᱥᱟᱢᱟᱝ ᱠᱟᱛᱮ ᱫᱚ ᱵᱟᱵᱚ ᱵᱤᱡᱽᱱᱮᱥ ᱟᱠᱟᱫ ᱜᱮᱭᱟ᱾ ᱵᱷᱟᱞᱮ ᱟᱸᱫᱷᱟ ᱯᱟᱹᱛᱭᱟᱹᱣ, ᱵᱚᱸᱜᱟ ᱵᱩᱨᱩ ᱟᱸᱫᱷᱟ ᱯᱟᱹᱛᱭᱟᱹᱣ ᱠᱟᱱᱟ᱾ ᱟᱵᱚ ᱫᱚ ᱚᱸᱰᱮ ᱴᱟᱠᱟ ᱯᱚᱭᱥᱟ ᱞᱩᱴᱩᱡ ᱞᱟᱹᱜᱤᱫ ᱫᱚ ᱵᱟᱵᱚ ᱵᱚᱸᱜᱟ ᱵᱩᱨᱩᱭᱮᱫᱼᱟ, ᱱᱚᱣᱟ ᱦᱚᱸ ᱥᱟᱹᱨᱤ ᱠᱟᱛᱷᱟ ᱠᱟᱱ ᱜᱮᱭᱟ᱾ ᱢᱮᱱᱠᱷᱟᱱ ᱵᱚᱸᱜᱟ ᱵᱩᱨᱩ ᱢᱮ ᱟᱸᱫᱷᱟ ᱯᱟᱹᱛᱭᱟᱹᱣ ᱠᱟᱱᱟ, ᱱᱚᱣᱟ ᱫᱚ ᱮᱠᱵᱟᱨᱮ ᱥᱟᱹᱨᱤ ᱠᱟᱛᱷᱟ, ᱚᱱᱟ ᱠᱷᱚᱱ ᱟᱨᱚ ᱥᱟᱹᱨᱤ ᱠᱟᱛᱷᱟ᱾ ᱢᱮᱱᱠᱷᱟᱱ ᱫᱤᱠᱩ ᱫᱚ ᱵᱚᱸᱜᱟ ᱵᱩᱨᱩ ᱥᱟᱢᱟᱝ ᱠᱟᱛᱮ ᱠᱚ ᱵᱤᱡᱽᱱᱮᱥ ᱡᱚᱝ ᱠᱟᱱᱟ, ᱟᱨ ᱚᱱᱟ ᱵᱤᱡᱽᱱᱮᱥ ᱨᱮᱱᱟᱜ ᱡᱟᱦᱟᱸ ᱠᱚᱱᱥᱮᱯᱴ ᱠᱟᱱ ᱛᱟᱵᱚᱱᱟ, ᱚᱱᱟ ᱫᱚ ᱟᱢ ᱚᱸᱰᱮ ᱠᱷᱚᱱ ᱞᱟᱜᱟ ᱢᱮᱭᱟᱭ, ᱚᱸᱰᱮ ᱠᱚᱵᱡᱟᱭᱟᱭ᱾ ᱢᱟᱲᱟᱝ ᱟᱡ ᱛᱚ ᱫᱩᱲᱩᱵ ᱦᱚᱪᱚᱣᱟᱭ ᱢᱮ, ᱜᱤᱛᱤᱡ ᱨᱮᱱᱟᱜ ᱡᱟᱭᱜᱟ ᱫᱚ ᱦᱟᱸᱜ ᱵᱮᱱᱟᱣᱟᱭ, ᱠᱷᱟᱹᱞᱤ ᱫᱩᱲᱩᱵ ᱛᱮ ᱫᱩᱲᱩᱵ ᱦᱚᱪᱚᱣᱟᱭ᱾ ᱚᱱᱟ ᱵᱩᱡᱷᱟᱹᱣ ᱦᱩᱭᱩᱜ ᱛᱟᱢᱟ᱾ ᱟᱨ ᱟᱢ ᱫᱚ ᱵᱚᱸᱜᱟ ᱵᱩᱨᱩ ᱚᱢᱵᱟᱜ ᱛᱟᱵᱮᱨ ᱨᱮᱜᱮᱢ ᱛᱟᱦᱮᱸᱭᱮᱱᱟ, ᱟᱨ ᱩᱱᱠᱩ ᱫᱚ ᱵᱚᱸᱜᱟ ᱵᱩᱨᱩ ᱥᱟᱢᱟᱝ ᱠᱟᱛᱮ, ᱦᱮᱸ ᱥᱮ, ᱚᱸᱰᱮ ᱠᱷᱚᱱ ᱟᱢ ᱞᱟᱜᱟ ᱠᱚ ᱪᱷᱩᱴᱟᱹᱣ ᱮᱱᱟ, ᱥᱩᱠᱨᱤ ᱞᱮᱠᱟ ᱞᱟᱜᱟ ᱞᱟᱜᱟ ᱛᱮᱠᱚ ᱜᱚᱡ ᱮᱫ ᱢᱮᱭᱟ᱾ ᱚᱱᱟ ᱵᱟᱢ ᱴᱷᱤᱠᱟᱹ ᱫᱟᱲᱮᱭᱟᱜ ᱠᱟᱱᱟ᱾ ᱟᱨ ᱟᱢ ᱫᱚ ᱚᱢᱵᱟᱜ ᱛᱟᱵᱮᱨ ᱨᱮᱜᱮ ᱢᱮᱱᱟᱢᱟ ᱵᱚᱸᱜᱟ ᱠᱷᱟᱹᱛᱤᱨ᱾ ᱟᱨ ᱩᱱᱤ ᱵᱚᱸᱜᱟ ᱥᱟᱢᱟᱝ ᱠᱟᱛᱮ ᱩᱱᱤ ᱵᱤᱡᱽᱱᱮᱥ ᱮᱫᱟᱭ, ᱚᱸᱰᱮᱱᱟᱜ ᱫᱷᱟᱹᱨᱛᱤ ᱞᱟᱛᱟᱨ ᱨᱮᱱᱟᱜ ᱡᱟᱦᱟᱸ ᱛᱤᱱᱟᱹᱜ ᱠᱷᱟᱱᱤᱡᱽ ᱥᱚᱢᱯᱚᱫ ᱢᱮᱱᱟᱜᱼᱟ, ᱱᱚᱣᱟ ᱞᱩᱴᱩ ᱤᱫᱤᱭᱮᱫᱟᱭ᱾ ᱟᱭᱟᱜ ᱫᱷᱚᱨᱚᱢ ᱨᱮᱱᱟᱜ ᱠᱟᱛᱷᱟ ᱢᱮᱱ ᱠᱟᱛᱮ ᱟᱢ ᱚᱸᱰᱮ ᱠᱷᱚᱱᱮ ᱵᱷᱮᱜᱟᱨᱮᱫ ᱢᱮᱭᱟ, ᱞᱟᱜᱟᱭᱮᱫ ᱢᱮᱭᱟᱭ, ᱜᱚᱡ ᱮᱫ ᱢᱮᱭᱟᱭ᱾ ᱟᱨ ᱟᱢ ᱮᱱᱛᱮ ᱨᱮᱦᱚᱸ ᱟᱢ ᱢᱮᱱᱟᱢᱟ, "ᱵᱚᱸᱜᱟ ᱵᱟᱧᱪᱟᱣ ᱤᱧᱟ, ᱵᱚᱸᱜᱟᱭ ᱵᱟᱧᱪᱟᱣ ᱤᱧᱟ᱾" ᱮᱭᱟ, ᱵᱚᱸᱜᱟ ᱥᱟᱢᱟᱝ ᱠᱟᱛᱮ ᱩᱱᱤ ᱟᱢᱮ ᱜᱚᱡ ᱮᱫ ᱢᱮᱭᱟ, ᱯᱷᱤᱡᱤᱠᱮᱞᱤ ᱟᱢᱮ ᱜᱚᱡ ᱮᱫ ᱢᱮᱭᱟ᱾ ᱦᱮᱸ᱾ ᱟᱹᱭᱤᱱ ᱞᱮᱠᱟᱛᱮ ᱟᱢᱮ ᱜᱚᱡ ᱮᱫ ᱢᱮᱭᱟ, ᱨᱟᱡᱽᱟᱹᱨᱤ ᱞᱮᱠᱟᱛᱮ ᱟᱢᱮ ᱜᱚᱡ ᱮᱫ ᱢᱮᱭᱟ᱾ ᱟᱨ ᱟᱢ ᱫᱚ ᱵᱚᱸᱜᱟ ᱪᱮᱛᱟᱱ ᱨᱮ ᱟᱢ ᱰᱤᱯᱮᱱᱰ ᱠᱟᱛᱮ ᱢᱮᱱᱟᱢᱟ, "ᱵᱚᱸᱜᱟ ᱟᱵᱚᱭ ᱵᱟᱧᱪᱟᱣ ᱵᱚᱱᱟ, ᱵᱚᱸᱜᱟ ᱟᱵᱚᱭ ᱵᱟᱧᱪᱟᱣ ᱵᱚᱱᱟ᱾" ᱦᱮᱸ᱾ ᱟᱢ ᱦᱚᱸ ᱯᱷᱤᱡᱤᱠᱮᱞᱤ ᱚᱱᱟ ᱮᱜᱮᱱᱥᱴ ᱨᱮ ᱯᱷᱟᱭᱤᱴ ᱦᱩᱭᱩᱜ ᱛᱟᱢᱟ, ᱵᱟᱧᱪᱟᱜ ᱠᱷᱟᱱᱮᱢ᱾ ᱟᱨ ᱵᱟᱠᱷᱟᱱ ᱜᱩᱡᱩᱜ ᱞᱟᱹᱜᱤᱫ ᱥᱟᱯᱲᱟᱣ ᱠᱚ᱾ ᱟᱨ ᱱᱚᱣᱟ ᱠᱟᱛᱷᱟ ᱟᱞᱮ ᱨᱮᱥᱱᱟᱞ ᱞᱮ ᱨᱚᱲᱟ, ᱮᱱᱮ ᱠᱚ ᱨᱚᱵᱤᱱ ᱵᱟᱹᱵᱩ, ᱦᱮᱸ, ᱟᱢ ᱫᱚ ᱟᱞᱮ ᱟᱵᱚ ᱫᱷᱚᱨᱚᱢ ᱪᱮᱛᱟᱱ ᱨᱮᱜᱮᱢ ᱟᱜᱷᱟᱛᱮᱜᱼᱟ, ᱵᱚᱸᱜᱟ ᱪᱮᱛᱟᱱ ᱨᱮᱜᱮ ᱠᱩᱠᱞᱤᱢ ᱫᱚᱦᱚᱭᱮᱜᱼᱟ᱾ ᱠᱩᱠᱞᱤᱧ ᱫᱚᱦᱚᱭ ᱢᱟᱱᱮ, ᱤᱧ ᱚᱱᱟ ᱥᱟᱶᱛᱟ ᱨᱤᱧ ᱡᱟᱱᱟᱢ ᱟᱠᱟᱱᱟ, ᱟᱢᱨᱮᱱ ᱵᱚᱸᱜᱟ ᱠᱟᱱᱟᱭ, ᱤᱧ ᱦᱚᱸ ᱵᱚᱸᱜᱟ ᱠᱟᱱᱟᱭ, ᱛᱚ ᱵᱚᱸᱜᱟ ᱪᱮᱛᱟᱱ ᱠᱩᱠᱞᱤ ᱵᱟᱹᱧ ᱫᱚᱦᱚᱭᱟ? ᱟᱢ ᱤᱧ ᱵᱟᱵᱟ ᱠᱟᱱᱟᱭ ᱟᱨ ᱤᱧ ᱵᱟᱵᱟ ᱦᱚᱲᱮ ᱜᱚᱡ ᱵᱟᱲᱟ ᱠᱚᱣᱟ, ᱦᱚᱲ ᱟᱸᱫᱷᱟ ᱯᱟᱹᱛᱭᱟᱹᱣ ᱨᱮ ᱵᱟᱡᱷᱟᱣ ᱠᱚᱣᱟ, ᱟᱨ ᱤᱧ ᱵᱟᱵᱟ ᱤᱧ ᱵᱟᱹᱧ ᱠᱩᱞᱤᱭᱮᱭᱟ ᱪᱮᱫ ᱜᱮ᱾ ᱢᱟᱱᱮ ᱤᱧ ᱵᱟᱵᱟ ᱠᱟᱱᱟᱭ, ᱡᱟᱱᱟᱢ ᱟᱠᱟᱫᱤᱧ, ᱤᱧ ᱜᱚᱜᱚ ᱠᱟᱱᱟᱭ, ᱡᱟᱱᱟᱢ ᱟᱠᱟᱫᱤᱧ, ᱵᱟᱹᱧ ᱠᱩᱞᱤᱭᱮᱭᱟ᱾ ᱡᱟᱦᱟᱱᱟᱜ ᱜᱮ ᱵᱟᱹᱲᱤᱡ ᱥᱟᱹᱲᱤ ᱠᱟᱹᱢᱤᱭᱟ, ᱤᱧ ᱢᱟᱱᱟᱣ ᱵᱟᱛᱟᱣᱟ᱾ ᱚᱱᱟ ᱟᱸᱫᱷᱟ ᱯᱟᱹᱛᱭᱟᱹᱣ, ᱤᱧ ᱟᱸᱫᱷᱟ ᱯᱟᱹᱛᱭᱟᱹᱣ ᱦᱚᱲ ᱫᱚ ᱵᱟᱝ ᱠᱟᱹᱱᱟᱹᱧ᱾ ᱩᱱᱟᱹᱜ ᱫᱷᱟᱨᱢᱤᱠ ᱜᱩᱞᱟᱢᱤ ᱦᱚᱲ ᱫᱚ ᱤᱧ ᱫᱚ ᱵᱟᱝ ᱠᱟᱹᱱᱟᱹᱧ᱾ ᱤᱧ ᱠᱷᱚᱱ ᱵᱟᱝ ᱦᱩᱭ ᱫᱟᱲᱮᱭᱟᱜᱼᱟ᱾ ᱯᱟᱹᱛᱭᱟᱹᱜ ᱢᱮ ᱨᱚᱵᱤᱱ ᱵᱟᱹᱵᱩ, ᱢᱟᱱᱟᱣ ᱢᱮ, ᱵᱟᱛᱟᱣ ᱢᱮ᱾ ᱤᱧ ᱢᱟᱱᱟᱣ ᱵᱟᱛᱟᱣ ᱯᱟᱹᱛᱭᱟᱹᱣ, ᱚᱱᱟ ᱠᱚᱱᱥᱮᱯᱴ ᱨᱮᱱ ᱦᱚᱲ ᱫᱚ ᱵᱟᱝ ᱠᱟᱹᱱᱟᱹᱧ᱾ ᱵᱟᱝ ᱠᱟᱹᱱᱟᱹᱧ᱾ ᱵᱤᱞᱤᱵᱚᱜ ᱢᱮ, ᱵᱤᱞᱤᱵ ᱨᱮ ᱛᱟᱦᱮᱱ ᱢᱮ᱾ ᱵᱟᱝ, ᱤᱧ ᱫᱚ ᱵᱟᱲᱟᱭ ᱨᱮ, ᱵᱟᱲᱟᱭ ᱦᱚᱪᱚᱧ ᱢᱮ, ᱡᱟᱦᱟᱸ ᱠᱟᱛᱷᱟ ᱟᱢᱮᱢ ᱞᱟᱹᱭᱮᱜᱼᱟ, ᱚᱱᱟ ᱨᱮᱱᱟᱜ ᱱᱟᱥᱮ 1 ᱯᱚᱭᱮᱱᱴ ᱦᱚᱸ ᱥᱟᱹᱨᱤᱭᱟᱜ ᱢᱮᱱᱟᱜ ᱠᱷᱟᱱ, ᱚᱱᱟ ᱯᱷᱤᱡᱤᱠᱮᱞᱤ ᱩᱫᱩᱜ ᱟᱹᱧ ᱢᱮ᱾ ᱪᱟᱵᱟᱭᱮᱱᱟ ᱠᱟᱛᱷᱟ᱾ ᱵᱟᱹᱧ ᱠᱩᱠᱞᱤ ᱢᱮ, ᱠᱩᱠᱞᱤ ᱵᱟᱹᱧ ᱨᱟᱠᱟᱵᱟ᱾